ᱡᱚᱛᱚ ᱠᱚ ᱥᱟᱵᱟᱫ ᱡᱚᱦᱟᱨ᱾ ᱢᱟᱲᱟᱝ ᱨᱮ ᱤᱥᱚᱨ ᱵᱟᱵᱟ ᱵᱟᱹᱲᱛᱤ ᱜᱩᱱ ᱢᱟᱱᱟᱣ ᱡᱚᱦᱟᱨ ᱤᱧ ᱮᱢᱟᱭ ᱠᱟᱱᱟ᱾ ᱟᱨ ᱟᱯᱮ ᱛᱤᱱᱟᱹᱜ ᱫᱚ ᱱᱚᱣᱟ ᱯᱨᱳᱜᱨᱟᱢ ᱯᱮ ᱧᱮᱞᱮᱫ ᱠᱟᱱ, ᱜᱚ ᱵᱟᱵᱟ ᱵᱚᱭᱦᱟ ᱢᱤᱥᱨᱟ ᱠᱚ, ᱟᱯᱮ ᱡᱚᱛᱚ ᱠᱚᱦᱚᱸ ᱱᱚᱣᱟ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱮᱫ ᱯᱮ ᱠᱟᱱᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱟᱨ ᱱᱚᱣᱟ ᱯᱨᱳᱜᱨᱟᱢ ᱮᱦᱚᱵ ᱞᱟᱹᱜᱤᱫ ᱢᱤᱫᱴᱮᱡ ᱥᱮᱨᱮᱧ ᱵᱚᱱ ᱥᱮᱨᱮᱧᱟ᱾ ᱫᱮᱞᱟ ᱱᱚᱣᱟ ᱥᱟᱵᱟᱛ ᱥᱠᱩᱞ ᱮᱦᱚᱵ ᱞᱟᱹᱜᱤᱫ ᱵᱚᱱ ᱠᱚᱭᱟ᱾ ᱥᱟᱱᱟᱢ ᱫᱟᱲᱮᱭᱟᱱ ᱯᱷᱟᱹᱫ ᱠᱚᱨᱮᱱ ᱯᱨᱚᱵᱷᱩ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ ᱱᱚᱣᱟ ᱥᱮᱛᱟᱜ ᱚᱠᱛᱮ ᱨᱮ᱾ ᱮᱱᱛᱮ ᱟᱢ ᱫᱚ ᱪᱮᱫ ᱞᱮᱠᱟ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ, ᱱᱚᱣᱟ ᱥᱟᱵᱟᱛ ᱫᱤᱱ ᱨᱮ ᱟᱞᱮ ᱥᱟᱶ ᱥᱚᱸᱜᱮ ᱛᱮ ᱦᱩᱭᱩᱜ ᱢᱮ, ᱜᱚᱲᱚ ᱟᱞᱮ ᱢᱮ ᱟᱨ ᱵᱷᱚᱨ ᱞᱮ ᱢᱮ᱾ ᱚᱠᱟ ᱠᱚ ᱟᱢᱟᱜ ᱠᱟᱛᱷᱟ ᱠᱚᱞᱮ ᱪᱮᱫᱟ, ᱟᱢᱜᱮ ᱚᱱᱟᱨᱮ ᱵᱩᱡᱷᱟᱹᱣ ᱦᱚᱪᱚ ᱞᱟᱹᱜᱤᱫ ᱫᱟᱲᱮ ᱮᱢᱟᱣᱟᱞᱮ ᱢᱮ ᱟᱨ ᱟᱛᱢᱤᱠ ᱥᱮᱫ ᱛᱮ ᱦᱟᱨᱟ ᱵᱩᱨᱩ ᱞᱮᱢᱮ᱾ ᱡᱮᱢᱚᱱ ᱠᱟᱹᱭ ᱠᱟᱜ ᱞᱮ ᱠᱟᱹᱭ ᱫᱚᱥ ᱠᱚ ᱠᱟᱛᱟᱞᱮ ᱢᱮ ᱟᱨ ᱥᱟᱹᱡᱟᱹᱭ ᱥᱟᱨᱟᱯ ᱫᱚᱞ ᱵᱚᱦᱚᱨ ᱜᱮᱢ ᱡᱟᱹᱲᱤᱣᱟᱞᱮᱭᱟ᱾ ᱛᱮᱦᱮᱧ ᱫᱤᱱ ᱢᱟᱱ ᱢᱟᱜ ᱛᱮᱞᱮ ᱡᱤᱢᱟᱹᱜ ᱠᱟᱱᱟ᱾ ᱱᱚᱣᱟ ᱜᱮ ᱦᱩᱰᱤᱧ ᱠᱷᱟᱴᱚ ᱱᱮᱦᱚᱨ ᱠᱚᱭ ᱡᱚᱝ ᱥᱮᱨᱢᱟ ᱨᱮ ᱟᱛᱟᱝ ᱨᱮᱢ ᱟᱸᱡᱚᱢ ᱠᱟᱜᱼᱟ᱾ ᱟᱢᱮᱱ᱾ ᱟᱫᱚ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱫᱚ ᱦᱮᱡ ᱠᱟᱱ ᱛᱟᱵᱚᱱᱟ ᱱᱤᱭᱟᱹ ᱟᱵᱚ ᱵᱷᱟᱨᱚᱛ ᱠᱷᱚᱱᱟᱜ ᱠᱟᱱ ᱜᱮᱭᱟ᱾ ᱟᱨ ᱢᱤᱥᱚᱱ ᱠᱟᱹᱦᱱᱤ ᱨᱮᱭᱟᱜ ᱟᱵᱚᱣᱟᱜ ᱦᱮᱰᱤᱝ ᱫᱚ ᱠᱟᱱ ᱛᱟᱵᱚᱱᱟ ᱦᱟᱲᱟᱢᱵᱟ ᱥᱮᱫ ᱠᱷᱚᱱ ᱡᱷᱟᱯᱴᱟ ᱚᱪᱚᱜ᱾ ᱟᱨ ᱱᱮᱸᱰᱮ ᱫᱚ ᱢᱤᱫᱴᱮᱡ ᱯᱚᱨᱤᱵᱟᱨ ᱨᱮᱭᱟᱜ ᱠᱟᱹᱦᱱᱤ ᱵᱚᱱ ᱟᱸᱡᱚᱢᱟ, ᱚᱠᱟᱴᱟᱜ ᱫᱚ ᱢᱤᱫᱴᱮᱡ ᱦᱟᱲᱟᱢᱵᱟ, ᱩᱱᱤ ᱫᱚ ᱟᱡᱨᱮᱱ ᱢᱤᱫᱴᱮᱡ ᱜᱚᱲᱚᱢ ᱜᱤᱫᱽᱨᱟᱹ ᱥᱮ ᱵᱟᱨᱭᱟ ᱜᱚᱲᱚᱢ ᱜᱤᱫᱽᱨᱟᱹ ᱠᱤᱱ ᱛᱟᱦᱮᱸ ᱞᱮᱱᱟ᱾ ᱟᱨ ᱢᱤᱫᱴᱮᱡ ᱫᱚ ᱜᱚᱲᱚᱢ ᱜᱤᱫᱽᱨᱟᱹ, ᱩᱱᱤᱭᱟᱜ ᱧᱩᱛᱩᱢ ᱫᱚ ᱠᱟᱱᱟ ᱠᱟᱡᱚᱞ, ᱩᱱᱤ ᱫᱚ ᱠᱩᱲᱤ ᱜᱤᱫᱽᱨᱟᱹ ᱠᱟᱱᱟᱭ᱾ ᱟᱨ ᱢᱤᱫᱴᱮᱡ ᱫᱚ ᱱᱤᱥᱟᱱᱛ, ᱩᱱᱤ ᱫᱚ ᱠᱚᱲᱟ ᱜᱤᱫᱽᱨᱟᱹ ᱠᱟᱱᱟᱭ᱾ ᱟᱫᱚ ᱱᱮᱸᱰᱮ ᱫᱚ ᱦᱟᱲᱟᱢᱵᱟ ᱫᱚ ᱛᱤᱱ ᱯᱨᱚᱛᱷᱚᱢ ᱫᱚ ᱟᱹᱰᱤ ᱢᱚᱡᱽ ᱮ ᱛᱟᱦᱮᱸ ᱞᱮᱱᱟ, ᱮᱠᱫᱚᱢ ᱟᱹᱰᱤ ᱱᱚᱢᱨᱚ ᱦᱚᱲᱮ ᱛᱟᱦᱮᱸ ᱞᱮᱱᱟ᱾ ᱤᱠᱷᱟᱹᱱ ᱢᱤᱫᱴᱮᱡ ᱜᱷᱚᱴᱱᱟ ᱦᱩᱭᱱᱟ ᱡᱮ ᱩᱱᱤ ᱫᱚ ᱢᱤᱫ ᱫᱷᱚᱢ ᱵᱟᱡᱟᱨᱮ ᱪᱟᱞᱟᱣ ᱞᱮᱱᱟ ᱟᱨ ᱚᱸᱰᱮ ᱪᱟᱞᱟᱣ ᱞᱮᱱᱛᱮ ᱩᱱᱤ ᱫᱚ ᱞᱮᱸᱡᱮᱫ ᱧᱩᱨᱦᱟᱹᱭᱮᱱᱟ᱾ ᱟᱨ ᱩᱱ ᱠᱷᱚᱱ ᱜᱮ ᱩᱱᱤ ᱫᱚ, ᱩᱱᱤᱭᱟᱜ ᱚᱠᱟᱴᱟᱜ ᱫᱚ ᱪᱚᱨᱤᱛᱨᱚ ᱛᱟᱦᱮᱸ ᱞᱮᱱ ᱛᱟᱭᱟ, ᱚᱱᱟ ᱠᱚᱫᱚ ᱥᱟᱱᱟᱢ ᱵᱚᱫᱚᱞ ᱮᱱ ᱛᱟᱭᱟ᱾ ᱟᱨ ᱛᱟᱭᱱᱚᱢ ᱛᱮᱫᱚ ᱩᱱᱤ ᱫᱚ ᱱᱟᱥᱮ ᱱᱟᱥᱮ ᱠᱟᱛᱷᱟ ᱛᱮᱭ ᱨᱟᱸᱜᱟᱜ ᱠᱟᱱ ᱛᱟᱦᱮᱱᱟ᱾ ᱟᱨ ᱟᱡᱨᱮᱱ ᱚᱠᱚᱭ ᱫᱚ ᱜᱚᱲᱚᱢ ᱜᱤᱫᱽᱨᱟᱹ ᱠᱤᱱ ᱛᱟᱦᱮᱸ ᱞᱮᱱᱟ, ᱠᱟᱡᱚᱞ ᱟᱨ ᱱᱤᱥᱟᱱᱛ, ᱩᱱᱠᱤᱱ ᱫᱚ ᱟᱡᱨᱮᱱ ᱜᱚᱲᱚᱢ ᱵᱟᱵᱟ ᱴᱷᱮᱡ ᱠᱷᱚᱱ ᱠᱟᱹᱦᱱᱤ ᱟᱸᱡᱚᱢ ᱟᱨ ᱚᱛ ᱨᱮ ᱩᱱᱠᱤᱱ ᱫᱚ ᱜᱟᱛᱮᱜ ᱵᱟᱲᱟᱭ ᱟᱹᱰᱤ ᱠᱟᱡᱟᱠ ᱠᱤᱱ ᱠᱩᱥᱤᱜ ᱠᱟᱱ ᱛᱟᱦᱮᱱᱟ᱾ ᱟᱨ ᱛᱤᱱ ᱠᱷᱚᱡ ᱩᱱᱤ ᱦᱟᱲᱟᱢᱵᱟ ᱥᱚᱸᱜᱮ ᱛᱮᱫᱚ ᱱᱤᱭᱟᱹ ᱜᱷᱚᱴᱱᱟ ᱦᱩᱭᱮᱱ ᱠᱟᱱ ᱠᱷᱟᱡ, ᱛᱟᱭᱱᱚᱢ ᱛᱮᱫᱚ ᱜᱤᱫᱽᱨᱟᱹ ᱴᱷᱮᱱ ᱦᱚᱸ ᱥᱩᱨ ᱵᱟᱭ ᱥᱩᱨ ᱦᱚᱪᱚ ᱠᱤᱱᱟ ᱟᱨ ᱠᱟᱹᱦᱱᱤ ᱟᱸᱡᱚᱢ ᱞᱟᱹᱜᱤᱫ ᱠᱤᱱ ᱦᱤᱡᱩᱜ ᱠᱷᱟᱡ ᱩᱱᱠᱤᱱ ᱫᱚᱭ ᱮᱜᱮᱨ ᱠᱤᱱᱟ ᱟᱨ ᱩᱱᱠᱤᱱ ᱪᱮᱛᱟᱱ ᱨᱮ ᱨᱟᱸᱜᱟᱜᱼᱟ᱾ ᱟᱨ ᱱᱤᱭᱟᱹ ᱧᱮᱞᱛᱮ ᱢᱤᱫ ᱫᱤᱱ ᱫᱚ ᱱᱤᱝᱠᱟ ᱦᱩᱭᱱᱟ ᱡᱮ ᱩᱱᱠᱩ ᱫᱚ ᱟᱠᱚ ᱜᱷᱟᱨᱚᱸᱡᱽ ᱨᱮᱱ, ᱩᱱᱠᱩ ᱫᱚ ᱩᱱᱤ ᱧᱮᱞᱛᱮ ᱟᱹᱰᱤ ᱛᱟᱹᱯᱤᱥ ᱠᱚ ᱫᱩᱠ ᱱᱟ᱾ ᱩᱱᱤ ᱫᱚ ᱥᱟᱨᱟ ᱫᱤᱱᱮ ᱨᱟᱜ ᱵᱟᱲᱟᱭᱮᱫ ᱠᱟᱱ ᱛᱟᱦᱮᱱᱟ ᱟᱨ ᱥᱟᱨᱟ ᱫᱤᱱ ᱨᱟᱜ ᱵᱟᱲᱟ, ᱟᱨ ᱩᱱᱤ ᱫᱚ ᱪᱷᱟᱹᱫᱽ ᱠᱷᱚᱱ ᱦᱚᱸᱭ ᱫᱚᱱᱮᱫ ᱠᱟᱱ ᱛᱟᱦᱮᱱᱟ᱾ ᱟᱨ ᱚᱱᱠᱟ ᱞᱮᱠᱟᱛᱮ ᱜᱷᱟᱨᱚᱸᱡᱽ ᱨᱮᱱ ᱦᱚᱲ ᱦᱚᱸ ᱩᱱᱤ ᱴᱷᱮᱡ ᱪᱟᱞᱟᱜ ᱞᱟᱹᱜᱤᱫ, ᱥᱩᱨᱩᱜ ᱵᱟᱠᱷᱨᱟ ᱟᱹᱰᱤ ᱛᱟᱹᱯᱤᱥ ᱠᱚ ᱵᱚᱛᱚᱨᱚᱜ ᱠᱟᱱ ᱛᱟᱦᱮᱱᱟ᱾ ᱟᱨ ᱧᱮᱞ ᱞᱮᱠᱷᱟᱡ ᱟᱡ ᱨᱮᱱ ᱚᱠᱚᱭᱴᱟᱜ ᱫᱚ ᱜᱚᱲᱚᱢ ᱵᱩᱰᱷᱤ ᱛᱟᱦᱮᱸ ᱞᱮᱱᱟ, ᱟᱡ ᱨᱮᱱ ᱵᱟᱹᱦᱩ, ᱩᱱᱤ ᱦᱚᱸ ᱥᱩᱨ ᱨᱮ ᱦᱤᱡᱩᱜ ᱞᱟᱹᱜᱤᱫ ᱟᱹᱰᱤ ᱛᱟᱹᱯᱤᱥᱮ ᱵᱚᱛᱚᱨᱚᱜ ᱠᱟᱱ ᱛᱟᱦᱮᱱᱟ᱾ ᱟᱨ ᱚᱱᱠᱟᱭᱮᱱ ᱠᱷᱟᱡ ᱫᱚ ᱦᱟᱲᱟᱢᱵᱟ ᱫᱚ ᱚᱠᱚᱭ ᱫᱚ ᱚᱲᱟᱜ ᱨᱮᱱ ᱩᱱᱠᱩ ᱛᱤᱱᱟᱹᱜ ᱫᱚ ᱫᱮᱣ ᱫᱮᱣᱛᱟ ᱠᱚ ᱛᱟᱦᱮᱸ ᱞᱮᱱ ᱛᱟᱠᱚᱣᱟ, ᱢᱩᱨᱛᱤ ᱠᱚ, ᱩᱱᱠᱩ ᱠᱚᱦᱚᱸ ᱵᱟᱨᱦᱮ ᱪᱟᱯᱟᱫ ᱜᱤᱰᱤᱭᱮᱫ ᱠᱚ ᱠᱟᱱ ᱛᱟᱦᱮᱱᱟ᱾ ᱟᱨ ᱩᱱᱤ ᱫᱚ ᱥᱟᱨᱟ ᱫᱤᱱᱮ ᱨᱟᱜ ᱵᱟᱲᱟᱭᱮᱫ ᱠᱟᱱ ᱛᱟᱦᱮᱱᱟ᱾ ᱟᱨ ᱜᱷᱟᱨᱚᱸᱡᱽ ᱨᱮᱱ ᱚᱠᱚᱭᱴᱟᱜ ᱫᱚ ᱩᱱᱠᱤᱱ ᱨᱮᱱ ᱠᱚᱲᱟ ᱟᱨ ᱵᱟᱹᱦᱩ ᱠᱩᱲᱤ ᱠᱤᱱ ᱛᱟᱦᱮᱸ ᱞᱮᱱᱟ, ᱟᱨ ᱟᱡ ᱨᱮᱱ ᱵᱟᱹᱦᱩᱭ ᱛᱟᱦᱮᱸ ᱞᱮᱱᱟ ᱜᱚᱲᱚᱢ ᱵᱩᱰᱷᱤ, ᱩᱱᱠᱩ ᱫᱚᱠᱚ ᱢᱮᱱ ᱠᱮᱫᱟ, "ᱪᱮᱫᱟᱜ ᱟᱵᱚᱨᱮᱱ ᱢᱩᱨᱛᱤ ᱢᱮᱱᱟᱜ ᱠᱚᱣᱟ, ᱟᱵᱚᱨᱮᱱ ᱵᱷᱟᱜᱽᱣᱟᱱ ᱢᱮᱱᱟᱜ ᱠᱚᱣᱟ, ᱪᱮᱫᱟᱜ ᱩᱱᱤ ᱫᱚᱠᱚ ᱚᱱᱠᱟ ᱦᱚᱪᱚᱭᱮᱫᱮᱭᱟ? ᱟᱵᱚᱨᱮᱱ ᱢᱩᱨᱛᱤ ᱠᱚ ᱵᱟᱨᱦᱮ ᱜᱤᱰᱤᱭᱮᱫ ᱠᱚᱣᱟ, ᱪᱮ ᱟᱵᱚᱨᱮᱱ ᱚᱠᱚᱭᱴᱟᱜ ᱫᱚ ᱵᱷᱟᱜᱽᱣᱟᱱ ᱠᱟᱱᱟᱭ, ᱩᱱᱤ ᱵᱟᱭ ᱵᱟᱨᱚᱱ ᱫᱟᱲᱮᱣᱟᱭᱟ?" ᱠᱷᱟᱡ ᱟᱡ ᱨᱮᱱ ᱠᱚᱲᱟ ᱫᱚᱭ ᱢᱮᱱ ᱠᱮᱫᱟ, ᱟᱨ ᱟᱡ ᱨᱮᱱ ᱜᱚᱜᱚ, ᱟᱡ ᱨᱮᱱ ᱵᱟᱹᱦᱩ ᱦᱚᱸᱭ ᱢᱮᱱ ᱠᱮᱫᱟ ᱡᱮ, "ᱵᱟᱝ, ᱟᱵᱚ ᱫᱚ ᱟᱵᱚᱨᱮᱱ ᱵᱷᱟᱜᱽᱣᱟᱱ ᱧᱮᱞ ᱠᱟᱛᱮ ᱫᱚ ᱵᱟᱝ ᱦᱩᱭᱩᱜᱼᱟ, ᱟᱵᱚ ᱫᱚ ᱮᱴᱟᱜ ᱠᱚᱵᱚᱱ ᱥᱮᱸᱫᱽᱨᱟ ᱠᱚᱣᱟ, ᱚᱠᱚᱭ ᱫᱚ ᱟᱵᱚᱣᱟᱜ ᱠᱚᱭ ᱠᱚ ᱟᱸᱡᱚᱢᱟ᱾" ᱟᱨ ᱚᱱᱠᱟᱭᱮᱱ ᱠᱷᱟᱡ ᱫᱚ ᱩᱱᱠᱩ ᱫᱚ ᱜᱷᱟᱨᱚᱸᱡᱽ ᱥᱩᱫᱷᱟᱹ ᱢᱤᱫᱴᱮᱡ ᱥᱚᱦᱚᱨ ᱨᱮᱠᱚ ᱪᱟᱞᱟᱣᱱᱟ ᱟᱨ ᱩᱱᱤ ᱴᱨᱤᱴᱢᱮᱱᱴ ᱵᱟᱠᱷᱨᱟ ᱢᱤᱫᱴᱮᱡ ᱦᱟᱥᱯᱟᱛᱟᱞ ᱠᱚ ᱤᱫᱤ ᱠᱮᱫᱮᱭᱟ᱾ ᱟᱨ ᱚᱸᱰᱮ ᱠᱚ ᱪᱟᱞᱟᱣᱮᱱ ᱠᱷᱟᱡ ᱫᱚ ᱚᱸᱰᱮ ᱫᱚ ᱢᱤᱫᱴᱮᱡ ᱠᱟᱹᱴᱤᱡ ᱢᱟᱨᱟᱝ ᱚᱲᱟᱜ ᱨᱮᱠᱚ ᱛᱟᱦᱮᱱ ᱠᱟᱱ ᱛᱟᱦᱮᱱᱟ᱾ ᱟᱨ ᱚᱸᱰᱮ ᱠᱷᱚᱡ ᱜᱮ ᱚᱠᱚᱭᱴᱟᱜ ᱫᱚ ᱠᱟᱡᱚᱞ ᱟᱨ ᱱᱤᱥᱟᱱᱛ ᱨᱮᱱ ᱜᱚᱜᱚ ᱵᱟᱵᱟ ᱠᱤᱱ ᱛᱟᱦᱮᱸ ᱞᱮᱱᱟ, ᱩᱱᱠᱤᱱ ᱫᱚ ᱢᱤᱫᱴᱮᱡ ᱵᱮᱵᱽᱥᱟ ᱠᱤᱱ ᱮᱦᱚᱵ ᱠᱮᱫᱟ, ᱠᱤᱪᱨᱤᱡ ᱥᱟᱯᱷᱟ ᱟᱨ ᱠᱤᱪᱨᱤᱡ ᱥᱟᱯᱷᱟ ᱠᱟᱛᱮ ᱤᱥᱛᱨᱤ᱾ ᱟᱨ ᱚᱱᱠᱟᱛᱮ ᱩᱱᱠᱤᱱ ᱫᱚ ᱚᱱᱟ ᱥᱚᱦᱚᱨ ᱨᱮ ᱟᱡ ᱨᱮᱱ ᱵᱟᱵᱟ ᱨᱟᱱ ᱵᱮᱥᱤ ᱵᱟᱠᱷᱨᱟ ᱚᱸᱰᱮ ᱠᱚ ᱤᱫᱤ ᱞᱮᱫᱮᱭᱟ᱾ ᱟᱨ ᱚᱱᱠᱟᱭᱮᱱ ᱠᱷᱟᱡ ᱩᱱᱠᱩ ᱫᱚᱠᱚ, ᱟᱠᱚᱨᱮᱱ ᱚᱠᱚᱭᱴᱟᱜ ᱫᱚ ᱵᱟᱹᱦᱩ ᱠᱩᱲᱤ ᱛᱟᱦᱮᱸ ᱞᱮᱱᱟ, ᱱᱤᱥᱟᱱ ᱨᱮᱱ ᱟᱡ ᱜᱚᱜᱚ ᱟᱨ ᱟᱡ ᱵᱟᱵᱟ, ᱩᱱᱠᱩ ᱫᱚ ᱢᱤᱫᱴᱮᱡ ᱨᱚᱵᱤᱵᱟᱨ ᱪᱟᱨᱪ ᱠᱤᱱ ᱧᱮᱞ ᱠᱮᱫᱟ᱾ ᱟᱨ ᱚᱸᱰᱮ ᱫᱚ ᱩᱱᱠᱤᱱ ᱫᱚ ᱪᱟᱞᱟᱣ ᱠᱤᱱ ᱮᱦᱚᱵ ᱮᱱᱟ᱾ ᱪᱟᱞᱟᱣ ᱠᱤᱱ ᱮᱦᱚᱵ ᱮᱱ ᱠᱷᱟᱡ ᱫᱚ ᱚᱸᱰᱮ ᱨᱮᱱ ᱯᱟᱥᱴᱚᱨᱮ ᱛᱟᱦᱮᱸ ᱞᱮᱱᱟ, ᱩᱱᱤ ᱠᱚᱭᱟᱜ ᱠᱤᱱᱟ ᱟᱨ ᱟᱠᱚᱨᱮᱱ ᱜᱷᱟᱨᱚᱸᱡᱽ ᱵᱟᱠᱷᱨᱟ ᱦᱚᱸᱭ ᱠᱚᱭ ᱠᱮᱫᱟ᱾ ᱟᱨ ᱚᱸᱰᱮ ᱠᱷᱚᱡ ᱠᱤᱱ ᱨᱩᱣᱟᱹᱲ ᱦᱮᱡ ᱮᱱᱟ᱾ ᱨᱩᱣᱟᱹᱲ ᱦᱮᱡ ᱠᱟᱛᱮ ᱚᱠᱟ ᱫᱚ ᱜᱷᱟᱨᱚᱸᱡᱽ ᱨᱮᱱ, ᱚᱠᱟ ᱫᱚ ᱚᱲᱟᱜ ᱨᱮᱱ ᱢᱟᱹᱞᱤᱠᱮ ᱛᱟᱦᱮᱸ ᱞᱮᱱᱟ, ᱩᱱᱤ ᱫᱚᱭ ᱢᱮᱛᱟᱣᱟᱜ ᱠᱚᱣᱟ ᱡᱮ, ᱡᱚᱠᱷᱚᱱ ᱟᱯᱮ ᱱᱤᱭᱟᱹ ᱫᱷᱚᱨᱚᱢ ᱯᱮ ᱯᱟᱞᱚᱱᱟ, ᱤᱧᱟᱹᱜ ᱠᱳᱱᱳ ᱚᱥᱩᱵᱤᱫᱷᱟ ᱵᱟᱝ ᱦᱩᱭᱩᱜᱼᱟ᱾ ᱤᱠᱷᱟᱹᱱ ᱡᱚᱠᱷᱚᱱ ᱱᱤᱭᱟᱹ ᱫᱷᱚᱨᱚᱢ ᱯᱮ ᱯᱟᱞᱚᱱ ᱠᱷᱟᱡ, ᱛᱚᱵᱮ ᱤᱧᱟᱹᱜ ᱚᱲᱟᱜ ᱨᱮᱫᱚ ᱵᱟᱯᱮ ᱛᱟᱦᱮᱸ ᱫᱟᱲᱮᱭᱟᱜᱼᱟ᱾ ᱟᱨ ᱚᱱᱠᱟᱭᱮᱱ ᱠᱷᱟᱡ ᱩᱱᱠᱩ ᱫᱚ ᱜᱷᱟᱨᱚᱸᱡᱽ ᱥᱩᱫᱷᱟᱹ ᱟᱨᱦᱚᱸ ᱟᱠᱚᱣᱟᱜ ᱟᱛᱳ ᱛᱮᱜᱮ ᱠᱚ ᱨᱩᱣᱟᱹᱲ ᱪᱟᱞᱟᱣ ᱮᱱᱟ᱾ ᱟᱨ ᱨᱩᱣᱟᱹᱲ ᱪᱟᱞᱟᱣᱮᱱ ᱛᱮ ᱩᱱᱠᱩ ᱫᱚ ᱫᱚᱥᱟᱨ ᱦᱤᱞᱳᱜ ᱩᱱᱠᱩ ᱫᱚ ᱟᱡ ᱜᱚᱜᱚ ᱛᱤᱱᱟᱹᱜ ᱜᱷᱟᱨᱚᱸᱡᱽ ᱨᱮᱱ ᱠᱚ ᱛᱟᱦᱮᱸ ᱞᱮᱱᱟ, ᱡᱚᱛᱚ ᱦᱚᱲ ᱠᱚ ᱠᱚᱭ ᱠᱮᱫᱟ᱾ ᱠᱚᱭ ᱠᱟᱛᱮ ᱥᱚᱦᱚᱨ ᱠᱷᱚᱡ ᱠᱚ ᱩᱰᱩᱠ ᱪᱟᱞᱟᱣ ᱮᱱᱟ ᱟᱠᱚᱣᱟᱜ ᱟᱛᱳ ᱛᱮ ᱟᱨᱦᱚᱸ᱾ ᱟᱨ ᱚᱸᱰᱮ ᱫᱚ ᱥᱮᱛᱟᱜ ᱮᱱᱟ, ᱥᱮᱛᱟᱜ ᱮᱱ ᱠᱷᱟᱡ ᱫᱚ ᱥᱚᱱᱤᱵᱟᱨ ᱥᱮᱛᱟᱜ ᱦᱩᱭᱱᱟ᱾ ᱟᱨ ᱚᱠᱚᱭᱴᱟᱜ ᱫᱚ ᱠᱟᱡᱚᱞ ᱨᱮᱱ ᱟᱡ ᱜᱚᱜᱚᱭ ᱛᱟᱦᱮᱸ ᱞᱮᱱᱟ, ᱩᱱᱤ ᱫᱚᱭ ᱟᱸᱡᱚᱢ ᱠᱮᱫᱟ ᱡᱮ ᱩᱱᱠᱩᱣᱟᱜ ᱟᱛᱳ ᱨᱮ ᱢᱤᱫᱴᱮᱡ ᱜᱷᱟᱨᱚᱸᱡᱽ ᱨᱮ ᱚᱸᱰᱮ ᱫᱚᱠᱚ ᱥᱮᱨᱮᱧ ᱫᱩᱨᱟᱹᱝ ᱫᱟ᱾ ᱟᱨ ᱱᱤᱭᱟᱹᱭ ᱟᱸᱡᱚᱢ ᱠᱮᱫ ᱠᱷᱟᱡ ᱫᱚ ᱢᱤᱫᱴᱮᱡ ᱟᱡ ᱨᱮᱱ ᱟᱛᱳ ᱨᱮᱱ ᱜᱮ ᱢᱤᱫᱴᱮᱡ ᱟᱭᱳ ᱦᱚᱲᱮ ᱛᱟᱦᱮᱸ ᱞᱮᱱᱟ, ᱩᱱᱤ ᱠᱩᱞᱤ ᱠᱮᱫᱮᱭᱟ ᱡᱮ, "ᱱᱚᱸᱰᱮ ᱫᱚ ᱪᱮᱫ ᱦᱩᱭᱩᱜ ᱠᱟᱱᱟ?" ᱟᱫᱚᱭ ᱢᱮᱛᱟᱣ ᱫᱮᱭᱟ, "ᱱᱚᱸᱰᱮ ᱫᱚ ᱥᱮᱨᱮᱧ ᱫᱩᱨᱟᱹᱝ ᱦᱩᱭᱩᱜ ᱠᱟᱱᱟ, ᱜᱤᱨᱡᱟᱹ ᱦᱩᱭᱩᱜ ᱠᱟᱱᱟ᱾" ᱟᱫᱚ ᱠᱟᱡᱚᱞ ᱟᱡ ᱜᱚᱜᱚ ᱫᱚᱭ ᱨᱚᱲ ᱨᱩᱣᱟᱹᱲ ᱫᱮᱭᱟ, "ᱤᱧ ᱛᱤᱱ ᱨᱤᱧ ᱛᱟᱦᱮᱸ ᱞᱮᱱᱟ ᱩᱱ ᱡᱚᱠᱷᱮᱡ ᱢᱟ ᱛᱤᱥ ᱦᱚᱸ ᱵᱟᱪᱚᱧ ᱧᱮᱞ ᱠᱟᱜ᱾" ᱟᱫᱚᱭ ᱢᱮᱛᱟᱣ ᱫᱮᱭᱟ, "ᱦᱩᱭᱩᱜ ᱠᱟᱱᱟ᱾" ᱟᱨ ᱚᱸᱰᱮ ᱠᱷᱚᱡ ᱩᱱᱠᱤᱱ ᱠᱤᱱ ᱜᱟᱞᱢᱟᱨᱟᱜ ᱠᱟᱱ ᱛᱟᱦᱮᱱᱟ, ᱩᱱᱠᱤᱱᱟᱜ ᱜᱟᱞᱢᱟᱨᱟᱣ ᱟᱨ ᱢᱤᱫᱴᱮᱡ ᱟᱭᱳ ᱦᱚᱲᱮ ᱟᱸᱡᱚᱢᱮᱫ ᱠᱟᱱ ᱛᱟᱦᱮᱱᱟ᱾ ᱟᱨ ᱩᱱᱤ ᱟᱭᱳ ᱦᱚᱲ ᱫᱚ ᱦᱮᱡ ᱠᱟᱛᱮ ᱠᱟᱡᱚᱞ ᱟᱡ ᱜᱚᱜᱚᱭ ᱢᱮᱛᱟᱣ ᱫᱮᱭᱟ, "ᱫᱮᱞᱟ ᱤᱧ ᱫᱚᱧ ᱤᱫᱤ ᱢᱮᱭᱟ ᱚᱱᱟ ᱜᱤᱨᱡᱟᱹ ᱚᱲᱟᱜ ᱨᱮ, ᱪᱮᱫ ᱦᱩᱭᱩᱜ ᱠᱟᱱᱟ ᱪᱮᱫ ᱵᱟᱝ ᱵᱟᱰᱟᱭ ᱵᱟᱠᱷᱨᱟ᱾" ᱟᱫᱚ ᱠᱟᱡᱚᱞ ᱟᱡ ᱜᱚᱜᱚ ᱫᱚ ᱚᱸᱰᱮ ᱠᱷᱚᱱ ᱜᱮ ᱪᱟᱞᱟᱣ ᱮᱱᱟ ᱩᱱᱤ ᱥᱟᱶᱛᱮ᱾ ᱟᱨ ᱚᱸᱰᱮ ᱪᱟᱞᱟᱣᱮᱱ ᱠᱷᱟᱡ ᱫᱚᱭ ᱩᱱᱤ ᱫᱚ ᱢᱟᱱᱮ ᱦᱩᱫᱤᱥ ᱞᱟᱸᱜᱟᱭᱮᱱᱟᱭ, ᱱᱩᱝᱠᱩ ᱫᱚ ᱪᱮᱫᱟᱜ ᱥᱟᱱᱤᱪᱟᱨ ᱫᱤᱱ ᱫᱚᱠᱚ ᱜᱤᱨᱡᱟᱹᱜ ᱠᱟᱱᱟ? ᱪᱮᱫᱟᱜ ᱡᱮ ᱥᱚᱦᱚᱨ ᱨᱮ ᱛᱤᱱ ᱡᱚᱠᱷᱚᱡ ᱠᱚ ᱪᱟᱞᱟᱣ ᱞᱮᱱᱟ, ᱚᱸᱰᱮ ᱢᱟ ᱨᱚᱵᱤᱵᱟᱨ ᱫᱤᱱ ᱠᱚ ᱜᱤᱨᱡᱟᱹᱜ ᱠᱟᱱ ᱛᱟᱦᱮᱱᱟ᱾ ᱟᱫᱚ ᱩᱱᱤ ᱫᱚ ᱛᱤᱱ ᱡᱚᱠᱷᱚᱡ ᱥᱟᱵᱷᱟ ᱦᱩᱭᱱᱟ, ᱠᱚᱭ ᱡᱚᱝ ᱵᱟᱲᱟ ᱠᱮᱫᱟᱭ, ᱚᱸᱰᱮ ᱨᱮᱱ ᱯᱟᱫᱽᱨᱤ ᱦᱚᱸ ᱩᱱᱤ ᱵᱟᱠᱷᱨᱟᱭ ᱠᱚᱭ ᱠᱮᱫᱟ, ᱜᱷᱟᱨᱚᱸᱡᱽ ᱨᱮᱱ ᱵᱟᱠᱷᱨᱟ ᱦᱚᱸ᱾ ᱟᱨ ᱡᱚᱠᱷᱚᱱ ᱥᱟᱵᱷᱟ ᱢᱩᱪᱟᱹᱫ ᱮᱱᱟ, ᱟᱫᱚᱭ ᱠᱩᱞᱤ ᱠᱮᱫᱮᱭᱟ, "ᱟᱯᱮ ᱫᱚ ᱱᱚᱰᱮ ᱪᱮᱫᱟᱜ ᱥᱚᱱᱤᱵᱟᱨ ᱫᱤᱱ ᱫᱚᱯᱮ ᱜᱤᱨᱡᱟᱹᱜ ᱠᱟᱱᱟ?" ᱟᱫᱚ ᱯᱟᱫᱽᱨᱤ ᱫᱚᱭ ᱨᱚᱲ ᱨᱩᱣᱟᱹᱲ ᱫᱮᱭᱟ, "ᱤᱧ ᱫᱚ ᱟᱢ ᱵᱟᱭᱵᱮᱞ ᱠᱷᱚᱱᱟᱜ ᱜᱤᱧ ᱞᱟᱹᱭ ᱟᱢᱟ᱾" ᱟᱫᱚ ᱫᱚᱥᱟᱨ ᱫᱤᱱ ᱟᱨᱦᱚᱸ ᱤᱱᱟᱹ ᱵᱟᱨ ᱯᱮ ᱫᱤᱱ ᱯᱚᱨᱮ ᱟᱨᱦᱚᱸ ᱩᱱᱠᱩ ᱫᱚᱠᱚ ᱪᱟᱞᱟᱣ ᱮᱱᱟ ᱟᱨ ᱩᱱᱠᱩ ᱫᱚ ᱜᱷᱟᱨᱚᱸᱡᱽ ᱥᱩᱫᱷᱟᱹ ᱜᱮ ᱩᱱᱠᱩ ᱫᱚᱠᱚ ᱦᱮᱡ ᱠᱟᱛᱮ ᱩᱱᱠᱩ ᱫᱚ ᱫᱮᱣᱟ ᱥᱮᱣᱟ ᱵᱟᱠᱷᱨᱟ ᱠᱚ ᱦᱮᱡ ᱮᱱᱟ ᱟᱨ ᱟᱠᱚᱣᱟᱜ ᱥᱚᱢᱚᱥᱥᱟ ᱠᱚ ᱞᱟᱹᱭᱟᱫ ᱠᱚᱣᱟ᱾ ᱠᱷᱟᱡ ᱯᱟᱫᱽᱨᱤ ᱫᱚ ᱩᱱᱠᱩ ᱵᱟᱠᱷᱨᱟ ᱦᱚᱸᱭ ᱠᱚᱭ ᱠᱮᱫᱟ ᱟᱨ ᱵᱟᱭᱵᱮᱞ ᱚᱴᱟᱜ ᱠᱟᱛᱮ ᱩᱫᱩᱜ ᱟᱫ ᱠᱚᱣᱟ ᱡᱮ ᱪᱮᱫ ᱠᱟᱱᱟ, ᱡᱮ ᱪᱮᱫᱟᱜ ᱥᱚᱱᱤᱵᱟᱨ ᱫᱤᱱ ᱫᱚᱞᱮ ᱜᱤᱨᱡᱟᱹᱜ ᱠᱟᱱᱟ᱾ ᱟᱨ ᱚᱱᱠᱟ ᱵᱟᱰᱟᱭ ᱠᱮᱫ ᱠᱷᱟᱡ ᱩᱱᱠᱩ ᱫᱚ ᱡᱚᱛᱚ ᱥᱟᱹᱨᱤᱭᱟᱜ ᱠᱚ ᱵᱟᱰᱟᱭ ᱧᱟᱢ ᱠᱮᱫᱟ᱾ ᱟᱨ ᱩᱱᱠᱩ ᱫᱚ ᱵᱟᱭᱵᱮᱞ ᱥᱴᱟᱰᱤ ᱩᱱᱤ ᱯᱟᱫᱽᱨᱤ ᱮᱢᱟᱣᱮ ᱫᱷᱩᱨᱟᱹᱣᱟᱫ ᱠᱚᱣᱟ᱾ ᱟᱨ ᱫᱩᱠ ᱨᱮᱭᱟᱜ ᱠᱟᱛᱷᱟ ᱫᱚ ᱱᱤᱭᱟᱹ ᱜᱮ ᱡᱮ ᱚᱠᱚᱭᱴᱟᱜ ᱫᱚ ᱦᱟᱲᱟᱢ ᱵᱟᱭ ᱛᱟᱦᱮᱸ ᱞᱮᱱᱟ, ᱩᱱᱤ ᱫᱚ ᱟᱹᱣᱨᱤ ᱵᱟᱭᱵᱮᱞ ᱥᱴᱟᱰᱤ ᱧᱟᱢ ᱠᱟᱛᱮ ᱜᱮ ᱩᱱᱤ ᱫᱚᱭ ᱪᱟᱞᱟᱣ ᱡᱤᱨᱟᱹᱣᱱᱟ᱾ ᱟᱨ ᱚᱱᱠᱟᱭᱮᱱ ᱠᱷᱟᱡ ᱱᱮᱸᱰᱮ ᱫᱚ ᱩᱱᱠᱩ ᱫᱚ ᱵᱟᱭᱵᱮᱞ ᱥᱴᱟᱰᱤ ᱩᱱᱠᱩ ᱯᱟᱫᱽᱨᱤ ᱮᱢᱟᱜ ᱠᱚᱣᱟ, ᱟᱨ ᱱᱤᱛ ᱦᱚᱸ ᱩᱱᱠᱩ ᱫᱚ ᱥᱴᱟᱰᱤ ᱠᱚ ᱦᱟᱛᱟᱣᱮᱫ ᱠᱟᱱ ᱜᱮᱭᱟ᱾ ᱟᱨ ᱩᱱᱠᱩ ᱫᱚ ᱤᱥᱚᱨ ᱠᱮ ᱱᱤᱡᱮᱨ ᱨᱮᱱ ᱵᱟᱵᱟᱧᱪᱟᱣᱤᱡ ᱢᱮᱱ ᱠᱟᱛᱮ ᱠᱚ ᱟᱸᱜᱚᱪ ᱠᱮᱫᱮᱭᱟ᱾ ᱟᱨ ᱱᱮᱸᱰᱮ ᱫᱚ ᱫᱩᱠ ᱨᱮᱭᱟᱜ ᱠᱟᱛᱷᱟ ᱡᱮ ᱚᱠᱟᱴᱟᱜ ᱫᱚ ᱠᱟᱡᱚᱞ ᱟᱨ ᱱᱤᱥᱟᱱᱛ ᱟᱡ ᱨᱮᱱ ᱦᱟᱲᱟᱢ ᱵᱟ ᱠᱟᱹᱦᱱᱤ ᱠᱚᱭᱮ ᱞᱟᱹᱭ ᱵᱟᱲᱟᱣᱟᱫ ᱠᱤᱱ ᱠᱟᱱ ᱛᱟᱦᱮᱱᱟ, ᱚᱱᱟ ᱫᱚ ᱵᱟᱝ ᱦᱩᱭ ᱞᱮᱱᱟ᱾ ᱟᱨ ᱚᱠᱟᱴᱟᱜ ᱫᱚ ᱱᱤᱥᱟᱱᱛ ᱟᱨ ᱠᱟᱡᱚᱞ ᱫᱚ ᱟᱡ ᱨᱮᱱ ᱦᱚᱲ ᱜᱚᱲᱚᱢ ᱵᱟᱵᱟ ᱴᱷᱮᱡ ᱠᱷᱚᱱ ᱠᱟᱹᱦᱱᱤ ᱠᱤᱱ ᱟᱸᱡᱚᱢᱮᱫ ᱠᱟᱱ ᱛᱟᱦᱮᱱᱟ, ᱚᱱᱟ ᱫᱚ ᱟᱨ ᱵᱟᱹᱠᱤᱱ ᱟᱸᱡᱚᱢ ᱫᱟᱲᱮᱭᱟᱫᱟ᱾ ᱤᱠᱷᱟᱹᱱ ᱱᱮᱸᱰᱮ ᱠᱟᱡᱚᱞᱮ ᱢᱮᱱᱫᱟ ᱡᱮ ᱚᱱᱟ ᱠᱷᱚᱡ ᱦᱚᱸ ᱢᱚᱡᱽ ᱢᱚᱡᱽ ᱠᱟᱹᱦᱱᱤ ᱱᱮᱸᱰᱮ ᱵᱟᱭᱵᱮᱞ ᱠᱷᱚᱱᱟᱜ ᱠᱤᱱ ᱟᱸᱡᱚᱢ ᱫᱟ᱾ ᱟᱨ ᱱᱤᱛᱚᱜ ᱫᱚ ᱩᱱᱠᱤᱱ ᱫᱚ ᱚᱠᱟᱴᱟᱜ ᱫᱚ ᱵᱟᱨᱟᱱᱟᱥᱤ ᱠᱚ ᱢᱮᱛᱟᱜ ᱠᱟᱱ, ᱚᱸᱰᱮ ᱢᱮᱱᱟᱜ ᱠᱤᱱᱟ᱾ ᱟᱨ ᱱᱤᱛᱚᱜ ᱠᱟᱡᱚᱞ ᱫᱚ 15 ᱵᱚᱪᱷᱚᱨ ᱨᱮᱱᱮ ᱦᱩᱭᱩᱜ ᱠᱟᱱᱟ ᱟᱨ ᱱᱤᱥᱟᱱᱛ ᱫᱚ 12 ᱵᱚᱪᱷᱚᱨ ᱨᱮᱱ᱾ ᱟᱨ ᱱᱮᱸᱰᱮ ᱠᱟᱡᱚᱞ ᱫᱚᱭ ᱨᱚᱲ ᱫᱟ ᱡᱮ ᱤᱧ ᱫᱚ ᱥᱮᱨᱮᱧ ᱟᱨ ᱵᱟᱭᱵᱮᱞ ᱯᱟᱲᱦᱟᱣ ᱟᱨ ᱠᱚᱭ ᱡᱚᱝ ᱟᱹᱰᱤ ᱛᱟᱹᱯᱤᱥ ᱤᱧ ᱠᱩᱥᱤᱭᱟᱜ ᱜᱮᱭᱟ᱾ ᱟᱨ ᱚᱠᱟᱴᱟᱜ ᱥᱠᱩᱞ ᱨᱮᱠᱤᱱ ᱯᱟᱲᱦᱟᱜ ᱠᱟᱱᱟ, ᱟᱨ ᱚᱸᱰᱮ ᱫᱚ, ᱟᱨ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱠᱟᱡᱚᱞ ᱟᱨ ᱱᱤᱥᱟᱱᱛ ᱚᱠᱟ ᱨᱮᱠᱤᱱ ᱯᱟᱲᱦᱟᱜ ᱠᱟᱱᱟ, ᱚᱱᱟ ᱥᱠᱩᱞ ᱨᱮ ᱜᱚᱲᱚ ᱦᱩᱭᱩᱜᱼᱟ᱾ ᱟᱨ ᱱᱤᱭᱟᱹ ᱫᱟᱱ ᱮᱢ ᱵᱟᱠᱷᱨᱟ ᱥᱟᱱᱟᱢ ᱠᱚ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱡ ᱟᱯᱮ ᱥᱟᱱᱟᱢ ᱠᱚ ᱥᱟᱵᱟᱫ ᱡᱚᱦᱟᱨ᱾ ᱱᱚᱣᱟ ᱵᱚᱪᱷᱚᱨ ᱨᱮᱭᱟᱜ ᱢᱩᱪᱟᱹᱫ ᱦᱟᱯᱛᱟ ᱨᱮ ᱟᱯᱮ ᱥᱟᱱᱟᱢ ᱠᱚ, ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱥᱠᱩᱞ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱥᱚᱸᱜᱮ ᱛᱮ ᱛᱤᱦᱤᱧ ᱢᱮᱱᱟᱜ ᱠᱚᱣᱟ ᱢᱟᱱᱚᱛᱟᱱ ᱯᱟᱥᱴᱚᱨ ᱥᱩᱡᱚᱞ ᱠᱤᱥᱠᱩ, ᱢᱟᱦᱟᱥᱚᱭ ᱡᱩᱱᱟᱥ ᱢᱟᱨᱰᱤ ᱟᱨ ᱢᱟᱦᱟᱥᱚᱭ ᱵᱤᱧᱡᱩ ᱢᱩᱨᱢᱩ᱾ ᱟᱯᱮ ᱦᱚᱸ ᱡᱚᱛᱚ ᱠᱚᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱱᱤᱛᱚᱜ ᱱᱚᱣᱟ ᱥᱟᱵᱟᱫ ᱥᱠᱩᱞ ᱮᱦᱚᱵ ᱞᱟᱹᱜᱤᱫ ᱛᱮ ᱫᱮᱞᱟ ᱵᱚᱱ ᱠᱚᱭᱟ, ᱫᱮᱞᱟ ᱵᱚᱱ ᱛᱩᱢᱵᱩᱫᱚᱜᱼᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱭᱚᱫ ᱤᱥᱚᱨ ᱵᱟ, ᱥᱟᱱᱟᱢ ᱠᱷᱚᱡ ᱞᱟᱦᱟᱨᱮ ᱟᱹᱰᱤ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱜᱚᱴᱟ ᱵᱚᱪᱷᱚᱨ ᱟᱞᱮ ᱥᱚᱸᱜᱮ ᱛᱮᱢ ᱛᱟᱦᱮᱸ ᱟᱠᱟᱱᱟ ᱟᱨ ᱱᱚᱣᱟ ᱢᱩᱪᱟᱹᱫ ᱦᱟᱯᱛᱟᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮ ᱟᱞᱮ ᱡᱟᱦᱟᱱᱟᱜ ᱜᱮᱞᱮ ᱜᱟᱞᱢᱟᱨᱟᱜᱼᱟ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ, ᱡᱮᱢᱚᱱ ᱛᱤᱱᱟᱹᱜ ᱠᱚ ᱟᱸᱡᱚᱢᱮᱫ ᱠᱟᱱ ᱩᱱᱠᱩ ᱡᱚᱛᱚ ᱠᱚ ᱵᱩᱡᱷᱟᱹᱣ ᱟᱨ ᱟᱢ ᱠᱚ ᱢᱚᱦᱤᱢᱟ ᱫᱟᱲᱮᱭᱟᱢ᱾ ᱟᱨ ᱵᱟᱹᱠᱤᱭᱟᱜ ᱥᱚᱢᱚᱭ ᱡᱚᱛᱚ ᱟᱢᱟᱜ ᱛᱤ ᱨᱮᱜᱮᱧ ᱡᱤᱢᱟᱹᱭᱮᱫ ᱠᱟᱱᱟ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱟᱨ ᱱᱤᱭᱟᱹ ᱥᱟᱯᱛᱟ ᱨᱮᱱᱟᱜ ᱵᱚᱦᱚᱜ ᱠᱟᱛᱷᱟ ᱫᱚ ᱠᱟᱱᱟ ᱥᱮᱨᱢᱟ ᱪᱮᱪᱮᱫᱟᱜ ᱟᱨ ᱡᱟᱭᱡᱩᱜᱽ ᱥᱤᱠᱷᱱᱟᱹᱛ᱾ ᱟᱨ ᱫᱤᱥᱟᱹ ᱠᱟᱹᱞᱤ ᱨᱮᱫᱚ ᱚᱞ ᱠᱟᱱᱟ ᱯᱟᱹᱦᱤᱞ ᱠᱚᱨᱚᱱᱛᱷᱤ 2 ᱨᱮᱭᱟᱜ 9 ᱨᱮ ᱫᱚ ᱱᱚᱝᱠᱟ ᱢᱮᱱᱟᱜᱼᱟ, ᱢᱮᱱᱠᱷᱟᱱ ᱚᱞ ᱟᱠᱟᱱ ᱞᱮᱠᱟ, ᱢᱮᱫ ᱚᱠᱟ ᱠᱚ ᱵᱟᱭ ᱧᱮᱞᱮᱫ ᱟᱨ ᱞᱩᱛᱩᱨ ᱵᱟᱭ ᱟᱸᱡᱚᱢ ᱞᱮᱫ ᱟᱨ ᱢᱟᱱᱣᱟ ᱠᱚᱣᱟᱜ ᱢᱚᱱ ᱨᱮ ᱵᱟᱭ ᱨᱟᱠᱟᱵ ᱞᱮᱱ, ᱚᱠᱟ ᱠᱚ ᱤᱥᱚᱨ ᱫᱚ ᱟᱡ ᱫᱩᱞᱟᱹᱲ ᱠᱚ ᱞᱟᱹᱜᱤᱫ ᱮ ᱛᱮᱭᱟᱨ ᱠᱮᱫ᱾ ᱟᱫᱚ ᱱᱚᱰᱮ ᱟᱹᱰᱤ ᱢᱚᱡᱽ ᱵᱚᱱ ᱧᱮᱞ ᱠᱮᱫᱟ ᱡᱮ ᱚᱠᱟᱴᱟᱜ ᱫᱚ ᱟᱵᱚᱣᱟᱜ ᱢᱮᱫ ᱵᱟᱭ ᱧᱮᱞ ᱟᱠᱟᱫ ᱥᱮ ᱵᱟᱵᱚᱱ ᱦᱩᱫᱤᱥ ᱟᱠᱟᱫ, ᱤᱥᱚᱨ ᱵᱟᱵᱟ ᱫᱚ ᱟᱵᱚ ᱞᱟᱹᱜᱤᱫ ᱥᱮᱨᱢᱟ ᱨᱮ ᱚᱲᱟᱜ ᱮ ᱛᱮᱭᱟᱨ ᱠᱟᱫᱟ᱾ ᱟᱨ ᱚᱠᱚᱭ ᱠᱚᱠᱚ ᱫᱩᱞᱟᱹᱲᱤ ᱤᱥᱚᱨ ᱵᱟᱵᱟ, ᱩᱱᱠᱩ ᱜᱮ ᱤᱫᱤ ᱠᱚᱣᱟ᱾ ᱟᱫᱚ ᱟᱹᱰᱤ ᱢᱚᱡᱽ ᱵᱚᱱ ᱧᱮᱞ ᱠᱮᱫᱟ ᱱᱚᱣᱟ ᱟᱵᱚᱣᱟᱜ ᱫᱤᱥᱟᱹ ᱠᱟᱹᱞᱤ ᱨᱮ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱨᱚᱵᱤᱵᱟᱨ ᱨᱮᱱᱟᱜ ᱯᱟᱴ ᱨᱮᱵᱚᱱ ᱧᱮᱞᱟ᱾ ᱚᱸᱰᱮᱱᱟᱜ ᱵᱚᱦᱚᱜ ᱠᱟᱛᱷᱟ ᱫᱚ ᱠᱟᱱᱟ ᱜᱚᱡ ᱠᱚᱣᱟᱜ ᱵᱷᱟᱹᱜᱽ᱾ ᱟᱫᱚ ᱱᱚᱰᱮ ᱫᱚ ᱪᱮᱫ ᱵᱚᱱ ᱵᱩᱡᱷᱟᱹᱣ ᱠᱮᱭᱟ ᱜᱚᱡ ᱠᱚᱣᱟᱜ ᱵᱷᱟᱹᱜᱽ ᱢᱮᱱᱛᱮ? ᱟᱵᱚ ᱵᱚᱱ ᱵᱟᱰᱟᱭᱟ ᱡᱮ ᱚᱠᱚᱭ ᱠᱚ ᱜᱚᱡᱚᱜᱼᱟ ᱩᱱᱠᱩ ᱫᱚ ᱪᱮᱫ ᱦᱚᱸ ᱵᱟᱠᱚ ᱵᱟᱰᱟᱭᱟ ᱥᱮ ᱪᱮᱫ ᱦᱚᱸ ᱵᱟᱠᱚ ᱨᱚᱲ ᱫᱟᱲᱮᱭᱟᱜᱼᱟ᱾ ᱟᱫᱚ ᱪᱮᱫ ᱞᱮᱠᱟ ᱱᱚᱰᱮ ᱵᱚᱱ ᱵᱩᱡᱷᱟᱹᱣ ᱠᱮᱭᱟ? ᱟᱫᱚ ᱯᱟᱥᱴᱚᱨ ᱥᱩᱡᱚᱞ ᱢᱮᱱᱟᱭᱟ ᱱᱚᱰᱮ, ᱟᱫᱚ ᱩᱱᱤ ᱴᱷᱮᱱ ᱠᱷᱚᱱ ᱵᱚᱱ ᱵᱟᱰᱟᱭ ᱡᱚᱝᱟ ᱡᱮ ᱱᱚᱣᱟ ᱨᱮᱱᱟᱜ ᱪᱮᱫ ᱮ ᱢᱮᱱᱮᱫ ᱠᱟᱱᱟ ᱥᱮ ᱱᱚᱣᱟ ᱨᱮᱱᱟᱜ ᱢᱟᱱᱮ ᱠᱚᱫᱚ ᱪᱮᱫ ᱠᱟᱱᱟ᱾ ᱥᱟᱹᱨᱤᱜᱮ ᱱᱚᱜᱼᱚᱭ ᱜᱚᱴᱟ ᱵᱚᱪᱷᱚᱨ ᱟᱵᱚ ᱫᱚᱵᱚᱱ ᱪᱮᱪᱮᱫ ᱠᱟᱱ ᱤᱥᱚᱨᱟᱜ ᱠᱟᱛᱷᱟ ᱱᱚᱣᱟ ᱥᱟᱵᱟᱛ ᱥᱠᱩᱞ ᱯᱟᱴ ᱦᱚᱛᱮ ᱛᱮ, ᱟᱨ ᱵᱚᱱ ᱧᱮᱞᱮᱫ ᱠᱟᱱ ᱱᱚᱜᱼᱚ ᱱᱚᱣᱟ ᱵᱚᱪᱷᱚᱨ ᱨᱮᱭᱟᱜ ᱢᱩᱪᱟᱹᱫ ᱦᱟᱯᱛᱟ ᱨᱮᱵᱚᱱ ᱥᱮᱴᱮᱨ ᱴᱷᱤᱠ ᱠᱟᱱ᱾ ᱟᱨ ᱱᱚᱣᱟ ᱜᱚᱴᱟ ᱵᱚᱪᱷᱚᱨ ᱟᱭᱢᱟ ᱠᱟᱛᱷᱟ ᱵᱚᱱ ᱪᱮᱫ ᱠᱮᱫ, ᱢᱮᱱᱠᱷᱟᱱ ᱱᱚᱣᱟ ᱢᱩᱪᱟᱹᱫ ᱦᱟᱯᱛᱟ ᱨᱮᱵᱚᱱ ᱦᱮᱡ ᱠᱟᱱ ᱟᱹᱰᱤ ᱵᱤᱥᱮᱥᱟᱜ ᱯᱟᱴ ᱠᱟᱱ᱾ ᱢᱮᱱᱮᱫ ᱠᱟᱱᱟ ᱥᱮᱨᱢᱟ ᱪᱮᱪᱮᱫᱟᱜ ᱠᱚ ᱟᱨ ᱡᱟᱭᱡᱩᱜᱽ ᱨᱮᱭᱟᱜ ᱥᱤᱠᱷᱱᱟᱹᱛ ᱠᱚ, ᱚᱱᱟ ᱵᱟᱵᱚᱛ ᱛᱮ ᱢᱟᱱᱮ ᱢᱤᱥᱨᱟ ᱡᱤᱢᱤ ᱯᱟᱲᱦᱟᱣ ᱟᱸᱡᱚᱢ ᱵᱚᱱ ᱭᱟᱫ ᱟᱭᱟᱛ ᱠᱚ, ᱟᱨ ᱚᱱᱟ ᱵᱚᱱ ᱧᱮᱞ ᱠᱮᱫ ᱥᱟᱹᱨᱤᱜᱮ ᱢᱮᱱᱮᱫ ᱠᱟᱱ ᱞᱮᱠᱟ, ᱢᱮᱫ ᱚᱠᱟ ᱠᱚ ᱵᱟᱭ ᱧᱮᱞ ᱞᱮᱫ ᱟᱨ ᱞᱩᱛᱩᱨ ᱵᱟᱭ ᱟᱸᱡᱚᱢ ᱞᱮᱫ, ᱟᱨ ᱢᱟᱱᱣᱟ ᱠᱚᱣᱟᱜ ᱢᱚᱱᱮ ᱨᱮ ᱵᱟᱝ ᱨᱟᱠᱟᱵ ᱞᱮᱱ, ᱚᱠᱟ ᱠᱚ ᱤᱥᱚᱨ ᱫᱚ ᱟᱡ ᱫᱩᱞᱟᱹᱲ ᱠᱚ ᱞᱟᱹᱜᱤᱫ ᱮ ᱪᱤᱠᱟᱹᱭᱮᱫ ᱠᱟᱱ, ᱛᱮᱭᱟᱨᱮᱫ ᱠᱟᱱ᱾ ᱥᱟᱹᱨᱤᱜᱮ ᱤᱥᱚᱨ ᱫᱚ ᱢᱟᱱᱣᱟᱭ ᱫᱩᱞᱟᱹᱲ ᱠᱟᱫᱮᱭᱟ, ᱟᱨ ᱤᱥᱥᱚᱨ ᱫᱚ ᱵᱟᱭ ᱠᱷᱚᱡᱚᱜ ᱠᱟᱱᱟ ᱡᱮ ᱢᱟᱱᱣᱟ ᱱᱚᱜᱼᱚ ᱱᱚᱣᱟ ᱠᱟᱹᱭ ᱫᱷᱟᱹᱨᱛᱤ ᱨᱮ ᱡᱟᱭᱡᱩᱜᱽ ᱮ ᱛᱟᱦᱮᱱ᱾ ᱚᱱᱟ ᱤᱭᱟᱹᱛᱮ ᱢᱤᱫᱴᱮᱱ ᱱᱚᱝᱠᱟᱱ ᱴᱷᱟᱹᱭ ᱮ ᱛᱮᱭᱟᱨᱮᱫ ᱠᱟᱱᱟ, ᱚᱱᱮ ᱚᱠᱟ ᱨᱮᱫᱚ ᱱᱚᱣᱟ ᱠᱟᱹᱭ ᱨᱮᱭᱟᱜ ᱧᱩᱛᱩᱢ ᱜᱮ ᱵᱟᱝ ᱛᱟᱦᱮᱱᱟ ᱚᱸᱰᱮ ᱫᱚ᱾ ᱮᱠᱮᱱ ᱥᱩᱠ ᱟᱨ ᱥᱩᱞᱩᱠ, ᱚᱸᱰᱮ ᱫᱚ ᱡᱟᱭᱡᱩᱜᱽ ᱡᱤᱭᱚᱱ ᱟᱡ ᱨᱮᱱ ᱦᱚᱲ ᱠᱚ ᱛᱟᱦᱮᱱᱟ, ᱡᱟᱭᱡᱩᱜᱽ ᱦᱟᱹᱵᱤᱡ ᱡᱤᱣᱮᱫ ᱠᱚ ᱛᱟᱦᱮᱱᱟ᱾ ᱚᱱᱮ ᱚᱱᱠᱟᱱᱟᱜ ᱴᱷᱟᱹᱭ ᱠᱚᱭ ᱛᱮᱭᱟᱨᱮᱫ ᱠᱟᱱ ᱤᱥᱥᱚᱨ᱾ ᱱᱚᱰᱮ ᱵᱚᱱ ᱧᱮᱞ ᱠᱮᱭᱟ ᱥᱟᱵᱟᱛ ᱥᱠᱩᱞ ᱯᱟᱴ ᱚᱱᱟ ᱨᱚᱵᱤᱵᱟᱨ ᱦᱤᱞᱳᱜ ᱪᱟᱞᱟᱜ ᱞᱟᱦᱟᱨᱮ ᱱᱚᱰᱮ ᱢᱤᱫᱴᱮᱱ ᱱᱚᱰᱮ ᱱᱚᱝᱠᱟᱱᱟᱜ ᱜᱷᱚᱴᱚᱱᱟ ᱧᱮᱞᱚᱜ ᱠᱟᱱ, ᱚᱠᱚᱭ ᱫᱚ ᱢᱤᱫᱴᱮᱱ ᱵᱚᱱ ᱢᱮᱱ ᱠᱮ ᱚᱠᱚᱭ ᱫᱚ ᱚᱱᱚᱬᱦᱮ ᱚᱞᱚᱜᱤᱡ, ᱩᱱᱤᱭ ᱢᱮᱱᱮᱫ ᱠᱟᱱᱟ ᱱᱚᱝᱠᱟ ᱞᱮᱠᱟ, ᱜᱩᱡᱩᱜ ᱫᱚ ᱟᱹᱰᱤ ᱵᱚᱛᱚᱨᱟᱱᱟᱜ ᱠᱟᱱᱟ, ᱦᱮᱸ ᱥᱮ ᱵᱟᱝ? ᱟᱨ ᱥᱟᱹᱨᱤ ᱫᱚ ᱥᱟᱹᱨᱤ ᱠᱟᱱ ᱜᱮᱭᱟ, ᱢᱤᱢᱤᱫ ᱢᱟᱱᱣᱟᱣᱟᱜ ᱵᱚᱛᱚᱨ ᱢᱮᱱᱟᱜᱼᱟ ᱚᱱᱟ ᱜᱩᱡᱩᱜ ᱵᱟᱵᱚᱛ ᱨᱮ᱾ ᱢᱮᱱᱠᱷᱟᱱ ᱮ ᱢᱮᱱᱮᱫ ᱠᱟᱱᱟ ᱱᱚᱰᱮ ᱞᱟᱦᱟ ᱥᱮᱫ, ᱪᱤᱠᱟᱹ ᱛᱮᱵᱚᱱ ᱵᱟᱰᱟᱭ ᱠᱮᱭᱟ, ᱦᱮᱸ, ᱜᱩᱡᱩᱜ ᱛᱟᱭᱚᱢ ᱫᱚ ᱟᱨ ᱪᱮᱫ ᱦᱩᱭᱩᱜᱼᱟ ᱢᱮᱱᱛᱮ? ᱜᱩᱡᱩᱜ ᱛᱟᱭᱚᱢ ᱪᱮᱫ ᱢᱮᱱᱟᱜᱼᱟ? ᱢᱟᱱᱣᱟ ᱢᱟ ᱜᱚᱡ ᱢᱟ ᱜᱩᱡᱩᱜ ᱜᱮ, ᱢᱮᱱᱠᱷᱟᱱ ᱚᱱᱟ ᱛᱟᱭᱚᱢ ᱪᱮᱫ? ᱡᱮᱞᱮᱠᱟ ᱵᱚᱱ ᱧᱮᱞᱮᱫ ᱠᱟᱱᱟ, ᱟᱹᱭᱩᱵᱚᱜ ᱠᱟᱱᱟ, ᱤᱱᱟᱹ ᱠᱟᱛᱮ ᱟᱨᱦᱚᱸ ᱪᱮᱫ ᱠᱟᱱᱟ? ᱥᱮᱛᱟᱜᱚᱜ ᱠᱟᱱᱟ᱾ ᱚᱱᱠᱟ ᱞᱮᱠᱟ ᱢᱟᱱᱣᱟ ᱡᱩᱫᱤ ᱡᱤᱣᱮᱫ ᱮ ᱛᱟᱦᱮᱱ ᱠᱟᱱᱟ ᱱᱚᱣᱟ ᱫᱷᱟᱹᱨᱛᱤ ᱨᱮ, ᱤᱱᱟᱹ ᱠᱟᱛᱮ ᱜᱩᱡᱩᱜ ᱠᱟᱱᱟ, ᱛᱚᱵᱮ ᱜᱩᱡᱩᱜ ᱛᱟᱭᱚᱢ ᱫᱚ ᱟᱨ ᱪᱮᱫ? ᱟᱫᱚ ᱱᱚᱰᱮ ᱢᱮᱱᱮᱫ ᱠᱟᱱᱟ IPS ᱢᱮᱱᱛᱮ ᱢᱤᱫᱴᱮᱱ, ᱱᱚᱣᱟ ᱫᱚ ᱢᱤᱫᱴᱮᱱ ᱪᱮᱪᱮᱫ ᱟᱜ ᱴᱷᱟᱹᱭ ᱠᱟᱱᱟ, ᱚᱱᱮ ᱥᱟᱯᱲᱟᱜ ᱠᱟᱱ ᱠᱚ ᱫᱟᱨᱟᱭ ᱠᱟᱱ ᱫᱤᱱ ᱞᱟᱹᱜᱤᱫ᱾ ᱱᱚᱣᱟ ᱫᱚ ᱢᱤᱫᱴᱮᱱ ᱚᱱᱠᱟᱱᱟᱜ ᱥᱠᱩᱞ ᱵᱚᱱ ᱢᱮᱱ ᱠᱮᱭᱟ ᱥᱮ ᱪᱮᱪᱮᱫ ᱴᱷᱟᱹᱭ ᱠᱟᱱᱟ, ᱚᱱᱮ ᱠᱚ ᱥᱟᱯᱲᱟᱜ ᱠᱟᱱ ᱫᱟᱨᱟᱭ ᱠᱟᱱ ᱫᱤᱱ ᱞᱟᱹᱜᱤᱫ᱾ ᱟᱨ ᱟᱵᱚ ᱱᱚᱜᱼᱚ ᱱᱚᱣᱟ ᱥᱟᱵᱟᱛ ᱥᱠᱩᱞ ᱯᱟᱴ ᱨᱮᱵᱚᱱ ᱪᱮᱫ ᱮᱫ ᱠᱟᱱ, ᱟᱵᱚ ᱦᱚᱸ ᱱᱚᱣᱟ ᱫᱷᱟᱹᱨᱛᱤ ᱨᱮ ᱢᱮᱱᱟᱜ ᱵᱚᱱᱟ ᱱᱤᱛᱚᱜ ᱡᱤᱣᱮᱫ, ᱢᱮᱱᱠᱷᱟᱱ ᱟᱵᱚ ᱦᱚᱸ ᱥᱟᱯᱲᱟᱜ ᱡᱟᱹᱨᱩᱲ ᱠᱟᱱ ᱛᱟᱵᱚᱱᱟ ᱫᱟᱨᱟᱭ ᱠᱟᱱ ᱥᱚᱢᱚᱭ ᱞᱟᱹᱜᱤᱫ᱾ ᱢᱮᱱᱫᱟ ᱞᱟᱦᱟ ᱥᱮᱫ ᱱᱚᱰᱮ, ᱵᱟᱭᱵᱮᱞ ᱫᱚ ᱥᱟᱹᱨᱤᱜᱮ ᱟᱹᱰᱤ ᱵᱷᱟᱹᱜᱤ ᱥᱟᱺᱦᱤᱡ ᱛᱮ ᱟᱵᱚᱭ ᱯᱩᱥᱴᱟᱹᱣ ᱟᱵᱚᱱ ᱠᱟᱱᱟ ᱥᱮᱨᱢᱟ ᱵᱟᱵᱚᱛ ᱨᱮ, ᱱᱟᱣᱟ ᱥᱤᱨᱡᱚᱱ, ᱟᱨ ᱤᱱᱟᱹ ᱠᱟᱛᱮ ᱪᱮᱪᱮᱫ ᱟᱜ ᱠᱚ ᱵᱤᱥᱚᱭ ᱛᱮ ᱚᱱᱮ ᱢᱮᱱᱮᱫ ᱠᱟᱱ, ᱢᱤᱢᱤᱫ ᱡᱤᱣᱤᱭᱟᱱ ᱠᱚ ᱥᱮ ᱢᱟᱱᱣᱟ ᱡᱟᱹᱛ ᱠᱚᱫᱚ ᱡᱟᱭᱡᱩᱜᱽ ᱞᱟᱹᱜᱤᱫ ᱠᱚ ᱪᱤᱠᱟᱹᱭ ᱠᱚ ᱦᱟᱸᱜ, ᱪᱮᱫ ᱠᱚ ᱦᱟᱸᱜ ᱢᱤᱫ ᱫᱤᱱ ᱫᱚ ᱦᱟᱸᱜ ᱫᱟᱨᱟᱭ ᱠᱟᱱ ᱚᱠᱛᱮ ᱨᱮ ᱱᱚᱝᱠᱟᱱᱟᱜ ᱠᱚᱭ ᱢᱮᱱᱮᱫ ᱠᱟᱱ᱾ ᱟᱫᱚ ᱚᱱᱟ ᱚᱠᱟᱴᱟᱜ ᱤᱧ ᱢᱮᱱ ᱠᱮᱫ IPH ᱢᱮᱛᱟᱜ ᱢᱮ, ᱚᱱᱮ ᱪᱮᱪᱮᱫ ᱟᱜ ᱴᱷᱟᱹᱭ ᱥᱮ ᱥᱠᱩᱞ ᱵᱚᱱ ᱢᱮᱱ ᱠᱮᱫ, ᱚᱱᱮ ᱢᱟᱱᱣᱟ ᱠᱚ ᱪᱤᱠᱟᱹᱜ ᱠᱟᱱ, ᱥᱟᱯᱲᱟᱜ ᱠᱟᱱ ᱫᱟᱨᱟᱭ ᱠᱟᱱ ᱫᱤᱱ ᱞᱟᱹᱜᱤᱫ᱾ ᱟᱨ ᱱᱚᱜᱼᱚ ᱱᱚᱣᱟ ᱵᱟᱭᱵᱮᱞ ᱦᱚᱸ ᱱᱚᱣᱟ ᱫᱚᱭ ᱥᱟᱯᱳᱨᱴᱮᱫ ᱠᱟᱱᱟ, ᱵᱟᱝᱢᱟ ᱡᱮ ᱟᱵᱚ ᱫᱷᱟᱹᱨᱛᱤ ᱨᱮ ᱛᱤᱱᱟᱹᱜ ᱢᱮᱱᱟᱜ ᱵᱚᱱ, ᱟᱵᱚ ᱵᱚᱱ ᱪᱮᱫ ᱮᱫ ᱠᱟᱱᱟ, ᱫᱟᱨᱟᱭ ᱠᱟᱱ ᱫᱤᱱ ᱞᱟᱹᱜᱤᱫ ᱟᱵᱚ ᱵᱚᱱ ᱪᱤᱠᱟᱹᱜ ᱠᱟᱱᱟ, ᱵᱚᱱ ᱥᱟᱯᱲᱟᱜ ᱠᱟᱱᱟ ᱵᱚᱱ, ᱦᱮᱸ ᱥᱮ ᱵᱟᱝ? ᱢᱮᱱᱮᱫ ᱠᱟᱱᱟᱭ, ᱱᱚᱣᱟ ᱫᱷᱟᱹᱨᱛᱤ ᱨᱮ ᱥᱠᱩᱞ ᱠᱚ ᱢᱮᱱᱟᱜᱼᱟ, ᱟᱭᱢᱟ ᱚᱱᱮ ᱵᱷᱟᱹᱜᱤᱭᱟᱜ ᱠᱚᱠᱚ ᱪᱮᱫ ᱧᱟᱢᱮᱫ ᱠᱟᱱ, ᱥᱮ ᱟᱭᱢᱟ ᱵᱤᱫᱽᱭᱟᱹ ᱥᱮ ᱟᱹᱠᱤᱞ ᱠᱚ ᱧᱟᱢᱮᱫ ᱠᱟᱱ ᱵᱷᱟᱹᱜᱤ ᱞᱮᱠᱟᱛᱮ᱾ ᱢᱮᱱᱠᱷᱟᱱ ᱮ ᱢᱮᱱᱮᱫ ᱠᱟᱱᱟ, ᱡᱩᱫᱤ ᱚᱱᱟ ᱠᱚᱢ ᱧᱟᱢᱮᱫ ᱠᱟᱱ ᱟᱨ ᱟᱯᱱᱟᱨᱟᱜ ᱡᱤᱭᱚᱱ ᱜᱮᱢ ᱠᱷᱩᱣᱟᱹᱣᱮᱫ ᱠᱟᱱ ᱠᱷᱟᱡ, ᱛᱚᱵᱮ ᱫᱚ ᱯᱚᱨᱦᱚ ᱫᱚ ᱪᱮᱫ ᱚᱸᱰᱮ ᱫᱚ? ᱢᱮᱱᱠᱷᱟᱱ ᱱᱚᱰᱮ ᱵᱟᱭᱵᱮᱞ ᱫᱚᱭ ᱯᱩᱥᱴᱟᱹᱣ ᱵᱚᱱ ᱠᱟᱱᱟ ᱡᱮ ᱱᱚᱣᱟ ᱜᱩᱡᱩᱜ ᱛᱟᱭᱚᱢ ᱦᱚᱸ ᱟᱨᱦᱚᱸ ᱪᱮᱫ ᱢᱮᱱᱟᱜᱼᱟ? ᱡᱤᱭᱚᱱ ᱢᱮᱱᱟᱜᱼᱟ᱾ ᱡᱤᱭᱚᱱ ᱢᱮᱱᱟᱜᱼᱟ᱾ ᱟᱨ ᱚᱱᱟ ᱡᱤᱭᱚᱱ ᱫᱚ ᱱᱚᱣᱟ ᱛᱤᱱᱟᱹᱜ ᱫᱤᱱ ᱱᱚᱣᱟ ᱫᱷᱟᱹᱨᱛᱤ ᱨᱮ ᱟᱵᱚ ᱵᱚᱱ ᱠᱷᱮᱢᱟᱣᱮᱫ ᱠᱟᱱ ᱡᱤᱣᱮᱫ ᱛᱟᱦᱮᱱ ᱚᱠᱛᱮ, ᱚᱱᱟ ᱠᱷᱚᱱ ᱦᱚᱸ ᱪᱤᱠᱟ ᱜᱮᱭᱟ, ᱟᱨᱦᱚᱸ ᱡᱮᱞᱮᱧ ᱜᱮᱭᱟ᱾ ᱢᱮᱛᱟᱜ ᱢᱮ ᱡᱟᱭᱡᱩᱜᱟᱜ ᱠᱟᱱᱟ ᱚᱱᱟᱴᱟᱜ ᱡᱤᱭᱚᱱ᱾ ᱟᱫᱚ ᱫᱮᱞᱟ ᱵᱚᱱ ᱨᱚᱵᱤᱵᱟᱨ ᱦᱤᱞᱳᱜᱟᱜ ᱯᱟᱴ ᱨᱮ ᱢᱮᱱᱮᱫ ᱠᱟᱱᱟᱭ ᱜᱚᱡ ᱠᱚᱣᱟᱜ ᱵᱷᱟᱹᱜᱽ ᱥᱮ ᱩᱱᱠᱩᱣᱟᱜ ᱫᱚᱥᱟ ᱛᱟᱭᱚᱢ ᱫᱟᱨᱟᱢ ᱪᱮᱫ ᱦᱩᱭᱩᱜᱼᱟ, ᱚᱱᱟ ᱵᱚᱱ ᱧᱮᱞᱟ ᱢᱤᱫ ᱜᱷᱟᱹᱲᱤ ᱞᱟᱹᱜᱤᱫ᱾ ᱢᱮᱱᱮᱫ ᱠᱟᱱᱟᱭ ᱱᱚᱰᱮ ᱵᱞᱮᱥ ᱯᱟᱥᱠᱟᱞ ᱧᱩᱛᱩᱢᱟᱱ ᱦᱚᱲᱮ ᱛᱟᱦᱮᱸ ᱠᱟᱱᱟ᱾ ᱩᱱᱤ ᱫᱚ ᱢᱟᱱᱣᱟᱣᱟᱜ ᱫᱚᱥᱟ ᱜᱚᱡ ᱛᱟᱭᱚᱢ ᱵᱟᱵᱚᱫ ᱛᱮ ᱦᱩᱫᱤᱥᱮᱫ ᱠᱟᱱ ᱟᱨ ᱱᱚᱰᱮ ᱚᱞᱮᱫ ᱠᱟᱱ, ᱢᱮᱱᱮᱫ ᱠᱟᱱᱟᱭ ᱵᱚᱞᱮ ᱢᱟᱱᱣᱟ ᱛᱤᱱᱟᱹᱜ ᱫᱤᱱ ᱡᱤᱣᱮᱫ ᱜᱮ ᱛᱟᱦᱮᱱ ᱠᱟᱱᱟ, ᱚᱱᱟ ᱠᱷᱚᱱ ᱜᱩᱡᱩᱜ ᱛᱟᱭᱚᱢ ᱨᱮᱭᱟᱜ ᱫᱚᱥᱟ ᱫᱚ ᱪᱤᱠᱟᱹᱜᱮ ᱰᱷᱮᱨ ᱜᱮ ᱛᱟᱦᱮᱱᱟ᱾ ᱚᱱᱠᱟᱭ ᱢᱮᱱᱮᱫ ᱠᱟᱱᱟ ᱱᱚᱰᱮ᱾ ᱢᱮᱱᱠᱷᱟᱱ ᱟᱨᱦᱚᱸ ᱱᱚᱣᱟ ᱢᱮᱱᱮᱫ ᱠᱟᱱᱟ, ᱢᱟᱱᱣᱟ ᱜᱚᱡ ᱫᱚᱭ ᱜᱩᱡᱩᱜᱼᱟ ᱢᱤᱫ ᱫᱤᱱ ᱫᱚ, ᱜᱩᱡᱩᱜ ᱜᱮ ᱦᱩᱭᱩᱜ ᱛᱟᱭᱟ᱾ ᱢᱮᱱᱠᱷᱟᱱ ᱚᱱᱟ ᱛᱟᱭᱚᱢ ᱫᱚ ᱪᱮᱫ ᱦᱩᱭᱩᱜᱼᱟ? ᱟᱹᱰᱤ ᱢᱟᱨᱟᱝ ᱠᱩᱠᱞᱤ᱾ ᱱᱩᱭ ᱵᱞᱮᱥ ᱯᱟᱥᱠᱟᱞ ᱚᱱᱟ 1600 ᱥᱚᱛᱟᱵᱫᱤ ᱚᱠᱛᱮ ᱨᱮ ᱩᱱᱤ ᱱᱚᱰᱮ ᱚᱞᱮᱫ ᱠᱟᱱ, ᱟᱨ ᱥᱟᱹᱨᱤᱜᱮ ᱱᱩᱭᱟᱜ ᱢᱚᱱᱮ ᱨᱮ ᱚᱠᱟᱴᱟᱜ ᱠᱩᱠᱞᱤ ᱠᱚ ᱢᱮᱱᱟᱜ, ᱚᱱᱟ ᱫᱚ ᱟᱵᱚ ᱠᱚᱣᱟᱜ ᱡᱤᱭᱚᱱ ᱨᱮᱦᱚᱸ ᱚᱱᱟ ᱫᱚ ᱠᱩᱠᱞᱤ ᱢᱮᱱᱟᱜ ᱜᱮᱭᱟ ᱱᱤᱛ ᱦᱚᱸ᱾ ᱢᱟᱱᱮ ᱢᱟᱱᱣᱟ ᱢᱟ 60, 70, 80 ᱵᱚᱪᱷᱚᱨ ᱡᱤᱣᱮᱫᱚᱜ ᱠᱟᱱ, ᱢᱮᱱᱠᱷᱟᱱ ᱜᱚᱡ ᱛᱟᱭᱚᱢ ᱚᱱᱮ ᱡᱤᱣᱮᱫᱚᱜ ᱢᱟᱹᱥᱤ ᱨᱮ ᱢᱮᱱᱟᱭ ᱠᱷᱟᱱ, ᱚᱱᱟᱴᱟᱜ ᱡᱤᱭᱚᱱ ᱫᱚ ᱪᱤᱠᱟᱹᱜᱮ ᱟᱹᱰᱤ ᱜᱮ ᱟᱹᱰᱤ ᱡᱤᱞᱤᱧ, ᱢᱮᱛᱟᱜ ᱢᱮ ᱡᱟᱭᱡᱩᱜᱽ ᱨᱮᱭᱟᱜ ᱠᱟᱱᱟ ᱚᱱᱟᱴᱟᱜ ᱫᱚ᱾ ᱚᱱᱟᱛᱮ ᱱᱚᱰᱮ ᱱᱩᱭ ᱫᱚᱭ ᱢᱮᱱᱮᱫ ᱠᱟᱱᱟ ᱵᱚᱞᱮ ᱢᱟᱱᱣᱟ ᱡᱤᱣᱮᱫ ᱛᱟᱦᱮᱱ ᱱᱚᱣᱟ ᱫᱷᱟᱹᱨᱛᱤ ᱨᱮ ᱱᱤᱛᱚᱜ, ᱱᱚᱣᱟ ᱫᱚ ᱠᱚᱢ ᱥᱚᱢᱚᱭ ᱞᱟᱹᱜᱤᱫ᱾ ᱢᱮᱱᱠᱷᱟᱱ ᱜᱩᱡᱩᱜ ᱛᱟᱭᱚᱢ ᱚᱠᱟᱴᱟᱜ ᱡᱤᱭᱚᱱᱮ ᱧᱟᱢ, ᱚᱱᱟ ᱫᱚ ᱟᱹᱰᱤ ᱡᱤᱞᱤᱧ, ᱢᱮᱛᱟᱜ ᱢᱮ ᱡᱟᱭᱡᱩᱜᱽ ᱞᱟᱹᱜᱤᱫ ᱠᱟᱱᱟ, ᱚᱱᱟ ᱫᱚ ᱵᱚᱞᱮ ᱵᱟᱝ ᱢᱩᱪᱟᱹᱫᱚᱜ ᱠᱟᱱᱟ ᱢᱮᱱᱮᱫ ᱠᱟᱱᱟ᱾ ᱚᱱᱟ ᱤᱭᱟᱹᱛᱮ ᱱᱚᱰᱮ ᱵᱟᱭᱵᱮᱞ ᱠᱷᱚᱱᱟᱜ ᱛᱷᱚᱲᱟ ᱜᱟᱱ ᱢᱤᱫ ᱵᱟᱨ ᱟᱭᱟᱛ ᱯᱟᱲᱦᱟᱣ ᱟᱸᱡᱚᱢᱤᱧ ᱢᱮᱱᱮᱫ ᱠᱟᱱ᱾ ᱱᱚᱰᱮ ᱡᱚᱦᱚᱱ ᱵᱷᱟᱜᱤ ᱥᱚᱢᱵᱟᱫ 6 ᱨᱮᱭᱟᱜ 54 ᱨᱮ, ᱡᱚᱦᱚᱱ ᱵᱷᱟᱜᱤ ᱥᱚᱢᱵᱟᱫ 6 ᱨᱮᱭᱟᱜ 54 ᱨᱮ ᱢᱮᱱᱮᱫ ᱠᱟᱱᱟ, "ᱤᱧᱟᱹᱜ ᱡᱤᱞ ᱡᱚᱡᱚᱢᱤᱡ ᱟᱨ ᱤᱧᱟᱹᱜ ᱢᱟᱭᱟᱢ ᱧᱩᱧᱩᱭᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱟᱨ ᱤᱧ ᱫᱚ ᱢᱩᱪᱟᱹᱫ ᱫᱤᱱ ᱨᱮᱧ ᱡᱤᱣᱮᱫ ᱵᱮᱨᱮᱫᱮᱭᱟ᱾" ᱱᱚᱰᱮ ᱯᱟᱥᱮᱡ ᱵᱚᱱ ᱦᱩᱫᱤᱥ ᱠᱮᱭᱟ, ᱱᱚᱰᱮ ᱢᱮᱱᱮᱫ ᱠᱟᱱ ᱡᱤᱞ ᱡᱚᱡᱚᱢᱤᱡ ᱟᱨ ᱤᱧᱟᱹᱜ ᱢᱟᱭᱟᱢ ᱧᱩᱧᱩᱭᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱛᱚᱵᱮ ᱯᱟᱥᱮᱡ ᱯᱩᱥᱴᱟᱹᱜ ᱞᱟᱹᱜᱤᱫ ᱵᱚᱱ ᱢᱩᱥᱠᱤᱞᱚᱜᱼᱟ ᱛᱷᱚᱲᱟ, ᱦᱮᱸ ᱥᱮ ᱵᱟᱝ? ᱢᱮᱱᱠᱷᱟᱱ ᱱᱚᱰᱮ ᱫᱚ ᱤᱧ ᱱᱚᱣᱟᱧ ᱢᱮᱱᱮᱫ ᱠᱟᱱᱟ, ᱡᱤᱞ ᱡᱚᱡᱚᱢᱤᱡ ᱟᱨ ᱢᱟᱭᱟᱢ ᱧᱩᱧᱩᱭᱤᱡ ᱫᱚ ᱪᱮᱫ ᱠᱟᱱᱟ? ᱚᱱᱮ ᱡᱟᱭᱡᱩᱜᱽ ᱡᱤᱭᱚᱱ ᱧᱟᱢ᱾ ᱢᱮᱛᱟᱜ ᱢᱮ ᱡᱤᱥᱩ ᱢᱟᱹᱥᱤ ᱚᱠᱚᱭ ᱫᱚ ᱡᱤᱣᱤ ᱟᱞᱟᱭ ᱠᱟᱜᱼᱟᱭ, ᱩᱱᱤᱜᱮ ᱟᱭᱟᱜ ᱪᱮᱫ ᱪᱤᱠᱟᱹᱣ ᱠᱟᱜᱼᱟ? ᱢᱟᱭᱟᱢ ᱟᱹᱛᱩ ᱠᱟᱜᱼᱟ, ᱟᱡ ᱮ ᱠᱨᱩᱥ ᱠᱟᱴ ᱱᱟ᱾ ᱛᱟᱨ ᱢᱟᱱᱮ ᱩᱱᱤ ᱨᱮᱵᱚᱱ ᱵᱤᱥᱣᱟᱹᱥᱚᱜ, ᱩᱱᱤ ᱫᱚ ᱟᱵᱚᱣᱟᱜ ᱢᱚᱱ ᱚᱱᱛᱚᱨ ᱨᱮ ᱴᱷᱟᱹᱭ ᱵᱚᱱ ᱮᱢᱟᱭ᱾ ᱤᱱᱟᱹ ᱠᱟᱛᱮ ᱩᱱᱤᱭᱟᱜ ᱠᱟᱛᱷᱟ ᱠᱚ, ᱥᱚᱥᱛᱚᱨ ᱠᱚᱵᱚᱱ ᱰᱩᱸᱰᱷᱟᱹᱣ, ᱯᱟᱲᱦᱟᱣ ᱟᱵᱚᱱ, ᱟᱨ ᱚᱱᱟ ᱠᱟᱛᱷᱟ ᱠᱚ ᱟᱵᱚᱣᱟᱜ ᱢᱚᱱᱮ ᱨᱮ ᱛᱟᱦᱮᱱ᱾ ᱱᱚᱜᱼᱚ ᱱᱚᱝᱠᱟᱱᱟᱜ ᱠᱟᱛᱷᱟᱭ ᱨᱚᱲᱮᱫ ᱠᱟᱱᱟ ᱱᱚᱰᱮ, ᱤᱧᱟᱹᱜ ᱡᱤᱞ ᱡᱚᱡᱚᱢᱤᱡ ᱟᱨ ᱤᱧᱟᱹᱜ ᱢᱟᱭᱟᱢ ᱧᱩᱧᱩᱭᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱟᱨ ᱤᱧ ᱫᱚ ᱢᱩᱪᱟᱹᱫ ᱫᱤᱱ ᱨᱮ ᱩᱱᱤᱧ ᱪᱤᱠᱟᱹᱭᱟ, ᱡᱤᱣᱮᱫ ᱵᱮᱨᱮᱫᱮᱭᱟ᱾ ᱩᱱᱤ ᱨᱮ ᱯᱟᱹᱛᱭᱟᱹᱜ ᱢᱮᱛᱟᱜ ᱢᱮ, ᱚᱱᱮ ᱢᱟᱭᱟᱢᱮ ᱟᱹᱛᱩ ᱟᱠᱟᱫ ᱟᱵᱚ ᱞᱟᱹᱜᱤᱫ, ᱟᱭᱟᱜ ᱡᱤᱣᱤ ᱟᱞᱟᱭ ᱠᱮᱫ ᱠᱨᱩᱥ ᱠᱟᱴ ᱨᱮ, ᱩᱱᱤ ᱨᱮᱵᱚᱱ ᱯᱟᱹᱛᱭᱟᱹᱜ ᱠᱟᱱ, ᱟᱨ ᱩᱱᱤᱭᱟᱜ ᱦᱩᱠᱩᱢ ᱞᱮᱠᱟ ᱵᱚᱱ ᱪᱟᱞᱟᱜ ᱠᱟᱱ, ᱥᱚᱥᱛᱚᱨ ᱵᱚᱱ ᱯᱟᱲᱦᱟᱣᱮᱫ ᱠᱟᱱ, ᱛᱚᱵᱮ ᱫᱚ ᱟᱵᱚ ᱵᱚᱱ ᱜᱚᱡ ᱞᱮᱱ ᱨᱮᱦᱚᱸ ᱪᱤᱠᱟᱹᱜ ᱵᱚᱱ? ᱡᱤᱣᱮᱫᱚᱜ ᱵᱚᱱ ᱢᱤᱫ ᱫᱤᱱ᱾ ᱚᱱᱮ ᱢᱮᱱᱮᱫ ᱠᱟᱱᱟ᱾ ᱤᱱᱟᱹ ᱠᱟᱛᱮ ᱞᱟᱦᱟ ᱥᱮᱫ ᱟᱨᱦᱚᱸ ᱢᱤᱫᱴᱮᱡ ᱯᱟᱦᱟᱴ ᱱᱚᱝᱠᱟᱭ ᱢᱮᱱᱮᱫ ᱠᱟᱱᱟ, ᱡᱚᱦᱟᱱ ᱵᱷᱟᱜᱤ ᱥᱚᱢᱵᱟᱫ 3:16, ᱥᱟᱱᱟᱢ ᱦᱚᱲ ᱵᱚᱱ ᱵᱟᱰᱟᱭ ᱜᱮ, ᱮᱱᱛᱮ ᱤᱥᱥᱚᱨ ᱫᱚ ᱫᱷᱟᱹᱨᱛᱤ ᱨᱮᱱ ᱠᱚ ᱪᱤᱠᱟᱹ ᱠᱮᱫ ᱠᱚᱣᱟᱭ? ᱱᱚᱝᱠᱟᱭ ᱫᱩᱞᱟᱹᱲ ᱠᱮᱫ ᱠᱚᱣᱟ᱾ ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ, ᱡᱮᱢᱚᱱ ᱢᱤᱫ ᱠᱮ ᱢᱤᱫ ᱦᱚᱲ ᱚᱸᱰᱮ ᱠᱚ ᱯᱟᱹᱛᱭᱟᱹᱜ, ᱩᱱᱠᱩ ᱫᱚ ᱟᱞᱚ ᱠᱚ ᱱᱚᱥᱴᱚ, ᱵᱤᱪᱠᱚᱢ ᱡᱟᱭᱡᱩᱜᱽ ᱡᱤᱭᱚᱱ ᱠᱚ ᱧᱟᱢ᱾ ᱧᱮᱞ ᱫᱟᱵᱚᱱ ᱱᱚᱰᱮ ᱡᱟᱭᱡᱩᱜᱽ ᱡᱤᱭᱚᱱ ᱨᱮ ᱦᱚᱸ ᱱᱚᱰᱮ ᱜᱟᱞᱢᱟᱨᱟᱣ ᱦᱩᱭᱩᱜ ᱠᱟᱱᱟ᱾ ᱡᱟᱦᱟᱸᱭ ᱠᱚ ᱯᱟᱹᱛᱭᱟᱹᱜ ᱩᱱᱤ ᱡᱤᱥᱩ ᱢᱟᱹᱥᱤ ᱤᱥᱥᱚᱨ ᱨᱮᱱ ᱦᱚᱯᱚᱱ ᱨᱮ, ᱩᱱᱠᱩ ᱫᱚ ᱵᱟᱠᱚ ᱱᱚᱥᱴᱚ, ᱵᱤᱪᱠᱚᱢ ᱪᱮᱫ ᱠᱚ ᱧᱟᱢᱟ? ᱡᱟᱭᱡᱩᱜᱽ ᱡᱤᱭᱚᱱ᱾ ᱢᱮᱛᱟᱜ ᱢᱮ ᱱᱚᱜᱼᱚᱭ ᱠᱟᱹᱭ ᱨᱮᱭᱟᱜ ᱠᱩᱲᱟᱹᱭ ᱢᱚᱨᱚᱱ ᱠᱟᱱ, ᱚᱱᱮ ᱟᱫᱟᱢ ᱟᱨ ᱦᱟᱣᱟ ᱠᱤᱱ ᱠᱟᱹᱭ ᱠᱮᱫ, ᱟᱨ ᱚᱱᱟ ᱠᱟᱹᱭ ᱨᱮᱭᱟᱜ ᱵᱷᱟᱹᱜᱤ ᱱᱤᱛ ᱟᱵᱚ ᱦᱚᱸ ᱵᱚᱱ ᱧᱟᱢᱮᱫ ᱠᱟᱱ, ᱜᱩᱡᱩᱜ ᱵᱚᱱ ᱢᱤᱫ ᱫᱤᱱ, ᱢᱮᱱᱠᱷᱟᱱ ᱚᱱᱟ ᱜᱩᱡᱩᱜ ᱛᱟᱭᱚᱢ ᱚᱱᱮ ᱡᱤᱥᱩ ᱨᱮᱠᱚ ᱯᱟᱹᱛᱭᱟᱹᱣ, ᱩᱱᱠᱩ ᱫᱚᱠᱚ ᱪᱤᱠᱟᱹᱜ ᱠᱚ? ᱡᱤᱣᱮᱫᱚᱜ ᱠᱚ, ᱩᱱᱠᱩ ᱫᱚ ᱡᱟᱭᱡᱩᱜᱽ ᱞᱟᱹᱜᱤᱫ᱾ ᱚᱱᱟ ᱡᱟᱭᱡᱩᱜᱽ ᱞᱟᱹᱜᱤᱫ ᱩᱱᱠᱩ ᱫᱚ ᱵᱟᱠᱚ ᱱᱚᱥᱴᱚᱜᱼᱟ, ᱟᱨ ᱫᱚ ᱡᱤᱣᱮᱫ ᱠᱚ ᱛᱟᱦᱮᱱᱟ ᱢᱮᱱᱮᱫ ᱠᱟᱱᱟ᱾ ᱤᱱᱟᱹ ᱠᱟᱛᱮ ᱯᱟᱲᱦᱟᱣ ᱤᱧ ᱢᱮᱱᱮᱫ ᱠᱟᱱᱟ, ᱯᱟᱹᱦᱤᱞ ᱡᱚᱦᱚᱱ 5 ᱨᱮᱭᱟᱜ 13 ᱨᱮ ᱱᱚᱰᱮ ᱱᱚᱝᱠᱟ ᱞᱮᱠᱟᱭ ᱢᱮᱱᱮᱫ ᱠᱟᱱᱟ, ᱯᱟᱹᱦᱤᱞ ᱡᱚᱦᱚᱱ 5 ᱨᱮᱭᱟᱜ 13 ᱨᱮ ᱢᱮᱱᱫᱟᱭ, ᱱᱚᱣᱟ ᱠᱚᱧ ᱚᱞ ᱟᱠᱟᱫ ᱯᱮᱭᱟ ᱡᱮᱢᱚᱱ ᱯᱮ ᱵᱟᱰᱟᱭ ᱡᱟᱭᱡᱩᱜᱽ ᱡᱤᱭᱚᱱ ᱢᱮᱱᱟᱜ ᱛᱟᱯᱮᱭᱟ ᱢᱮᱱᱛᱮ᱾ ᱢᱮᱛᱟᱜ ᱢᱮ, ᱟᱯᱮ ᱚᱱᱮ ᱤᱥᱥᱚᱨ ᱨᱮᱱ ᱦᱚᱯᱚᱱ ᱨᱮᱭᱟᱜ ᱧᱩᱛᱩᱢ ᱨᱮᱯᱮ ᱯᱟᱹᱛᱭᱟᱹᱣ ᱟᱠᱟᱱ᱾ ᱧᱮᱞ ᱫᱟᱵᱚᱱ, ᱛᱤᱱᱟᱹᱜ ᱦᱚᱲ ᱠᱚ ᱯᱟᱹᱛᱭᱟᱹᱣ ᱟᱠᱟᱱ ᱡᱤᱥᱩ ᱢᱟᱹᱥᱤ ᱨᱮ, ᱩᱱᱠᱩᱣᱟᱜ ᱫᱚ ᱜᱩᱡᱩᱜ ᱛᱟᱭᱚᱢ ᱦᱚᱸ ᱪᱮᱫ ᱢᱮᱱᱟᱜᱼᱟ? ᱡᱤᱭᱚᱱ ᱢᱮᱱᱟᱜᱼᱟ᱾ ᱟᱨ ᱚᱱᱟ ᱡᱤᱭᱚᱱ ᱫᱚ ᱚᱱᱮ ᱡᱤᱣᱮᱫ ᱠᱚ ᱛᱟᱦᱮᱸ ᱠᱟᱱ ᱱᱚᱣᱟ ᱫᱷᱟᱹᱨᱛᱤ ᱨᱮ, ᱚᱱᱟ ᱠᱷᱚᱡ ᱫᱚ ᱟᱨᱦᱚᱸ ᱪᱤᱠᱟᱹ ᱜᱮᱭᱟ? ᱥᱚᱨᱚᱥ ᱜᱮᱭᱟ᱾ ᱟᱨ ᱚᱱᱟ ᱫᱚ ᱵᱟᱝ ᱢᱩᱪᱟᱹᱫᱚᱜᱼᱟ ᱡᱤᱭᱚᱱ ᱠᱟᱱᱟ, ᱢᱮᱛᱟᱜ ᱢᱮ ᱡᱟᱭᱡᱩᱜᱽ ᱞᱟᱹᱜᱤᱫ ᱠᱟᱱᱟ᱾ ᱚᱱᱟᱛᱮ ᱢᱮᱱᱮᱫ ᱠᱟᱱ ᱜᱚᱡ ᱠᱚᱣᱟᱜ ᱵᱷᱟᱹᱜᱽ᱾ ᱢᱮᱱᱠᱷᱟᱱ ᱪᱮᱫ ᱞᱮᱠᱟᱱ ᱜᱩᱡᱩᱜ ᱠᱚᱣᱟᱜ ᱵᱚᱱ ᱜᱟᱞᱢᱟᱨᱟᱜ ᱠᱟᱱᱟ ᱱᱚᱰᱮ ᱫᱚ? ᱚᱱᱮ ᱠᱚ ᱯᱟᱹᱛᱭᱟᱹᱣ ᱠᱟᱱ ᱡᱤᱥᱩ ᱢᱟᱹᱥᱤ ᱨᱮ, ᱩᱱᱠᱩᱣᱟᱜ ᱵᱚᱱ ᱨᱚᱲᱮᱫ ᱠᱟᱱᱟ ᱱᱚᱰᱮ ᱫᱚ, ᱩᱱᱠᱩᱣᱟᱜ ᱡᱤᱭᱚᱱ᱾ ᱟᱨ ᱚᱱᱟᱛᱮ ᱱᱤᱛᱟᱜ ᱚᱠᱛᱮ ᱨᱮ ᱟᱵᱚ ᱫᱚ ᱚᱱᱮ ᱚᱱᱟ ᱢᱟᱨᱟᱝ ᱠᱟᱹᱢᱤ ᱦᱚᱸ ᱮᱢ ᱟᱠᱟᱫ ᱵᱚᱱ, ᱡᱮᱢᱚᱱ ᱵᱚᱱ ᱞᱟᱹᱭ ᱵᱷᱟᱹᱜᱤ ᱥᱚᱢᱵᱟᱫ, ᱡᱮᱢᱚᱱ ᱩᱱᱠᱩ ᱠᱚ ᱵᱟᱰᱟᱭ ᱡᱤᱥᱩ ᱢᱟᱹᱥᱤ ᱵᱟᱵᱚᱛ ᱨᱮ ᱟᱨ ᱠᱚ ᱯᱟᱹᱛᱭᱟᱹᱜ ᱩᱱᱠᱩ, ᱟᱨ ᱡᱩᱫᱤ ᱠᱚ ᱜᱚᱡ ᱞᱮᱱ ᱦᱚᱸ ᱩᱱᱠᱩ ᱦᱚᱸ ᱪᱤᱠᱟ ᱫᱟᱲᱮᱭᱟᱜ ᱠᱚ ᱛᱟᱭᱚᱢ ᱫᱟᱨᱟᱢ ᱨᱮ ᱡᱤᱣᱮᱫ ᱟᱠᱚ ᱟᱨ ᱚᱱᱟ ᱡᱟᱭᱡᱩᱜᱽ ᱛᱟᱦᱮᱱ ᱞᱟᱹᱜᱤᱫ, ᱡᱟᱭᱡᱩᱜᱽ ᱡᱤᱭᱚᱱ ᱞᱟᱹᱜᱤᱫ᱾ ᱱᱚᱜᱼᱚ ᱱᱟ ᱢᱮᱱᱮᱫ ᱠᱟᱱᱟ᱾ ᱤᱱᱟᱹ ᱠᱟᱛᱮ ᱤᱧ ᱯᱟᱲᱦᱟᱣ ᱟᱸᱡᱚᱢ ᱵᱚᱱ ᱠᱟᱱᱟ ᱡᱚᱦᱚᱱ ᱵᱷᱟᱹᱜᱤ ᱥᱚᱢᱵᱟᱫ 6 ᱨᱮᱭᱟᱜ 40 ᱨᱮ᱾ ᱱᱚᱰᱮ ᱱᱚᱝᱠᱟ ᱞᱮᱠᱟᱭ ᱢᱮᱱᱫᱟ, 6 ᱨᱮᱭᱟᱜ 40 ᱨᱮ ᱢᱮᱱᱫᱟᱭ, ᱮᱱᱛᱮ ᱟᱹᱯᱩᱧ ᱨᱮᱭᱟᱜ ᱢᱚᱱᱮ ᱫᱚ ᱱᱚᱜᱼᱚᱭ, ᱡᱮᱢᱚᱱ ᱦᱚᱯᱚᱱ ᱠᱚ ᱵᱮᱸᱜᱮᱫ ᱟᱭ ᱟᱨ ᱩᱱᱤ ᱨᱮᱠᱚ ᱯᱟᱹᱛᱭᱟᱹᱜ ᱢᱤᱫ ᱠᱮ ᱢᱤᱫ ᱦᱚᱲ ᱡᱟᱭᱡᱩᱜᱽ ᱡᱤᱭᱚᱱ ᱛᱟᱦᱮᱱ ᱛᱟᱠᱚ ᱟᱨ ᱢᱩᱪᱟᱹᱫ ᱫᱤᱱ ᱨᱮᱧ ᱡᱤᱣᱮᱫ ᱵᱮᱨᱮᱫ ᱠᱚᱣᱟ᱾ ᱟᱹᱰᱤ ᱢᱟᱨᱟᱝ ᱟᱸᱥ, ᱟᱹᱰᱤ ᱢᱟᱨᱟᱝ ᱵᱷᱟᱹᱜᱽ ᱨᱮᱭᱟᱜ ᱥᱚᱢᱵᱟᱫ ᱱᱚᱣᱟ ᱫᱚ ᱠᱟᱱᱟ᱾ ᱚᱱᱮ ᱟᱵᱚ ᱠᱟᱹᱭᱟᱱ ᱢᱟᱱᱣᱟ, ᱠᱟᱹᱭ ᱨᱮᱭᱟᱜ ᱠᱩᱲᱟᱹᱭ, ᱚᱱᱮ ᱜᱩᱡᱩᱜ ᱢᱮᱱᱟᱜ ᱛᱟᱵᱚᱱ ᱨᱮᱦᱚᱸ, ᱢᱮᱱᱮᱫ ᱠᱟᱱᱟ, ᱡᱟᱦᱟᱸᱭ ᱠᱚ ᱯᱟᱹᱛᱭᱟᱹᱜ ᱠᱟᱱ ᱩᱱᱤ ᱡᱤᱥᱩ, ᱤᱥᱚᱨ ᱦᱚᱯᱚᱱ ᱨᱮ, ᱩᱱᱠᱩ ᱫᱚ ᱪᱤᱠᱟ ᱠᱚᱣᱟᱭ ᱢᱮᱱᱮᱫ ᱠᱟᱱᱟ? ᱦᱮᱸ, ᱢᱤᱫ ᱠᱮ ᱢᱤᱫ ᱦᱚᱲ ᱡᱟᱭᱡᱩᱜᱽ ᱡᱤᱭᱚᱱ ᱛᱟᱦᱮᱱ ᱛᱟᱠᱚᱣᱟ ᱩᱱᱠᱩᱣᱟᱜ ᱫᱚ᱾ ᱟᱨ ᱢᱩᱪᱟᱹᱫ ᱫᱤᱱ ᱨᱮ ᱪᱤᱠᱟ ᱠᱚᱣᱟ? ᱩᱱᱠᱩ ᱫᱚ ᱡᱤᱣᱮᱫ ᱵᱮᱨᱮᱫ ᱠᱚᱣᱟᱧ᱾ ᱟᱨ ᱚᱱᱟ ᱡᱤᱣᱮᱫ ᱵᱮᱨᱮᱫ ᱫᱚ 50 ᱵᱚᱪᱷᱚᱨ, 60 ᱵᱚᱪᱷᱚᱨ, 70 ᱵᱚᱪᱷᱚᱨ ᱢᱟᱱᱣᱟ ᱡᱤᱣᱮᱫ ᱠᱚ ᱛᱟᱦᱮᱱ ᱱᱤᱛᱚᱜ, ᱚᱱᱠᱟ ᱫᱚ ᱵᱟᱝ᱾ ᱚᱱᱟ ᱫᱚ ᱵᱤᱱ ᱢᱩᱪᱟᱹᱫᱚᱜ ᱡᱟᱭᱡᱩᱜᱽ ᱨᱮᱭᱟᱜ ᱡᱤᱭᱚᱱ ᱠᱟᱱᱟ ᱚᱱᱟᱴᱟᱜ ᱫᱚ᱾ ᱟᱫᱚ ᱢᱟᱱᱚᱛᱟᱱ ᱵᱚᱭᱦᱟ ᱟᱨ ᱢᱤᱥᱨᱟ ᱠᱚ, ᱛᱤᱱᱟᱹᱜ ᱢᱟᱨᱟᱝ ᱥᱚᱢᱵᱟᱫ ᱠᱟᱱᱟ ᱱᱚᱣᱟ ᱫᱚ, ᱦᱩᱫᱤᱥ ᱠᱮᱭᱟ ᱵᱚᱱ᱾ ᱟᱨ ᱢᱤᱫᱴᱮᱡ ᱟᱭᱟᱛ ᱤᱧ ᱯᱟᱲᱦᱟᱜ ᱠᱟᱱᱟ, ᱛᱤᱛᱩᱥ ᱨᱮᱭᱟᱜ 3:7 ᱨᱮ᱾ ᱛᱤᱛᱩᱥ 3 ᱨᱮᱭᱟᱜ 7 ᱨᱮ ᱱᱚᱝᱠᱟ ᱞᱮᱠᱟᱭ ᱢᱮᱱᱮᱫ ᱠᱟᱱᱟ, ᱢᱮᱱᱫᱟᱭ ᱱᱚᱰᱮ, ᱡᱟᱭᱡᱩᱜᱽ ᱡᱤᱭᱚᱱ ᱨᱮᱱ ᱟᱹᱭᱫᱟᱹᱨᱤ ᱠᱚᱵᱚᱱ ᱦᱩᱭᱩᱜ ᱟᱸᱥ ᱞᱮᱠᱟᱛᱮ᱾ ᱟᱵᱚᱣᱟᱜ ᱚᱱᱮ ᱚᱱᱟ ᱟᱸᱥ ᱢᱮᱱᱟᱜᱼᱟ᱾ ᱢᱟᱹᱥᱤ ᱨᱮ ᱯᱟᱹᱛᱭᱟᱹᱜ ᱢᱟᱱᱮ ᱪᱮᱫ ᱠᱟᱱᱟ? ᱦᱮᱸ, ᱥᱟᱱᱟᱢ ᱦᱟᱨᱠᱮᱛ ᱥᱟᱥᱮᱛ ᱫᱩᱠ ᱠᱷᱚᱡ ᱵᱟᱧᱪᱟᱣ ᱟᱨ ᱢᱤᱫᱴᱮᱡ ᱡᱤᱭᱚᱱ, ᱢᱮᱛᱟᱜ ᱢᱮ ᱚᱱᱮ ᱡᱟᱭᱡᱩᱜᱽ ᱡᱤᱭᱚᱱ, ᱡᱟᱭᱡᱩᱜᱽ ᱫᱷᱟᱹᱵᱤᱡ ᱡᱤᱭᱟᱹᱲ ᱵᱚᱱ ᱛᱟᱦᱮᱱ ᱤᱥᱚᱨ ᱥᱟᱶᱛᱮ, ᱟᱨ ᱥᱟᱱᱟᱢ ᱥᱩᱠ ᱥᱩᱞᱩᱠ ᱨᱟᱹᱥᱠᱟᱹ ᱠᱚᱵᱚᱱ ᱧᱟᱢ, ᱚᱱᱮ ᱚᱱᱠᱟᱱᱟᱜ ᱡᱤᱭᱚᱱ ᱚᱱᱟ ᱡᱤᱥᱩ ᱢᱟᱹᱥᱤ ᱢᱮᱱᱟᱜᱼᱟ, ᱚᱱᱮ ᱚᱱᱟ ᱜᱮᱵᱚᱱ ᱟᱸᱥ ᱠᱟᱱ ᱟᱵᱚ ᱫᱚ᱾ ᱚᱱᱟᱛᱮ ᱚᱱᱟ ᱡᱟᱭᱡᱩᱜᱽ ᱡᱤᱭᱚᱱ ᱫᱚ ᱚᱱᱮ ᱥᱤᱥᱤᱨᱡᱟᱹᱣᱤᱡ ᱤᱥᱚᱨ, ᱩᱱᱤ ᱨᱮᱱ ᱦᱚᱯᱚᱱ ᱡᱤᱥᱩ ᱢᱟᱹᱥᱤ ᱦᱚᱛᱮ ᱛᱮᱜᱮ ᱟᱵᱚ ᱫᱚᱵᱚᱱ ᱧᱟᱢ ᱫᱟᱲᱮ ᱠᱮᱭᱟ᱾ ᱟᱨ ᱢᱤᱫᱴᱮᱡ ᱟᱭᱟᱛ ᱱᱚᱣᱟ ᱛᱮᱦᱮᱧᱟᱜ ᱯᱟᱴ ᱨᱮᱧ ᱯᱟᱲᱦᱟᱜ ᱠᱟᱱ, ᱟᱯᱚᱥ ᱠᱟᱹᱢᱤ 17 ᱨᱮᱭᱟᱜ 28 ᱨᱮ ᱱᱚᱝᱠᱟᱭ ᱢᱮᱱᱫᱟ᱾ ᱟᱯᱚᱥ ᱠᱟᱹᱢᱤ 17 ᱨᱮᱭᱟᱜ 28 ᱮ ᱢᱮᱱᱫᱟᱭ, ᱮᱱᱛᱮ ᱩᱱᱤ ᱨᱮᱜᱮ ᱡᱤᱣᱮᱫ ᱢᱮᱱᱟᱜ, ᱡᱤᱣᱮᱫ ᱵᱚᱱ ᱛᱟᱦᱮᱱ ᱠᱟᱱᱟ ᱟᱨ ᱵᱚᱱ ᱞᱟᱲᱟᱜ ᱠᱟᱱᱟ ᱟᱨ ᱢᱮᱱᱟᱜ ᱵᱚᱱᱟ, ᱟᱯᱮᱨᱮᱱ ᱟᱫᱚᱢ ᱟᱫᱚᱢ ᱥᱮᱨᱮᱧ ᱡᱚᱲᱟᱣ ᱠᱚᱠᱚ ᱢᱮᱱ ᱟᱠᱟᱫ ᱞᱮᱠᱟ, ᱵᱟᱝᱢᱟ ᱩᱱᱤ ᱨᱮᱱ ᱵᱚᱸᱥ ᱦᱚᱸ ᱮᱱᱛᱮ ᱠᱟᱱ ᱜᱮᱭᱟᱵᱚᱱ᱾ ᱟᱵᱚ ᱫᱚ ᱢᱮᱱᱮᱫ ᱠᱟᱱᱟᱭ, ᱩᱱᱤ ᱨᱮᱜᱮ ᱡᱤᱣᱮᱫ ᱢᱮᱱᱟᱜ ᱵᱚᱱᱟ ᱟᱨ ᱵᱚᱱ ᱞᱟᱲᱟᱜ ᱠᱟᱱᱟ ᱟᱨ ᱢᱮᱱᱟᱜ ᱵᱚᱱᱟ᱾ ᱚᱱᱮ ᱥᱮᱨᱮᱧ ᱡᱚᱲᱟᱣ ᱠᱚᱠᱚ ᱢᱮᱱ ᱠᱟᱜ ᱞᱮᱠᱟ, ᱵᱟᱝᱢᱟ ᱩᱱᱤ ᱨᱮᱱ ᱵᱚᱸᱥ ᱦᱚᱸ ᱮᱱᱛᱮ ᱠᱟᱱ ᱜᱮᱭᱟᱵᱚᱱ, ᱮᱱᱛᱮ ᱟᱵᱚ ᱫᱚ ᱤᱥᱚᱨ ᱨᱮᱱ ᱦᱚᱯᱚᱱ ᱠᱟᱱᱟ ᱵᱚᱱ᱾ ᱦᱮᱸ ᱥᱮ ᱵᱟᱝ? ᱟᱨ ᱚᱱᱟᱛᱮ ᱢᱟᱱᱚᱛᱟᱱ ᱵᱚᱭᱦᱟ ᱢᱤᱥᱨᱟ ᱛᱤᱱᱟᱹᱜ ᱵᱚᱱ ᱟᱸᱡᱚᱢᱮᱫ ᱠᱟᱱ ᱛᱮᱦᱮᱧ, ᱦᱚᱸᱜᱼᱚ ᱱᱚᱣᱟ ᱫᱚ ᱟᱹᱰᱤ ᱢᱟᱨᱟᱝ ᱟᱸᱥ ᱨᱮᱭᱟᱜ ᱠᱟᱛᱷᱟ᱾ ᱚᱱᱮ ᱜᱩᱡᱩᱜ ᱛᱟᱭᱚᱢ ᱢᱤᱫᱴᱮᱡ ᱡᱤᱭᱚᱱ, ᱢᱮᱱ ᱠᱮᱭᱟ ᱵᱚᱱ ᱜᱚᱡ ᱛᱟᱭᱚᱢ ᱫᱚ ᱪᱟᱵᱟᱭᱮᱱᱟ ᱥᱟᱱᱟᱢᱟᱜ, ᱚᱱᱠᱟ ᱵᱚᱱ ᱦᱩᱫᱤᱥ ᱠᱮᱭᱟ᱾ ᱢᱮᱱᱠᱷᱟᱱ ᱟᱵᱚ ᱢᱟᱹᱥᱤᱦᱤ, ᱚᱱᱮ ᱤᱥᱚᱨ ᱵᱚᱱ ᱯᱟᱹᱛᱭᱟᱹᱣ ᱠᱟᱱ, ᱱᱚᱣᱟ ᱫᱷᱟᱹᱨᱛᱤ ᱨᱮ ᱡᱤᱣᱮᱫ ᱢᱮᱱᱟᱜ ᱵᱚᱱ, ᱚᱱᱮ ᱵᱚᱱ ᱜᱩᱡᱩᱜ ᱢᱤᱫ ᱫᱤᱱ, ᱚᱱᱟ ᱛᱟᱭᱚᱢ ᱦᱚᱸ ᱟᱨᱦᱚᱸ ᱪᱮᱫ ᱢᱮᱱᱟᱜᱼᱟ? ᱡᱤᱭᱚᱱ ᱢᱮᱱᱟᱜᱼᱟ᱾ ᱚᱱᱟ ᱡᱤᱭᱚᱱ ᱫᱚ ᱵᱤᱱ ᱢᱩᱪᱟᱹᱫᱚᱜ ᱡᱟᱭᱡᱩᱜᱽ ᱞᱟᱹᱜᱤᱫ ᱢᱮᱱᱟᱜᱼᱟ᱾ ᱟᱫᱚ ᱫᱮ ᱚᱱᱮ ᱚᱱᱟᱴᱟᱜ ᱞᱟᱹᱜᱤᱫ ᱵᱚᱱ ᱪᱤᱠᱟᱹᱜ ᱵᱚᱱ? ᱥᱟᱯᱲᱟᱜ ᱢᱟᱵᱚᱱ, ᱤᱥᱚᱨᱟᱜ ᱠᱟᱛᱷᱟ ᱠᱚᱵᱚᱱ ᱪᱮᱫ, ᱩᱱᱤᱭᱟᱜ ᱦᱩᱠᱩᱢ ᱞᱮᱠᱟ ᱵᱚᱱ ᱛᱟᱲᱟᱢ, ᱯᱟᱹᱛᱭᱟᱹᱣ ᱨᱮ ᱠᱟᱡᱟᱠ ᱵᱚᱱ ᱛᱟᱦᱮᱱ, ᱡᱮᱢᱚᱱ ᱚᱱᱟ ᱛᱟᱭᱚᱢ ᱫᱤᱱ ᱨᱮ, ᱥᱮᱥ ᱫᱤᱱ ᱨᱮ ᱡᱤᱥᱩ ᱪᱤᱠᱟ ᱵᱚᱱᱮ, ᱜᱚᱡ ᱞᱮᱱ ᱨᱮᱦᱚᱸ ᱡᱤᱣᱮᱫ ᱵᱚᱱᱟ᱾ ᱟᱹᱰᱤ ᱢᱚᱡᱽ ᱜᱮᱵᱚᱱ ᱪᱮᱫ ᱠᱮᱫᱟ ᱯᱟᱥᱴᱚᱨ ᱴᱷᱮᱱ ᱠᱷᱚᱱ᱾ ᱟᱫᱚ ᱫᱮᱞᱟ ᱱᱤᱛᱚᱜ ᱫᱚ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱥᱳᱢᱵᱟᱨ ᱦᱤᱞᱳᱜ ᱨᱮᱱᱟᱜ ᱯᱟᱴ ᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱱᱟᱣᱟ ᱛᱮ ᱜᱤᱨᱟᱹ ᱵᱟᱥᱚᱜ᱾ ᱟᱫᱚ ᱱᱟᱣᱟ ᱛᱮ ᱫᱚ ᱪᱮᱫ ᱞᱮᱠᱟ ᱵᱚᱱ ᱜᱤᱨᱟᱹ ᱵᱟᱥᱚᱜᱚᱜᱼᱟ, ᱥᱮ ᱟᱨ ᱚᱠᱟᱨᱮ ᱟᱨ ᱚᱠᱚᱭ ᱠᱚ ᱟᱨ ᱪᱮᱫ ᱞᱮᱠᱟ? ᱟᱫᱚ ᱚᱱᱟ ᱱᱤᱛᱚᱜ ᱵᱚᱱ ᱟᱸᱡᱚᱢᱟ ᱢᱟᱦᱟᱥᱚᱭ ᱵᱤᱧᱡᱩ ᱴᱷᱮᱱ ᱠᱷᱚᱱ, ᱩᱱᱤ ᱱᱚᱣᱟ ᱨᱮᱱᱟᱜ ᱮ ᱞᱟᱹᱭ ᱵᱩᱡᱷᱟᱹᱣ ᱵᱚᱱᱟ᱾ ᱟᱹᱰᱤ ᱥᱟᱨᱦᱟᱣ ᱱᱤᱭᱟᱹ ᱥᱚᱢᱚᱭ ᱞᱟᱹᱜᱤᱫ ᱛᱮ᱾ ᱫᱮᱞᱟ ᱵᱚᱱ ᱧᱮᱞᱟ ᱥᱳᱢ ᱦᱤᱞᱳᱜ ᱨᱮᱱᱟᱜ ᱯᱟᱴ᱾ ᱱᱚᱰᱮ ᱢᱮᱱ ᱮᱫᱟᱭ, ᱱᱟᱣᱟ ᱛᱮ ᱜᱤᱨᱟᱹ ᱵᱟᱥᱚᱜ᱾ ᱱᱤᱭᱟᱹ ᱥᱟᱵᱟᱫ ᱯᱟᱴ ᱡᱩᱫᱤ ᱵᱚᱦᱚᱜ ᱠᱟᱛᱷᱟ ᱵᱚᱱ ᱧᱮᱞ ᱠᱮᱭᱟ, ᱢᱮᱱᱫᱟᱭ ᱥᱮᱨᱢᱟ ᱨᱮᱭᱟᱜ ᱵᱟᱵᱚᱛ ᱨᱮᱵᱚᱱ ᱪᱮᱫ ᱮᱫᱟ, ᱥᱮᱨᱢᱟ ᱨᱮᱭᱟᱜ ᱵᱟᱵᱚᱛ ᱨᱮᱵᱚᱱ ᱪᱮᱫ ᱮᱫᱟ ᱟᱨ ᱚᱱᱟ ᱨᱮᱱᱟᱜ ᱥᱤᱠᱷᱱᱟᱹᱛ ᱠᱚ᱾ ᱟᱫᱚ ᱱᱚᱰᱮ ᱵᱚᱱ ᱧᱮᱞᱟ ᱡᱚᱦᱚᱱ ᱥᱚᱫᱚᱨ ᱨᱮᱱᱟᱜ ᱯᱩᱛᱷᱤ 21 ᱨᱮᱱᱟᱜ 4 ᱵᱚᱱ ᱯᱟᱲᱦᱟᱣᱟ᱾ ᱟᱫᱚ ᱵᱚᱭᱦᱟ ᱡᱳᱱᱟᱥ ᱤᱧ ᱱᱮᱦᱚᱨᱟᱭ ᱠᱟᱱᱟ᱾ ᱱᱚᱰᱮ ᱡᱚᱦᱚᱱ ᱥᱚᱫᱚᱨ 21 ᱨᱮᱭᱟᱜ 4 ᱨᱮ ᱢᱮᱱᱮᱫ ᱠᱟᱱᱟ, "ᱟᱨ ᱤᱥᱥᱚᱨ ᱟᱡ ᱜᱮ ᱩᱱᱠᱩ ᱛᱩᱞᱩᱡ ᱮ ᱛᱟᱦᱮᱱᱟ, ᱟᱨ ᱩᱱᱠᱩᱣᱟᱜ ᱢᱮᱫ ᱠᱷᱚᱱ ᱥᱟᱱᱟᱢ ᱢᱮᱫ ᱫᱟᱜ ᱮ ᱡᱚᱫ ᱛᱟᱠᱚᱣᱟ, ᱟᱨ ᱢᱚᱨᱚᱱ ᱟᱨ ᱫᱚ ᱵᱟᱝ ᱛᱟᱦᱮᱱᱟ, ᱟᱨ ᱦᱤᱨᱫᱟᱹᱱᱤ ᱦᱚᱸ ᱵᱟᱝ, ᱟᱨ ᱨᱟᱜ ᱡᱚᱝ ᱦᱚᱸ ᱵᱟᱝ, ᱟᱨ ᱦᱟᱹᱥᱩ ᱦᱚᱸ ᱟᱨ ᱫᱚ ᱵᱟᱝ ᱛᱟᱦᱮᱱᱟ, ᱮᱱᱛᱮ ᱯᱟᱹᱦᱤᱞᱟᱜ ᱠᱚᱫᱚ ᱯᱟᱨᱚᱢ ᱪᱟᱞᱟᱣ ᱮᱱᱟ᱾" ᱥᱮᱨᱢᱟ ᱨᱟᱡᱽ ᱨᱮᱱᱟᱜ ᱵᱤᱥᱚᱭ ᱛᱮᱵᱚᱱ ᱯᱟᱲᱦᱟᱣ ᱮᱫᱟ᱾ ᱟᱫᱚ ᱚᱠᱟᱨᱮ ᱤᱥᱥᱚᱨ ᱵᱟᱵᱟ ᱢᱮᱱᱫᱟᱭ, "ᱤᱧ ᱟᱯᱮ ᱥᱟᱶᱛᱤᱧ ᱛᱟᱦᱮᱱᱟ, ᱟᱨ ᱚᱸᱰᱮ ᱫᱚ ᱢᱮᱫ ᱫᱟᱜ ᱥᱮ ᱨᱟᱜ ᱡᱚᱝ ᱫᱚ ᱵᱟᱝ ᱦᱩᱭᱩᱜᱼᱟ, ᱫᱩᱠ ᱥᱮ ᱥᱟᱨᱥᱮᱛ ᱥᱮ ᱦᱟᱹᱥᱩ, ᱨᱩᱣᱟᱹ ᱦᱟᱹᱥᱩ ᱠᱚᱫᱚ ᱵᱟᱝ ᱦᱩᱭᱩᱜᱼᱟ᱾" ᱪᱮᱫ ᱞᱮᱠᱟ ᱱᱤᱭᱟᱹ ᱡᱚᱦᱚᱱ ᱥᱚᱫᱚᱨ ᱨᱮᱱᱟᱜ 14 ᱨᱮᱱᱟᱜ 4 ᱨᱮ ᱢᱮᱛᱟᱵᱚᱱ ᱠᱟᱱᱟᱭ᱾ ᱱᱚᱰᱮ ᱢᱤᱫᱴᱮᱱ ᱠᱷᱨᱤᱥᱴᱤᱭᱟᱱ ᱦᱚᱲ ᱜᱟᱯᱟᱞ ᱢᱟᱨᱟᱣ ᱫᱟᱭ ᱛᱟᱦᱮᱸᱫ ᱟᱡᱨᱮᱱ ᱜᱟᱛᱮ ᱥᱟᱶᱛᱮ᱾ ᱚᱸᱰᱮ ᱫᱚ ᱱᱤᱭᱟᱹ ᱠᱤᱱ ᱜᱟᱞᱢᱟᱨᱟᱣ ᱫᱟ ᱛᱟᱦᱮᱸᱫ ᱡᱮ ᱵᱷᱟᱜᱮ ᱥᱚᱢᱵᱟᱫ ᱨᱮᱱᱟᱜ ᱪᱮᱫ ᱟᱸᱥ ᱠᱟᱱᱟ, ᱵᱷᱟᱜᱮ ᱥᱚᱢᱵᱟᱫ ᱨᱮᱱᱟᱜ ᱪᱮᱫ ᱟᱸᱥ ᱠᱟᱱᱟ ᱢᱮᱱᱛᱮ, ᱟᱨ ᱚᱠᱚᱭ ᱠᱚᱫᱚ ᱵᱷᱟᱜᱮ ᱥᱚᱢᱵᱟᱫ ᱨᱮᱠᱚ ᱯᱟᱹᱛᱭᱟᱹᱣ, ᱩᱱᱠᱩᱣᱟᱜ ᱫᱚ ᱪᱮᱫ ᱟᱸᱥ ᱢᱮᱱᱟᱜᱼᱟ, ᱡᱤᱥᱩ ᱢᱟᱹᱥᱤ ᱨᱮ ᱪᱮᱫ ᱟᱸᱥ ᱢᱮᱱᱟᱜᱼᱟ ᱢᱮᱱᱛᱮ᱾ ᱟᱫᱚ ᱱᱩᱭ ᱫᱚᱭ ᱢᱮᱱ ᱫᱟ ᱛᱟᱦᱮᱸᱫ ᱡᱮ ᱡᱤᱥᱩ ᱢᱟᱹᱥᱤ ᱨᱮ ᱟᱸᱥ ᱢᱮᱱᱟᱜᱼᱟ, ᱟᱵᱚ ᱡᱮᱵᱚᱱ ᱜᱩᱡᱩᱜᱼᱟ, ᱜᱚᱡ ᱛᱟᱭᱚᱢ ᱦᱚᱸ ᱟᱵᱚᱣᱟᱜ ᱫᱚ ᱟᱸᱥ ᱢᱮᱱᱟᱜᱼᱟ, ᱡᱟᱭᱡᱩᱜᱽ ᱡᱤᱭᱚᱱ ᱢᱮᱱᱟᱜᱼᱟ ᱢᱮᱱᱛᱮ᱾ ᱟᱫᱚ ᱱᱩᱭ ᱜᱟᱛᱮ ᱫᱚ ᱩᱞᱴᱟᱹ ᱱᱮᱜᱮᱴᱤᱵᱷ ᱩᱛᱛᱚᱨᱮ ᱮᱢᱟᱫ ᱫᱮᱭᱟᱭ᱾ ᱢᱮᱛᱟᱭ ᱠᱟᱱᱟᱭ, ᱱᱤᱭᱟᱹ 60, 70, 80 ᱡᱤᱭᱚᱱ ᱨᱮᱜᱮ ᱩᱱᱟᱹᱜ ᱵᱚᱱ ᱠᱚᱥᱴᱚᱜ ᱠᱟᱱᱟ, ᱦᱟᱨᱠᱮᱛ ᱥᱟᱥᱮᱛᱚᱜ ᱠᱟᱱᱟ ᱵᱚᱱ, ᱛᱚᱵᱮ ᱦᱟᱱᱮ ᱡᱟᱭᱡᱩᱜᱽ ᱡᱤᱭᱚᱱ ᱨᱮ ᱛᱚᱵᱮ ᱟᱵᱚᱣᱟᱜ ᱛᱤᱱᱟᱹᱜ ᱠᱚᱥᱴᱚ ᱦᱩᱭᱩᱜ ᱛᱟᱵᱚᱱᱟ, ᱚᱱᱟ ᱫᱚ ᱱᱚᱨᱚᱠ ᱞᱮᱠᱟ ᱜᱮ ᱦᱩᱭᱩᱜ ᱛᱟᱵᱚᱱᱟ᱾ ᱩᱱᱤ ᱫᱚᱭ ᱞᱟᱹᱭ ᱠᱟᱱᱟ, ᱚᱱᱟ ᱫᱚ ᱟᱵᱚᱣᱟᱜ ᱱᱚᱨᱚᱠ ᱞᱮᱠᱟ ᱜᱮ ᱦᱩᱭᱩᱜ ᱛᱟᱵᱚᱱᱟ᱾ ᱥᱟᱹᱨᱤ ᱫᱚ ᱥᱟᱹᱨᱤ ᱠᱟᱱ ᱜᱮᱭᱟ, ᱚᱠᱚᱭ ᱠᱚᱫᱚ ᱵᱟᱵᱚᱱ ᱵᱩᱡᱷᱟᱹᱣ ᱮᱫᱟ, ᱟᱵᱚᱣᱟᱜ ᱞᱟᱹᱭ ᱫᱚ ᱱᱤᱝᱠᱟᱹ ᱜᱮ ᱢᱮᱱᱟᱜᱼᱟ᱾ ᱥᱮ ᱟᱫᱚᱢ ᱠᱚᱫᱚ ᱵᱚᱱ ᱢᱮᱱ ᱮᱫᱟ, ᱟᱵᱚᱣᱟᱜ ᱚᱠᱟ ᱱᱚᱜᱼᱚᱭ ᱢᱟᱱᱣᱟ ᱡᱤᱭᱚᱱ 70, 80 ᱵᱚᱪᱷᱚᱨ ᱵᱚᱱ ᱡᱤᱣᱮᱫᱚᱜ ᱠᱟᱱᱟ, ᱜᱚᱡ ᱛᱟᱭᱚᱢ ᱟᱵᱚ ᱡᱟᱱᱣᱟᱨ ᱵᱚᱱ ᱦᱩᱭᱩᱜ ᱠᱟᱱᱟ, ᱢᱩᱡ ᱪᱮᱬᱮ ᱪᱩᱯᱲᱩ ᱵᱚᱱ ᱡᱟᱱᱟᱢᱚᱜ ᱠᱟᱱᱟ᱾ ᱢᱮᱱᱠᱷᱟᱱ ᱵᱟᱭᱵᱮᱞ ᱨᱮᱱᱟᱜ ᱥᱤᱠᱷᱱᱟᱹᱛ ᱥᱮ ᱤᱥᱥᱚᱨᱟᱜ ᱥᱤᱠᱷᱱᱟᱹᱛ ᱚᱱᱟ ᱫᱚ ᱵᱟᱝ ᱠᱟᱱᱟ᱾ ᱤᱥᱥᱚᱨ ᱵᱟᱵᱟᱣᱟᱜ ᱥᱤᱠᱷᱱᱟᱹᱛ ᱫᱚ ᱱᱤᱭᱟᱹ ᱠᱟᱱᱟ, ᱤᱥᱥᱚᱨ ᱵᱟᱵᱟ ᱪᱮᱫ ᱞᱮᱠᱟ ᱟᱵᱚᱭ ᱥᱤᱨᱡᱟᱹᱣ ᱠᱮᱫ ᱵᱚᱱᱟᱭ ᱱᱤᱭᱟᱹ ᱫᱷᱟᱹᱨᱛᱤ ᱨᱮ, ᱢᱮᱱᱠᱷᱟᱱ ᱢᱟᱱᱣᱟ ᱫᱚ ᱠᱟᱹᱭ ᱨᱮᱠᱚ ᱵᱚᱞᱚᱭᱮᱱᱟ᱾ ᱪᱮᱫ ᱞᱮᱠᱟ ᱯᱟᱥᱴᱚᱨᱮ ᱯᱟᱲᱦᱟᱣ ᱠᱮᱫᱟᱭ ᱡᱚᱦᱚᱱ ᱨᱮᱱᱟᱜ, ᱡᱚᱦᱚᱱ ᱵᱷᱟᱜᱮ ᱥᱚᱢᱵᱟᱫ 3 ᱨᱮᱱᱟᱜ 16 ᱨᱮ, ᱢᱮᱱᱠᱷᱟᱱ ᱟᱵᱚ ᱠᱟᱹᱭ ᱨᱮᱵᱚᱱ ᱧᱩᱨᱦᱟᱹᱭᱮᱱᱟ, ᱢᱮᱱᱠᱷᱟᱱ ᱤᱥᱥᱚᱨ ᱵᱟᱵᱟ ᱫᱚ ᱫᱷᱟᱹᱨᱛᱤ ᱨᱮᱱ ᱠᱚᱭ ᱫᱩᱞᱟᱹᱲ ᱠᱮᱫ ᱠᱚᱣᱟᱭ, ᱟᱵᱚ ᱠᱟᱹᱭ ᱢᱟᱱᱣᱟᱭ ᱫᱩᱞᱟᱹᱲ ᱠᱮᱫ ᱠᱚᱣᱟᱭ, ᱟᱡ ᱨᱮᱱ ᱮᱥᱠᱟᱨ ᱡᱟᱱᱟᱢ ᱦᱚᱯᱚᱱ ᱡᱤᱥᱩ ᱢᱟᱹᱥᱤᱭᱟᱭ ᱠᱩᱞ ᱠᱮᱫᱮᱭᱟᱭ, ᱡᱮᱢᱚᱱ ᱡᱟᱦᱟᱸᱭ ᱜᱮ ᱩᱱᱤ ᱨᱮᱠᱚ ᱯᱟᱹᱛᱭᱟᱹᱜ, ᱩᱱᱠᱩ ᱫᱚ ᱵᱟᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱠᱚ ᱧᱟᱢ᱾ ᱟᱨ ᱩᱱᱠᱩ ᱦᱚᱲ ᱚᱠᱚᱭ ᱠᱚᱫᱚ ᱡᱤᱥᱩ ᱢᱟᱹᱥᱤ ᱠᱚ ᱯᱟᱹᱛᱭᱟᱹᱣᱟᱭ, ᱩᱱᱠᱩ ᱫᱚ ᱢᱮᱱᱫᱟᱭ, ᱚᱱᱟ ᱱᱟᱝᱜᱽᱨᱟᱦᱟ ᱨᱮᱠᱚ ᱵᱚᱞᱚᱜ, ᱚᱠᱟ ᱨᱮᱫᱚ ᱢᱮᱫ ᱫᱟᱜ ᱫᱚ ᱟᱨ ᱵᱟᱝ ᱡᱚᱨᱚᱜᱼᱟ, ᱫᱩᱠ ᱛᱟᱠᱞᱤᱯ, ᱨᱩᱣᱟᱹ ᱦᱟᱹᱥᱩ ᱟᱨ ᱫᱚ ᱵᱟᱝ ᱦᱩᱭᱩᱜᱼᱟ᱾ ᱫᱮᱞᱟ ᱵᱚᱱ ᱯᱟᱲᱦᱟᱣᱟ ᱫᱚᱥᱟᱨ ᱯᱟᱛᱨᱟᱥ 3 ᱨᱮᱱᱟᱜ 10 ᱠᱷᱚᱱ 13 ᱡᱩᱫᱤ ᱵᱚᱱ ᱧᱮᱞᱟ, ᱱᱚᱰᱮ ᱵᱟᱵᱚᱱ ᱯᱟᱲᱦᱟᱣᱟ, ᱱᱚᱰᱮ ᱥᱟᱢᱟᱨᱤ ᱵᱚᱱ ᱧᱮᱞᱟ᱾ ᱱᱤᱭᱟᱹ ᱱᱚᱰᱮ ᱫᱚ ᱢᱮᱱᱫᱟᱭ, ᱢᱮᱱᱠᱷᱟᱱ ᱯᱨᱚᱵᱷᱩᱣᱟᱜ ᱫᱤᱱ ᱫᱚ ᱠᱩᱢᱵᱽᱲᱩ ᱞᱮᱠᱟ ᱦᱤᱡᱩᱜ ᱠᱟᱱᱟ᱾ ᱯᱨᱚᱵᱷᱩᱣᱟᱜ ᱫᱤᱱ ᱫᱚ ᱠᱩᱢᱵᱽᱲᱩ ᱞᱮᱠᱟ ᱦᱤᱡᱩᱜ ᱠᱟᱱᱟ, ᱟᱨ ᱡᱤᱥᱩ ᱢᱟᱹᱥᱤ ᱫᱚᱥᱟᱨ ᱫᱟᱢ ᱛᱮ ᱦᱤᱡᱩᱜ ᱠᱟᱱᱟᱭ, ᱟᱨ ᱚᱠᱚᱭ ᱠᱚᱫᱚ ᱩᱱᱤ ᱨᱮ ᱯᱟᱹᱛᱭᱟᱹᱨ ᱢᱮᱱᱟᱜ ᱠᱚᱣᱟ ᱥᱮ ᱩᱱᱤᱭᱟᱜ ᱫᱷᱚᱨᱚᱢ ᱨᱮᱠᱚ ᱯᱟᱴᱷᱮ ᱠᱮᱴᱮᱡ ᱠᱟᱱᱟ, ᱟᱸᱜᱚᱪ ᱠᱟᱫᱮᱭᱟᱠᱚ, ᱩᱱᱠᱩ ᱫᱚ ᱚᱱᱟ ᱡᱟᱭᱡᱩᱜᱽ ᱡᱤᱭᱚᱱ ᱨᱮᱠᱚ ᱵᱚᱞᱚᱜᱼᱟ, ᱚᱠᱟ ᱨᱮᱫᱚ ᱦᱟᱨᱠᱮᱛ ᱥᱟᱥᱮᱛ, ᱜᱩᱡᱩᱜ ᱵᱩᱨᱩᱜ ᱚᱸᱰᱮ ᱫᱚ ᱵᱟᱹᱱᱩᱜ ᱟᱱᱟ᱾ ᱪᱮᱫ ᱞᱮᱠᱟ ᱵᱚᱱ ᱧᱮᱞᱟ, ᱡᱚᱦᱚᱱ ᱥᱚᱫᱚᱨ 21 ᱨᱮᱱᱟᱜ 1 ᱠᱷᱚᱱ 6 ᱫᱷᱟᱹᱵᱤᱡ ᱡᱩᱫᱤᱢ ᱯᱟᱲᱦᱟᱣᱟ, ᱱᱚᱰᱮ ᱚᱱᱟ ᱢᱮᱱᱫᱟᱭ, ᱚᱱᱟ ᱱᱟᱣᱟ ᱚᱛ ᱟᱨ ᱱᱟᱣᱟ ᱥᱮᱨᱢᱟ, ᱚᱠᱟ ᱨᱮᱫᱚ ᱡᱤᱥᱩ ᱢᱟᱹᱥᱤ ᱥᱟᱶᱛᱮ, ᱟᱵᱚᱨᱮᱱ ᱤᱥᱥᱚᱨ ᱵᱟᱵᱟ ᱥᱟᱶᱛᱮ ᱟᱵᱚ ᱱᱚᱰᱮ ᱢᱤᱫ ᱛᱮᱵᱚᱱ ᱜᱤᱨᱟᱹᱵᱟᱥᱚᱜᱼᱟ, ᱢᱤᱫ ᱛᱮᱵᱚᱱ ᱜᱤᱨᱟᱹᱵᱟᱥᱚᱜᱼᱟ᱾ ᱱᱚᱰᱮ ᱪᱮᱫ ᱞᱮᱠᱟ ᱛᱤᱦᱤᱧ ᱵᱚᱱ ᱠᱟᱹᱭ ᱨᱮᱱᱟᱜ ᱠᱷᱟᱹᱛᱤᱨ ᱛᱮ ᱟᱵᱚ ᱵᱚᱱ ᱛᱤᱦᱤᱧ ᱥᱟᱥᱮᱛᱚᱜ ᱠᱟᱱᱟ, ᱫᱩᱠᱩᱜ ᱠᱟᱱᱟ ᱵᱚᱱ, ᱦᱟᱨᱠᱮᱛ ᱥᱟᱥᱮᱛ ᱢᱮᱱᱟᱜᱼᱟ, ᱢᱮᱱᱠᱷᱟᱱ ᱚᱠᱟ ᱫᱤᱥᱚᱢ ᱟᱵᱚᱨᱮᱱ ᱵᱟᱵᱟᱧᱪᱟᱣᱤᱡ ᱡᱤᱥᱩ ᱢᱟᱹᱥᱤ ᱜᱚᱜ ᱠᱟᱫᱟᱭ, ᱚᱠᱟᱴᱟᱜ ᱟᱸᱥ ᱟᱵᱚᱭ ᱮᱢ ᱠᱟᱜ ᱵᱚᱱᱟᱭ, ᱚᱸᱰᱮ ᱡᱚᱠᱷᱚᱱ ᱟᱵᱚ ᱵᱚᱱ ᱜᱤᱨᱟᱹᱵᱟᱥᱚᱜᱼᱟ, ᱚᱱᱟ ᱱᱟᱣᱟ ᱛᱷᱟᱹᱭ ᱨᱮᱫᱚ ᱟᱵᱚᱣᱟᱜ ᱜᱤᱨᱟᱹᱵᱟᱥ ᱥᱩᱠ ᱟᱨ ᱥᱟᱱᱛᱤ ᱟᱨ ᱤᱥᱥᱚᱨ ᱵᱟᱵᱟ ᱥᱟᱶ ᱛᱮᱜᱮ ᱦᱩᱭᱩᱜᱼᱟ᱾ ᱟᱫᱚ ᱱᱤᱭᱟᱹ ᱥᱤᱠᱥᱟ ᱨᱮ ᱟᱵᱚᱨᱮᱱ ᱯᱟᱥᱴᱚᱨ ᱟᱨ ᱢᱟᱦᱟᱥᱚᱭ ᱠᱤᱱ ᱢᱮᱱᱟᱜ ᱠᱤᱱᱟ, ᱡᱩᱴᱩᱭᱟᱜ ᱠᱤᱱ, ᱟᱫᱚ ᱱᱤᱭᱟᱹ ᱥᱚᱢᱚᱭ ᱮᱢᱟ ᱠᱤᱱ ᱠᱟᱱᱟ᱾ ᱟᱹᱰᱤ ᱢᱚᱡᱽ ᱵᱚᱭᱦᱟ ᱵᱤᱧᱡᱩᱭ ᱞᱟᱹᱭᱟᱫ ᱵᱚᱱ ᱱᱟᱣᱟ ᱛᱮ ᱜᱤᱨᱟᱹᱵᱟᱥᱚᱜ ᱵᱟᱵᱚᱛ ᱨᱮ᱾ ᱱᱚᱣᱟ ᱫᱷᱟᱹᱨᱛᱤ ᱨᱮᱵᱚᱱ ᱛᱟᱦᱮᱱ ᱨᱮ ᱡᱟᱣᱜᱮ ᱡᱟᱦᱟᱱᱟᱜ ᱚᱠᱛᱮ ᱨᱮᱦᱚᱸ ᱱᱟᱣᱟᱱᱟᱜ ᱜᱮᱵᱚᱱ ᱠᱚᱭᱚᱜ ᱦᱚᱨᱟᱭᱟ, ᱥᱮ ᱵᱟᱝ? ᱟᱨ ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱ, ᱫᱩᱠ, ᱦᱟᱨᱠᱮᱛ ᱥᱟᱥᱮᱛ, ᱨᱩᱣᱟᱹ ᱦᱟᱹᱥᱩ, ᱟᱭᱢᱟ ᱚᱱᱠᱟᱱᱟᱜ ᱢᱩᱥᱠᱤᱞᱟᱜ ᱠᱚ ᱢᱮᱱᱟᱜ᱾ ᱟᱵᱚ ᱵᱚᱱ ᱠᱷᱚᱡᱚᱜ ᱠᱟᱱ ᱵᱚᱞᱮ ᱱᱟᱣᱟᱱᱟᱜ ᱫᱚ ᱡᱟᱦᱟᱱᱟᱜ ᱡᱩᱫᱟᱹ ᱜᱮ ᱦᱩᱭᱩᱜ, ᱦᱮᱸ ᱥᱮ ᱵᱟᱝ? ᱟᱨ ᱱᱚᱰᱮ ᱵᱚᱭᱦᱟ ᱵᱤᱧᱡᱩᱭ ᱞᱟᱹᱭᱟᱫ ᱵᱚᱱ ᱞᱮᱠᱟ, ᱩᱱᱤ ᱢᱤᱫᱴᱮᱱ ᱦᱚᱲ ᱚᱱᱮ ᱢᱮᱱᱮᱫ ᱠᱟᱱ 70 ᱵᱚᱪᱷᱚᱨ ᱥᱮ 80 ᱵᱚᱪᱷᱚᱨ ᱚᱠᱛᱮ ᱱᱩᱱᱟᱹᱜ ᱠᱚᱥᱴᱚ ᱵᱚᱱ ᱠᱷᱮᱢᱟᱣ ᱮᱫᱟ, ᱛᱚᱵᱮ ᱟᱨᱦᱚᱸ ᱫᱟᱨᱟᱭ ᱠᱟᱱ ᱫᱤᱱ ᱫᱚ ᱪᱮᱫ ᱞᱮᱠᱟ ᱦᱩᱭ ᱫᱟᱲᱮᱭᱟᱜᱼᱟ? ᱩᱱᱤᱭᱟᱜ ᱠᱩᱠᱞᱤ ᱟᱭᱟᱜ ᱦᱤᱥᱟᱹᱵ ᱛᱮ ᱚᱱᱮ ᱵᱟᱭ ᱵᱟᱰᱟᱭ ᱠᱟᱱ, ᱦᱟᱹᱠᱤᱠᱟᱛ ᱨᱮᱫᱚ ᱱᱚᱣᱟ ᱵᱟᱭᱵᱮᱞ ᱪᱮᱫ ᱮ ᱢᱮᱱᱮᱫ ᱠᱟᱱ, ᱚᱱᱟ ᱵᱟᱵᱚᱛ ᱛᱮ ᱚᱱᱟ ᱦᱩᱫᱤᱥ ᱛᱮᱫᱚ ᱟᱡ ᱮ ᱢᱮᱱᱮᱫ ᱠᱟᱱ ᱛᱤᱱᱟᱹᱜ ᱟᱨᱦᱚᱸ ᱠᱚᱥᱴᱚ ᱦᱩᱭ ᱫᱟᱲᱮᱭᱟᱜᱼᱟ, ᱚᱠᱚᱭ ᱡᱤᱣᱮᱫᱚᱜ ᱛᱟᱦᱮᱱᱮ ᱢᱮᱱᱟ᱾ ᱢᱮᱱᱠᱷᱟᱱ ᱟᱵᱚ ᱵᱚᱱ ᱜᱟᱞᱢᱟᱨᱟᱜ ᱠᱟᱱᱟ ᱤᱥᱥᱚᱨ ᱵᱟᱵᱟᱣᱟᱜ ᱯᱚᱱᱛᱷᱟ, ᱩᱱᱤᱭᱟᱜ ᱜᱚᱜ ᱟᱜ ᱵᱟᱵᱚᱛ ᱨᱮ᱾ ᱱᱚᱣᱟ ᱠᱟᱹᱭ ᱠᱚᱫᱚ ᱪᱤᱠᱟᱹᱜᱼᱟ? ᱪᱟᱵᱟᱜᱼᱟ, ᱢᱟᱨᱟᱜᱼᱟ, ᱢᱤᱫᱴᱮᱱ ᱵᱟᱹᱲᱤᱡᱟᱜ ᱦᱚᱸ ᱵᱟᱝ ᱛᱟᱦᱮᱱᱟ᱾ ᱚᱱᱮ ᱱᱚᱣᱟ ᱫᱷᱟᱹᱨᱛᱤ ᱨᱮ ᱨᱮᱸᱜᱮᱡ ᱛᱮᱛᱟᱝ ᱥᱮ ᱛᱤᱱᱟᱹᱜ ᱵᱚᱱ ᱞᱟᱸᱜᱟᱜ ᱠᱟᱱ, ᱚᱱᱟ ᱠᱚ ᱥᱟᱱᱟᱢ ᱪᱟᱵᱟᱜᱼᱟ, ᱢᱤᱫᱴᱮᱱ ᱦᱚᱸ ᱵᱟᱹᱲᱤᱡᱟᱜ ᱫᱚ ᱵᱟᱝ ᱛᱟᱦᱮᱱᱟ᱾ ᱱᱚᱰᱮ ᱵᱟᱭᱵᱮᱞ ᱠᱷᱚᱱ ᱤᱧ ᱯᱟᱲᱦᱟᱣ ᱟᱸᱡᱚᱢᱤᱧ ᱢᱮᱱᱮᱫ ᱠᱟᱱ, ᱱᱚᱰᱮ ᱡᱚᱦᱚᱱ ᱥᱚᱫᱚᱨ 21 ᱨᱮᱭᱟᱜ 1 ᱠᱷᱚᱱ 6 ᱫᱷᱟᱹᱵᱤᱡ ᱢᱮᱱᱮᱫ ᱠᱟᱱᱟ, ᱟᱨ ᱢᱤᱫᱴᱮᱡ ᱱᱟᱣᱟ ᱥᱮᱨᱢᱟ ᱟᱨ ᱢᱤᱫᱴᱮᱡ ᱱᱟᱣᱟ ᱚᱛ ᱤᱧ ᱧᱮᱞ ᱠᱮᱫᱟ᱾ ᱮᱱᱛᱮ ᱯᱟᱹᱦᱤᱞᱟᱜ ᱥᱮᱨᱢᱟ ᱟᱨ ᱯᱟᱹᱦᱤᱞᱟᱜ ᱚᱛ ᱫᱚ ᱯᱟᱨᱚᱢ ᱪᱟᱞᱟᱣ ᱮᱱᱟ, ᱟᱨ ᱡᱟᱞᱟᱯᱩᱨᱤ ᱟᱨ ᱫᱚ ᱵᱟᱹᱱᱩᱜ ᱟᱱᱟᱝ᱾ ᱟᱨ ᱥᱚᱱᱚᱛ ᱱᱟᱜᱽᱨᱟᱦᱟ ᱱᱟᱣᱟ ᱡᱮᱨᱩᱥᱟᱞᱮᱢ ᱫᱚ ᱥᱮᱨᱢᱟ ᱠᱷᱚᱱ ᱤᱥᱥᱚᱨ ᱴᱷᱮᱱ ᱠᱷᱚᱱ ᱟᱬᱜᱚ ᱦᱤᱡᱩᱜ ᱠᱟᱱᱤᱧ ᱧᱮᱞ ᱠᱮᱫᱟ, ᱟᱡ ᱨᱮᱱ ᱡᱟᱶᱟᱭ ᱞᱟᱹᱜᱤᱫ ᱥᱟᱡᱟᱣ ᱠᱟᱫᱮ ᱵᱟᱹᱦᱩ ᱠᱩᱲᱤ ᱞᱮᱠᱟ ᱥᱟᱯᱲᱟᱣ ᱟᱠᱟᱱ᱾ ᱟᱨ ᱥᱤᱝᱦᱟᱥᱚᱱ ᱠᱷᱚᱱ ᱟᱸᱴ ᱟᱲᱟᱝ ᱱᱚᱝᱠᱟ ᱨᱚᱨᱚᱲ ᱠᱟᱱᱤᱧ ᱟᱸᱡᱚᱢ ᱠᱮᱫᱟ, ᱧᱮᱞ ᱢᱮ, ᱤᱥᱥᱚᱨ ᱨᱮᱭᱟᱜ ᱪᱷᱟᱹᱣᱱᱤ ᱫᱚ ᱢᱟᱱᱣᱟ ᱠᱚ ᱴᱷᱮᱱ ᱢᱮᱱᱟᱜᱼᱟ, ᱟᱨ ᱩᱱᱤ ᱫᱚ ᱩᱱᱠᱩ ᱴᱷᱮᱱᱮ ᱪᱷᱟᱹᱣᱱᱤᱜᱼᱟ, ᱟᱨ ᱩᱱᱠᱩ ᱫᱚ ᱩᱱᱤ ᱨᱮᱱ ᱯᱚᱨᱡᱟ ᱠᱚᱠᱚ ᱦᱩᱭᱩᱜᱼᱟ᱾ ᱟᱨ ᱤᱥᱥᱚᱨ ᱟᱡ ᱜᱮ ᱩᱱᱠᱩ ᱛᱩᱞᱩᱡ ᱮ ᱛᱟᱦᱮᱱᱟ, ᱟᱨ ᱩᱱᱠᱩᱣᱟᱜ ᱢᱮᱫ ᱠᱷᱚᱱ ᱥᱟᱱᱟᱢ ᱢᱮᱫ ᱫᱟᱜ ᱮ ᱡᱚᱫ ᱛᱟᱠᱚᱣᱟ᱾ ᱟᱨ ᱢᱚᱨᱚᱱ ᱟᱫᱚ ᱵᱟᱝ ᱛᱟᱦᱮᱱᱟ, ᱟᱨ ᱦᱤᱨᱫᱟᱹᱱᱤ ᱦᱚᱸ ᱵᱟᱝ, ᱟᱨ ᱨᱟᱜ ᱡᱚᱝ ᱦᱚᱸ ᱵᱟᱝ, ᱟᱨ ᱦᱟᱹᱥᱩ ᱦᱚᱸ ᱟᱫᱚ ᱵᱟᱝ ᱛᱟᱦᱮᱱᱟ᱾ ᱮᱱᱛᱮ ᱯᱟᱹᱦᱤᱞᱟᱜ ᱠᱚᱫᱚ ᱯᱟᱨᱚᱢ ᱪᱟᱞᱟᱣ ᱮᱱᱟ᱾ ᱟᱨ ᱥᱤᱝᱦᱟᱥᱚᱱ ᱨᱮ ᱫᱩᱲᱩᱵ ᱟᱠᱟᱱᱤᱡ ᱫᱚᱭ ᱢᱮᱱ ᱠᱮᱫᱟ, ᱧᱮᱞ ᱢᱮ, ᱥᱟᱱᱟᱢᱟᱜ ᱠᱚᱧ ᱱᱟᱣᱟᱭᱮᱫᱟ᱾ ᱥᱟᱱᱟᱢᱟᱜ ᱠᱚᱧ ᱪᱤᱠᱟᱹᱭᱮᱫᱟ? ᱱᱟᱣᱟᱭᱮᱫᱟ᱾ ᱟᱨᱮ ᱢᱮᱱ ᱠᱮᱫᱟ, "ᱢᱟ ᱚᱞ ᱢᱮ, ᱮᱱᱛᱮ ᱱᱚᱣᱟ ᱠᱚ ᱠᱟᱛᱷᱟ ᱫᱚ ᱯᱟᱹᱛᱭᱟᱹᱨ ᱟᱨ ᱥᱟᱹᱨᱤ ᱜᱮᱭᱟ᱾" ᱠᱷᱟᱱᱮ ᱢᱮᱛᱟᱫᱤᱧᱟᱹ, "ᱦᱩᱭᱮᱱᱟ, ᱤᱧ ᱜᱮ ᱟᱞᱯᱷᱟ ᱟᱨ ᱳᱢᱮᱜᱟ, ᱮᱛᱚᱦᱚᱵ ᱟᱨ ᱢᱩᱪᱟᱹᱫ ᱫᱚ᱾ ᱤᱧ ᱜᱮ ᱛᱮᱛᱟᱝ ᱮᱫᱮᱭᱤᱡ ᱫᱚᱧ ᱮᱢᱟᱭᱟ ᱢᱚᱥᱛᱮ ᱛᱮ ᱡᱤᱭᱚᱱ ᱨᱮᱭᱟᱜ ᱡᱷᱟᱨᱱᱟ ᱠᱷᱚᱱ ᱫᱟᱜ᱾" ᱟᱫᱚ ᱵᱚᱱ ᱧᱮᱞᱮᱫ ᱠᱟᱱ, ᱩᱱᱤ ᱦᱚᱲ ᱚᱠᱚᱭᱴᱟᱜ ᱵᱟᱭ ᱵᱟᱰᱟᱭ ᱠᱟᱱ ᱥᱮ ᱵᱟᱭ ᱵᱩᱡᱷᱟᱹᱣ ᱟᱠᱟᱫ ᱛᱟᱦᱮᱱ, ᱱᱚᱣᱟ ᱫᱷᱟᱹᱨᱛᱤ ᱨᱮᱭᱟᱜ ᱚᱠᱟᱴᱟᱜ ᱡᱤᱭᱚᱱ ᱠᱷᱮᱢᱟᱜ ᱠᱟᱱ ᱫᱩᱠ ᱛᱮ ᱯᱮᱨᱮᱡ, ᱩᱱᱤ ᱫᱚ ᱚᱱᱟᱜᱮ ᱦᱩᱫᱤᱥ ᱠᱮᱫᱟ, ᱵᱚᱞᱮ ᱫᱟᱨᱟ ᱠᱟᱱ ᱫᱤᱱ ᱚᱱᱮ ᱡᱟᱭᱡᱩᱜᱽ ᱡᱤᱭᱚᱱ ᱵᱚᱱ ᱠᱷᱮᱢᱟᱣ ᱦᱚᱸ ᱯᱟᱥᱮᱡ ᱚᱱᱠᱟ ᱫᱩᱠ ᱛᱮ, ᱚᱠᱚᱭ ᱵᱷᱟᱞᱮ ᱡᱤᱣᱮᱫ ᱛᱟᱦᱮᱱᱟ ᱚᱱᱠᱟ ᱠᱷᱟᱡ ᱫᱚ᱾ ᱢᱮᱱᱠᱷᱟᱱ ᱱᱚᱰᱮ ᱪᱮᱫ ᱮ ᱢᱮᱱᱮᱫ ᱠᱟᱱᱟ, ᱥᱟᱱᱟᱢᱟᱜ ᱫᱚ ᱪᱤᱠᱟᱹᱭᱱᱟ? ᱯᱟᱨᱚᱢ ᱪᱟᱞᱟᱣᱱᱟ᱾ ᱥᱟᱱᱟᱢ ᱫᱚ ᱤᱥᱥᱚᱨ ᱮ ᱪᱤᱠᱟᱹᱭᱟ? ᱱᱤᱛᱚᱜ ᱫᱚ ᱱᱟᱣᱟ ᱟᱹᱨᱩᱭᱟᱭ᱾ ᱚᱱᱟᱛᱮ ᱢᱟᱱᱚᱛᱟᱱ ᱵᱚᱭᱦᱟ ᱢᱤᱥᱨᱟ, ᱱᱚᱜᱼᱚᱭ ᱵᱚᱱ ᱟᱸᱡᱚᱢᱮᱫ ᱠᱟᱱ ᱤᱥᱥᱚᱨᱟᱜ ᱠᱟᱛᱷᱟ, ᱩᱱᱤᱭᱟᱜ ᱜᱚᱜ ᱟᱜ ᱫᱚ ᱛᱤᱥ ᱦᱚᱸ ᱵᱟᱝ ᱟᱹᱣᱲᱤᱭᱟᱜᱚᱜᱼᱟ᱾ ᱚᱱᱟ ᱠᱟᱹᱭ ᱮ ᱪᱟᱵᱟᱭᱟ᱾ ᱥᱟᱱᱟᱢ ᱛᱤᱱᱟᱹᱜ ᱵᱟᱹᱲᱤᱡᱟᱜ ᱢᱮᱱᱟᱜ, ᱚᱱᱮ ᱢᱤᱫ ᱱᱤᱛᱚᱜ ᱵᱚᱱ ᱟᱴᱠᱟᱨᱮᱫ ᱠᱟᱱ, ᱚᱱᱟ ᱠᱚᱫᱚ ᱪᱤᱠᱟᱹᱜᱼᱟ? ᱪᱟᱵᱟ ᱩᱛᱟᱹᱨᱚᱜᱼᱟ᱾ ᱢᱤᱫᱴᱮᱱ ᱱᱟᱣᱟ ᱥᱤᱨᱡᱚᱱ ᱜᱮ ᱦᱩᱭᱩᱜᱼᱟ᱾ ᱟᱨ ᱚᱱᱟ ᱱᱟᱣᱟ ᱥᱤᱨᱡᱚᱱ ᱨᱮ ᱟᱵᱚ ᱫᱚᱵᱚᱱ ᱛᱟᱦᱮᱱᱟ, ᱜᱤᱨᱟᱹᱵᱟᱥᱚᱜ ᱵᱚᱱ ᱡᱩᱜᱮ ᱡᱩᱜᱽ ᱞᱟᱹᱜᱤᱫ᱾ ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱚᱸᱰᱮ ᱫᱚ ᱮᱠᱮᱱ ᱥᱩᱠ ᱟᱨ ᱥᱩᱠ ᱵᱚᱱ ᱧᱟᱢᱟ, ᱟᱨ ᱡᱚᱛᱚ ᱢᱮᱫ ᱫᱟᱜ ᱠᱚᱭ ᱡᱚᱫ ᱛᱟᱵᱚᱱᱟ ᱤᱥᱚᱨ ᱵᱟ᱾ ᱟᱹᱰᱤ ᱢᱚᱡᱽ ᱵᱚᱱ ᱪᱮᱫ ᱠᱮᱫᱟ᱾ ᱟᱫᱚ ᱫᱮᱞᱟ ᱱᱤᱛᱚᱜ ᱟᱨᱦᱚᱸ ᱞᱟᱦᱟ ᱥᱮᱫ ᱨᱮᱱᱟᱜ ᱵᱚᱱ ᱧᱮᱞᱟ᱾ ᱢᱚᱝᱜᱚᱞᱵᱟᱨ ᱨᱮᱱᱟᱜ ᱯᱟᱴ ᱵᱚᱱ ᱪᱟᱞᱟᱜᱼᱟ᱾ ᱱᱚᱸᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱮᱸᱰᱮᱠᱷᱟᱱ ᱟᱵᱚ ᱵᱚᱱ ᱵᱟᱰᱟᱭᱟ᱾ ᱟᱫᱚ ᱪᱮᱫ ᱵᱚᱱ ᱵᱟᱰᱟᱭᱟ ᱟᱵᱚ ᱫᱚ? ᱟᱫᱚ ᱚᱱᱟ ᱢᱤᱫᱴᱮᱡ ᱠᱩᱠᱞᱤ ᱢᱮᱱᱟᱜᱼᱟ᱾ ᱟᱫᱚ ᱟᱵᱚ ᱛᱟᱞᱟᱨᱮ ᱢᱟᱦᱟᱥᱚᱭ ᱡᱩᱱᱟᱹᱥ ᱢᱮᱱᱟᱭᱟ, ᱟᱫᱚ ᱩᱱᱤ ᱴᱷᱮᱱ ᱠᱷᱚᱱ ᱵᱚᱱ ᱵᱟᱰᱟᱭ ᱡᱚᱝᱟ᱾ ᱟᱹᱰᱤ ᱡᱚᱦᱟᱨ᱾ ᱟᱵᱚ ᱵᱚᱱ ᱪᱮᱫ ᱠᱮᱫᱟ ᱟᱵᱚ ᱯᱟᱥᱴᱚᱨ ᱴᱷᱮᱱ ᱠᱷᱚᱱ ᱟᱨ ᱵᱤᱧᱡᱩ ᱢᱟᱦᱟᱥᱚᱭ ᱴᱷᱮᱱ ᱠᱷᱚᱱ ᱵᱚᱱ ᱪᱮᱫ ᱠᱮᱫᱟ᱾ ᱡᱮᱞᱮᱠᱟ ᱢᱟᱲᱟᱝ ᱨᱮᱵᱚᱱ ᱪᱮᱫ ᱠᱮᱫᱟ ᱢᱤᱫᱴᱮᱱ ᱜᱚᱡ ᱠᱚᱣᱟᱜ ᱵᱷᱟᱹᱜᱽ, ᱟᱨ ᱤᱱᱟᱹ ᱛᱟᱭᱚᱢ ᱢᱤᱫᱴᱮᱱ ᱱᱟᱣᱟ ᱜᱤᱨᱟᱹᱵᱟᱥᱚᱜ᱾ ᱪᱮᱫ ᱞᱮᱠᱟ ᱥᱟᱱᱟᱢ ᱦᱚᱲ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱫᱤᱱ ᱜᱮᱵᱚᱱ ᱛᱟᱦᱮᱱ ᱠᱟᱱ, ᱥᱮ ᱡᱟᱦᱟᱸ ᱛᱤᱱᱟᱹᱜ ᱵᱷᱟᱹᱜᱤ ᱡᱤᱭᱚᱱ ᱵᱚᱱ ᱵᱤᱛᱟᱹᱣᱮᱫ ᱠᱟᱱ, ᱢᱤᱫ ᱫᱤᱱ ᱦᱤᱞᱳᱜ ᱜᱩᱡᱩᱜ ᱡᱟᱹᱨᱩᱲ ᱛᱟᱵᱚᱱ ᱜᱮᱭᱟ᱾ ᱟᱨ ᱟᱵᱚᱣᱟᱜ ᱡᱤᱭᱚᱱ ᱫᱚ ᱚᱸᱰᱮ ᱫᱚ ᱱᱚᱣᱟ ᱫᱷᱟᱹᱨᱛᱤ ᱨᱮᱫᱚ ᱢᱩᱪᱟᱹᱫᱚᱜ ᱠᱟᱱᱟ, ᱢᱮᱱᱠᱷᱟᱱ ᱟᱨᱦᱚᱸ ᱵᱚᱱ ᱪᱮᱫ ᱠᱮᱫᱟ ᱡᱮ ᱚᱸᱰᱮ ᱢᱚᱛᱚᱡ ᱫᱚ ᱵᱟᱝ ᱢᱩᱪᱟᱹᱫ ᱟᱠᱟᱱᱟ᱾ ᱟᱨ ᱚᱠᱟᱴᱟᱜ ᱩᱱᱠᱤᱱ ᱵᱟᱨ ᱦᱚᱲᱟᱜ ᱜᱟᱯᱟᱞᱢᱟᱨᱟᱣ ᱨᱮᱵᱚᱱ ᱪᱮᱫ ᱠᱮᱫᱟ ᱡᱮ ᱢᱤᱫᱴᱮᱱ ᱠᱷᱨᱤᱥᱴᱟᱱ ᱦᱚᱲ ᱚᱠᱚᱭ ᱫᱚ ᱮᱴᱟᱜᱤᱡ ᱵᱷᱟᱹᱜᱤ ᱥᱚᱢᱵᱟᱫ ᱡᱮᱦᱮᱨᱟᱭ ᱞᱟᱹᱜᱤᱫ ᱮ ᱜᱟᱞᱢᱟᱨᱟᱣᱮ ᱠᱟᱱ ᱛᱟᱦᱮᱸ ᱠᱟᱱ ᱨᱮ, ᱦᱟᱹᱱᱤ ᱫᱚ ᱪᱮᱫ ᱮ ᱨᱚᱲ ᱨᱩᱣᱟᱹᱲᱮᱫ ᱠᱟᱱᱟ, ᱱᱚᱜᱼᱚᱭ ᱛᱷᱚᱲᱟ ᱫᱤᱱ ᱨᱮᱜᱮ ᱱᱤᱱᱟᱹᱜ ᱫᱩᱠ ᱟᱨ ᱠᱚᱥᱴᱚ᱾ ᱢᱮᱱᱠᱷᱟᱱ ᱡᱟᱭᱡᱩᱜᱽ ᱨᱮᱭᱟᱜ ᱫᱚ ᱪᱤᱠᱟ ᱛᱤᱱᱟᱹᱜ ᱫᱩᱠ ᱠᱚᱥᱴᱚ ᱦᱤᱡᱩᱜᱼᱟ᱾ ᱛᱚ ᱱᱚᱝᱠᱟ ᱜᱮ ᱥᱟᱹᱨᱤ ᱜᱮ ᱟᱵᱚ ᱱᱚᱣᱟ ᱫᱷᱟᱹᱨᱛᱤ ᱨᱮᱵᱚᱱ ᱛᱟᱦᱮᱱ ᱠᱟᱱ ᱨᱮ ᱟᱵᱚ ᱟᱭᱢᱟ ᱰᱷᱮᱨ ᱠᱩᱠᱞᱤ ᱱᱚᱣᱟ ᱫᱷᱟᱹᱨᱛᱤ ᱪᱮᱛᱟᱱ ᱨᱮ ᱨᱟᱠᱟᱵᱚᱜ ᱠᱟᱱᱟ᱾ ᱡᱮᱞᱮᱠᱟ ᱵᱚᱱ ᱢᱮᱱ ᱠᱮᱭᱟ, ᱠᱟᱹᱭ ᱵᱟᱵᱚᱛ ᱨᱮ, ᱟᱵᱚᱣᱟᱜ ᱫᱩᱠ ᱠᱚᱥᱴᱚ ᱵᱟᱵᱚᱛ ᱨᱮ, ᱟᱵᱚᱣᱟᱜ ᱨᱩᱣᱟᱹ ᱦᱟᱹᱥᱩ ᱵᱟᱵᱚᱛ ᱨᱮ, ᱜᱩᱡᱩᱜ ᱵᱟᱵᱚᱛ ᱨᱮ, ᱟᱨ ᱱᱚᱣᱟ ᱫᱷᱟᱹᱨᱛᱤ ᱨᱮ ᱱᱤᱛᱚᱜ ᱱᱚᱰᱮ ᱪᱮᱫᱟᱜ ᱦᱩᱭᱩᱜ ᱠᱟᱱᱟ, ᱱᱚᱣᱟ ᱪᱮᱫᱟᱜ ᱦᱩᱭᱩᱜ ᱠᱟᱱᱟ, ᱦᱟᱱᱟ ᱪᱮᱫᱟᱜ ᱦᱩᱭᱩᱜ ᱠᱟᱱᱟ, ᱟᱨ ᱚᱱᱠᱟᱱᱟᱜ ᱮᱴᱟᱜ ᱮᱴᱟᱜ ᱠᱚ ᱪᱮᱫᱟᱜ ᱦᱩᱭᱩᱜ ᱠᱟᱱᱟ, ᱚᱱᱠᱟᱱᱟᱜ ᱟᱭᱢᱟ ᱰᱷᱮᱨ ᱡᱤᱱᱤᱥ ᱨᱮ ᱟᱵᱚᱣᱟᱜ ᱠᱩᱠᱞᱤ ᱨᱟᱠᱟᱵᱚᱜ ᱠᱟᱱᱟ᱾ ᱱᱚᱣᱟ ᱫᱷᱟᱹᱨᱛᱤ ᱨᱮᱭᱟᱜ ᱢᱤᱢᱤᱫ ᱜᱚᱴᱮᱱ ᱦᱟᱦᱟᱲᱟᱣᱟᱜ ᱡᱤᱱᱤᱥ ᱨᱮ, ᱱᱚᱣᱟ ᱫᱷᱟᱹᱨᱛᱤ ᱪᱮᱫ ᱞᱮᱠᱟ ᱪᱟᱞᱟᱜ ᱠᱟᱱᱟ ᱚᱱᱟ ᱵᱟᱵᱚᱛ ᱨᱮ, ᱟᱨ ᱟᱭᱢᱟ ᱰᱷᱮᱨ ᱟᱵᱚᱣᱟᱜ ᱢᱚᱱ ᱨᱮ ᱠᱩᱠᱞᱤ ᱦᱤᱡᱩᱜ ᱠᱟᱱᱟ᱾ ᱟᱨ ᱟᱵᱚ ᱱᱚᱣᱟ ᱫᱷᱟᱹᱨᱛᱤ ᱨᱮᱭᱟᱜ ᱞᱮᱠᱟᱛᱮᱵᱚᱱ ᱧᱮᱞ ᱞᱮᱠᱷᱟᱱ, ᱚᱠᱟᱴᱟᱜ ᱵᱤᱜᱽᱜᱟᱱ ᱠᱚ ᱢᱮᱛᱟᱜ ᱠᱟᱱ, ᱵᱤᱜᱽᱜᱟᱱ ᱦᱚᱛᱮᱛᱮ ᱟᱭᱢᱟ ᱰᱷᱮᱨ ᱠᱩᱠᱞᱤ ᱨᱮᱭᱟᱜ ᱨᱚᱲ ᱨᱩᱣᱟᱹᱲ ᱵᱚᱱ ᱧᱟᱢᱮᱫ ᱠᱟᱱᱟ᱾ ᱢᱮᱱᱠᱷᱟᱱ ᱵᱤᱜᱽᱜᱟᱱ ᱫᱚ ᱪᱮᱠᱟ ᱡᱚᱛᱚ ᱨᱚᱲ ᱨᱩᱣᱟᱹᱲ ᱫᱚ ᱵᱟᱭ ᱮᱢ ᱫᱟᱲᱮᱭᱟᱜ ᱠᱟᱱᱟ᱾ ᱪᱮᱫ ᱞᱮᱠᱟ ᱜᱩᱡᱩᱜ ᱛᱟᱭᱚᱢ ᱪᱮᱫ ᱦᱩᱭᱩᱜᱼᱟ, ᱚᱱᱟ ᱨᱮᱭᱟᱜ ᱨᱚᱲ ᱨᱩᱣᱟᱹᱲ ᱫᱚ ᱟᱵᱚ ᱵᱟᱵᱚᱱ ᱧᱟᱢᱮᱫ ᱠᱟᱱᱟ᱾ ᱟᱨ ᱱᱚᱰᱮ ᱵᱚᱱ ᱧᱮᱞ ᱞᱮᱠᱷᱟᱱ, ᱟᱵᱚ ᱱᱚᱣᱟ ᱟᱵᱚ ᱢᱮᱫᱦᱟ ᱛᱮ ᱚᱠᱟᱴᱟᱜ ᱵᱚᱱ ᱧᱮᱞ ᱫᱟᱲᱮᱭᱟᱜ, ᱟᱵᱚ ᱥᱟᱢᱟᱝ ᱨᱮ ᱢᱮᱱᱟᱜᱼᱟ, ᱚᱠᱟᱴᱟᱜ ᱠᱟᱹᱴᱤᱡ ᱩᱛᱟᱹᱨᱟᱜ ᱵᱟᱵᱚᱱ ᱧᱮᱞ ᱫᱟᱲᱮᱭᱟᱜ ᱠᱟᱱ, ᱛᱮᱦᱮᱧ ᱚᱠᱟᱴᱟᱜ ᱫᱚ ᱠᱳᱨᱳᱱᱟ ᱵᱷᱟᱭᱨᱟᱥ ᱵᱚᱱ ᱢᱮᱛᱟᱜ ᱠᱟᱱ, ᱚᱱᱟ ᱫᱚ ᱵᱟᱵᱚᱱ ᱧᱮᱞ ᱫᱟᱲᱮᱭᱟᱜ ᱠᱟᱱᱟ, ᱵᱟᱵᱚᱱ ᱧᱮᱞ ᱧᱟᱢᱮᱫ ᱠᱟᱱᱟ᱾ ᱢᱮᱱᱠᱷᱟᱱ ᱚᱱᱟ ᱠᱷᱚᱱ ᱟᱨᱦᱚᱸ ᱛᱤᱱᱟᱹᱜ ᱞᱟᱹᱴᱩ, ᱚᱠᱟᱴᱟᱜ ᱫᱚ ᱢᱤᱫᱴᱮᱱ ᱥᱤᱧ ᱪᱟᱸᱫᱚ, ᱧᱤᱫᱟᱹ ᱪᱟᱸᱫᱚ, ᱟᱨ ᱤᱱᱟᱹᱜ ᱢᱟᱨᱟᱝ ᱚᱠᱟᱴᱟᱜ ᱞᱟᱹᱴᱩ ᱞᱟᱹᱴᱩ ᱡᱤᱱᱤᱥ ᱟᱵᱚ ᱚᱠᱟᱴᱟᱜ ᱡᱚᱠᱷᱟ ᱛᱮᱦᱚᱸ ᱵᱟᱵᱚᱱ ᱡᱚᱠᱷᱟ ᱢᱤᱞᱟᱹᱣ ᱫᱟᱲᱮᱭᱟᱜ, ᱚᱱᱟ ᱠᱚ ᱪᱮᱛᱟᱱ ᱨᱮ ᱚᱠᱟᱴᱟᱜ ᱠᱩᱠᱞᱤ ᱟᱵᱚᱣᱟᱜ ᱨᱟᱠᱟᱵᱚᱜ ᱠᱟᱱ, ᱚᱱᱟ ᱫᱚ ᱛᱤᱱ ᱫᱷᱟᱹᱵᱤᱡ ᱛᱮ ᱪᱮᱠᱟ ᱯᱩᱥᱴᱟᱹᱣ ᱚᱱᱟ ᱵᱟᱵᱚᱛ ᱨᱮᱭᱟᱜ ᱵᱟᱰᱟᱭᱟᱜ ᱵᱟᱵᱚᱱ ᱧᱟᱢᱟ, ᱩᱱ ᱫᱷᱟᱹᱵᱤᱡ ᱛᱮ ᱟᱵᱚ ᱫᱚ ᱵᱟᱵᱚᱱ ᱵᱩᱡᱷᱟᱹᱣ ᱩᱨᱩᱢ ᱫᱟᱲᱮᱭᱟᱜᱼᱟ᱾ ᱛᱚ ᱱᱚᱰᱮ ᱢᱮᱱᱮᱫ ᱠᱟᱱᱟ, ᱟᱵᱚ ᱛᱤᱱ ᱨᱮ ᱱᱚᱣᱟ ᱠᱚ ᱵᱟᱵᱚᱛ ᱨᱮ ᱵᱟᱰᱟᱭ ᱩᱨᱩᱢ ᱫᱚ ᱚᱠᱟ ᱦᱚᱛᱮ ᱛᱮᱵᱚᱱ ᱵᱟᱰᱟᱭ ᱩᱨᱩᱢᱟ, ᱚᱱᱟ ᱵᱟᱵᱚᱛ ᱨᱮᱵᱚᱱ ᱠᱷᱚᱸᱫᱽᱨᱚᱝᱟ ᱥᱮ ᱚᱱᱟ ᱵᱚᱱ ᱯᱟᱲᱦᱟᱣᱟ᱾ ᱟᱨ ᱚᱱᱟ ᱫᱚ ᱚᱠᱟ ᱨᱮᱵᱚᱱ ᱧᱟᱢᱮᱫ ᱠᱟᱱᱟ? ᱡᱟᱭᱡᱩᱜᱽ ᱨᱮᱭᱟᱜ ᱫᱚ ᱵᱟᱭᱵᱮᱞ ᱦᱚᱛᱮ ᱨᱮ᱾ ᱵᱟᱭᱵᱮᱞ ᱦᱚᱛᱮ ᱛᱮ ᱚᱱᱟ ᱫᱚᱵᱚᱱ ᱧᱟᱢᱮᱫ ᱠᱟᱱᱟ᱾ ᱱᱚᱰᱮ ᱟᱵᱚ ᱡᱩᱫᱤ ᱯᱟᱹᱦᱤᱞ ᱠᱚᱨᱚᱱᱛᱷᱤ 13 ᱨᱮᱭᱟᱜ 12 ᱨᱮᱵᱚᱱ ᱯᱟᱲᱦᱟᱣ ᱞᱮᱠᱷᱟᱱ, ᱱᱚᱰᱮ ᱢᱮᱱᱮᱫ ᱠᱟᱱᱟ, ᱱᱤᱛᱚᱜ ᱫᱚ ᱟᱹᱨᱥᱤ ᱞᱮᱠᱟ ᱟᱵᱚ ᱵᱚᱱ ᱧᱮᱞᱮᱫ ᱠᱟᱱᱟ᱾ ᱚᱠᱟᱴᱟᱜ ᱵᱚᱱ ᱧᱮᱞᱮᱫ ᱠᱟᱱ, ᱚᱱᱟ ᱫᱚ ᱯᱩᱥᱴᱟᱹᱣ ᱛᱮᱫᱚ ᱵᱟᱝ ᱵᱚᱱ ᱧᱮᱞᱮᱫ ᱠᱟᱱᱟ, ᱢᱮᱱᱠᱷᱟᱱ ᱩᱱ ᱨᱮᱫᱚ ᱯᱩᱥᱴᱟᱹᱣ ᱵᱚᱱ ᱧᱮᱞᱟ᱾ ᱱᱤᱛᱚᱜ ᱚᱠᱟᱴᱟᱜ ᱛᱷᱚᱲᱟ ᱛᱷᱚᱲᱟ ᱵᱚᱱ ᱵᱟᱰᱟᱭᱮᱫ ᱠᱟᱱ, ᱚᱱᱟ ᱫᱚ ᱵᱷᱟᱹᱜᱤ ᱞᱮᱠᱟ ᱛᱮᱵᱚᱱ ᱵᱟᱰᱟᱭᱟ᱾ ᱟᱨ ᱚᱱᱟ ᱛᱮᱜᱮ ᱟᱵᱚ ᱱᱤᱛᱚᱜ ᱚᱠᱟᱴᱟᱜ ᱵᱚᱱ ᱧᱮᱞᱮᱫ ᱠᱟᱱ, ᱟᱵᱚᱣᱟᱜ ᱧᱮᱞᱚᱜ ᱦᱚᱛᱮ ᱛᱮ ᱚᱠᱟᱴᱟᱜ ᱜᱮᱭᱟᱱ ᱥᱮ ᱟᱵᱚᱣᱟᱜ ᱟᱹᱠᱤᱞ ᱵᱚᱱ ᱧᱟᱢᱮᱫ ᱠᱟᱱ, ᱚᱱᱟ ᱨᱮ ᱵᱷᱚᱨᱥᱟ ᱢᱚᱛᱚᱡ ᱠᱟᱛᱮᱫ ᱫᱚ ᱵᱟᱝ, ᱟᱵᱚ ᱯᱟᱹᱦᱤᱞ ᱠᱚᱨᱚᱱᱛᱷᱤ 4 ᱨᱮᱭᱟᱜ 5 ᱨᱮ ᱢᱮᱛᱟ ᱵᱚᱱ ᱠᱟᱱᱟ, ᱚᱱᱟ ᱤᱭᱟᱹᱛᱮ ᱟᱞᱚᱯᱮ ᱵᱤᱪᱟᱹᱨᱟ᱾ ᱡᱤᱥᱩ ᱢᱟᱹᱥᱤᱭᱟᱜ ᱦᱤᱡᱩᱜ ᱟᱹᱣᱨᱤ ᱦᱤᱡᱩᱜ ᱦᱟᱹᱵᱤᱡ ᱛᱮ ᱟᱵᱚ ᱡᱟᱦᱟᱸᱴᱟᱜ ᱟᱵᱚᱣᱟᱜ ᱢᱮᱫ ᱛᱮᱵᱚᱱ ᱟᱹᱨᱤ ᱵᱟᱸᱫᱮ ᱠᱮᱫᱟ, ᱚᱱᱟᱜᱮ ᱠᱷᱟᱹᱴᱤ ᱩᱛᱟᱹᱨ ᱚᱱᱠᱟ ᱠᱟᱱᱟ, ᱚᱱᱟ ᱫᱚ ᱵᱟᱝ᱾ ᱢᱮᱱᱠᱷᱟᱱ ᱛᱤᱱᱨᱮ ᱡᱤᱥᱩ ᱢᱟᱹᱥᱤ ᱦᱤᱡᱩᱜᱼᱟ, ᱩᱱ ᱨᱮᱫᱚ ᱡᱚᱛᱚ ᱠᱷᱚᱫᱮ ᱠᱷᱚᱫ ᱵᱚᱱ ᱵᱟᱰᱟᱭ ᱧᱟᱢᱟ᱾ ᱟᱨ ᱚᱱᱟ ᱛᱮᱜᱮ ᱢᱮᱱᱮᱫ ᱠᱟᱱᱟ, ᱮᱸᱰᱮ ᱠᱷᱟᱱ ᱵᱚᱱ ᱵᱟᱰᱟᱭᱟ᱾ ᱱᱤᱛᱚᱜ ᱟᱵᱚ ᱫᱚ ᱟᱵᱚᱣᱟᱜ ᱡᱤᱭᱚᱱ ᱨᱮᱭᱟᱜ ᱠᱩᱠᱞᱤ ᱦᱤᱡᱩᱜ ᱠᱟᱱ ᱛᱟᱵᱚᱱᱟ, ᱪᱮᱫ ᱞᱮᱠᱟ ᱩᱱᱤ ᱢᱤᱫ ᱦᱚᱲᱟᱜ ᱠᱩᱠᱞᱤ ᱛᱟᱦᱮᱸ ᱠᱟᱱᱟ ᱡᱮ ᱱᱤᱛᱚᱜ ᱨᱮᱜᱮ ᱤᱱᱟᱹᱜ ᱫᱩᱠ ᱠᱚᱥᱴᱚ, ᱛᱟᱭᱚᱢ ᱛᱮᱫᱚ ᱪᱮᱫ ᱞᱮᱠᱟ? ᱡᱟᱭᱡᱩᱜᱽ ᱡᱤᱭᱚᱱ ᱦᱩᱭ ᱞᱮᱱᱠᱷᱟᱱ ᱪᱮᱫ ᱞᱮᱠᱟ, ᱛᱤᱱᱟᱹᱜ ᱫᱩᱠ ᱠᱚᱥᱴᱚ ᱟᱨᱦᱚᱸ ᱚᱱᱟ ᱪᱮᱠᱟ ᱯᱟᱥᱱᱟᱜᱼᱟ? ᱢᱮᱱᱠᱷᱟᱱ ᱪᱮᱠᱟ ᱩᱱᱤ ᱫᱚ ᱚᱱᱟ ᱮᱱᱛᱮᱫ ᱵᱟᱭ ᱵᱟᱰᱟᱭ ᱠᱟᱱ ᱛᱟᱦᱮᱱᱟ, ᱟᱨ ᱛᱷᱚᱲᱟ ᱜᱟᱱ ᱜᱮ ᱵᱟᱰᱟᱭ ᱧᱟᱢ ᱠᱟᱜ ᱛᱟᱦᱮᱱᱟ᱾ ᱢᱮᱱᱠᱷᱟᱱ ᱩᱱ ᱨᱮᱫᱚ ᱯᱩᱥᱴᱟᱹᱣ ᱵᱚᱱ ᱧᱟᱢᱟ᱾ ᱚᱱᱟᱛᱮ ᱩᱱ ᱫᱷᱟᱹᱵᱤᱡ ᱛᱮ ᱪᱮᱠᱟ ᱟᱞᱚᱵᱚᱱ ᱵᱤᱪᱟᱹᱨ ᱢᱟ᱾ ᱮᱱᱛᱮ ᱵᱟᱭᱵᱮᱞ ᱨᱮ ᱱᱚᱰᱮ ᱪᱮᱠᱟ ᱟᱵᱚ ᱫᱚ ᱢᱤᱫᱴᱮᱱ ᱜᱚᱜ ᱠᱟᱛᱷᱟ ᱵᱚᱱ ᱮᱢ ᱦᱚᱪᱚ ᱠᱟᱱᱟ ᱡᱮ ᱚᱱᱟ ᱥᱟᱱᱟᱢᱟᱜ ᱵᱚᱱ ᱵᱟᱰᱟᱭ ᱧᱟᱢᱟ, ᱚᱠᱟᱴᱟᱜ ᱛᱮᱦᱮᱧ ᱟᱵᱚ ᱴᱷᱮᱱ ᱩᱠᱩ ᱜᱮ ᱢᱮᱱᱟᱜ ᱚᱱᱟᱣᱟᱜ ᱦᱚᱸ᱾ ᱟᱨ ᱚᱱᱟ ᱞᱟᱹᱜᱤᱫ ᱛᱮ ᱟᱵᱚ ᱫᱚ ᱢᱤᱫᱴᱮᱱ ᱦᱟᱦᱟᱲᱟᱣᱟᱜ ᱟᱸᱥ ᱠᱟᱱᱟ᱾ ᱟᱨ ᱩᱱ ᱨᱮᱵᱚᱱ ᱵᱟᱰᱟᱭ ᱧᱟᱢᱟ ᱡᱤᱥᱩ ᱢᱟᱹᱥᱤ ᱦᱚᱛᱮ ᱛᱮ᱾ ᱮᱱᱛᱮ ᱵᱟᱭᱵᱮᱞ ᱨᱮ ᱚᱞ ᱟᱠᱟᱱᱟ ᱯᱷᱤᱞᱤᱯᱤ ᱠᱚ 4 ᱨᱮᱭᱟᱜ 13 ᱨᱮ, ᱡᱮ ᱡᱚᱛᱚᱣᱟᱜ ᱤᱧ ᱪᱮᱠᱟ ᱫᱟᱲᱮᱭᱟᱜ ᱠᱟᱱᱟ ᱩᱱᱤ ᱦᱚᱛᱮ ᱛᱮ, ᱚᱱᱮ ᱩᱱᱤᱭᱮ ᱫᱟᱲᱮ ᱦᱚᱪᱚᱭᱮᱫᱤᱧ ᱠᱟᱱ᱾ ᱛᱚ ᱟᱵᱚ ᱩᱱ ᱦᱤᱞᱳᱜ ᱡᱚᱛᱚᱣᱟᱜ ᱫᱚᱵᱚᱱ ᱵᱟᱰᱟᱭ ᱧᱟᱢᱟ, ᱛᱤᱱᱨᱮ ᱡᱤᱥᱩ ᱢᱟᱹᱥᱤ ᱟᱨᱦᱚᱸᱭ ᱨᱩᱣᱟᱹᱲ ᱦᱤᱡᱩᱜᱼᱟ᱾ ᱛᱚ ᱱᱚᱣᱟ ᱠᱟᱱ ᱜᱮᱭᱟ ᱤᱧᱟᱹᱜ ᱨᱚᱲᱟᱜ ᱫᱚ᱾ ᱟᱨᱦᱚᱸ ᱯᱟᱥᱴᱚᱨ ᱥᱮ ᱢᱟᱦᱟᱥᱚᱭ ᱴᱷᱮᱱ ᱠᱷᱚᱱ ᱵᱚᱱ ᱟᱸᱡᱚᱢᱟ᱾ ᱟᱹᱰᱤ ᱢᱚᱡᱽ ᱵᱚᱱ ᱟᱸᱡᱚᱢ ᱠᱮᱫᱟ ᱵᱚᱭᱦᱟ ᱡᱩᱱᱟᱹᱥ ᱦᱚᱛᱮ ᱛᱮ᱾ ᱥᱟᱹᱨᱤᱜᱮ ᱱᱚᱣᱟ ᱫᱷᱟᱹᱨᱛᱤ ᱨᱮ ᱢᱮᱱᱟᱜ ᱵᱚᱱ ᱡᱚᱱᱚᱢ ᱠᱷᱚᱱ ᱱᱤᱛ ᱫᱷᱟᱹᱵᱤᱡ ᱟᱭᱢᱟ ᱠᱩᱠᱞᱤ, ᱟᱭᱢᱟ ᱨᱮᱭᱟᱜ ᱫᱚ ᱨᱚᱲ ᱵᱚᱱ ᱧᱟᱢᱮᱫ ᱠᱟᱱᱟ ᱵᱤᱜᱽᱜᱟᱱ ᱦᱚᱛᱮ ᱛᱮ ᱥᱮ ᱟᱨ ᱮᱴᱟᱜ ᱮᱴᱟᱜ ᱪᱮᱪᱮᱫ ᱠᱚ ᱥᱮ ᱯᱚᱱᱰᱤᱛ ᱠᱚ ᱦᱚᱛᱮ ᱛᱮ᱾ ᱢᱮᱱᱠᱷᱟᱱ ᱚᱱᱮ ᱢᱮᱱ ᱠᱮᱫ ᱞᱮᱠᱟ, ᱜᱩᱡᱩᱜ ᱛᱟᱭᱚᱢ ᱫᱚ ᱟᱨ ᱪᱮᱫ? ᱱᱚᱜᱼᱚ ᱱᱚᱝᱠᱟᱱᱟᱜ ᱨᱚᱲ ᱨᱩᱣᱟᱹᱲ ᱫᱚ ᱟᱹᱰᱤ ᱢᱩᱥᱠᱤᱞ ᱜᱮᱭᱟ᱾ ᱢᱮᱱᱠᱷᱟᱱ ᱛᱤᱱ ᱨᱮᱵᱚᱱ ᱯᱟᱹᱛᱭᱟᱹᱣ ᱠᱟᱱ ᱟᱵᱚ ᱫᱚ ᱡᱤᱥᱩ ᱨᱮ ᱥᱮ ᱤᱥᱚᱨ ᱵᱟᱵᱟ ᱨᱮ ᱥᱮ ᱩᱱᱤᱭᱟᱜ ᱚᱞᱟᱜ ᱯᱩᱛᱷᱤ ᱨᱮ, ᱥᱚᱥᱛᱚᱨ ᱨᱮ, ᱚᱱᱮ ᱜᱚᱜ ᱠᱟᱵᱚᱱ, ᱛᱚᱵᱮ ᱚᱱᱟ ᱨᱮᱭᱟᱜ ᱨᱚᱲ ᱫᱚ ᱪᱤᱠᱟᱹᱜ ᱠᱟᱱᱟ? ᱧᱟᱢᱚᱜ ᱠᱟᱱᱟ᱾ ᱱᱚᱰᱮ ᱢᱮᱱᱮᱫ ᱠᱟᱱᱟ ᱯᱟᱹᱦᱤᱞ ᱠᱚᱨᱤᱱᱛᱷᱤ 4 ᱨᱮᱭᱟᱜ 5 ᱨᱮ ᱢᱮᱱᱫᱟ ᱱᱚᱝᱠᱟ ᱞᱮᱠᱟᱛᱮ, ᱚᱱᱟ ᱤᱭᱟᱹᱛᱮ ᱚᱠᱛᱮ ᱟᱹᱣᱨᱤ ᱨᱮ ᱪᱮᱫ ᱦᱚᱸ ᱟᱞᱚ ᱯᱮ ᱵᱤᱪᱟᱹᱨᱟ᱾ ᱚᱠᱛᱮ ᱟᱹᱣᱨᱤ ᱨᱮᱫᱚ ᱪᱮᱫ ᱦᱚᱸ ᱟᱞᱚᱵᱚᱱ ᱵᱤᱪᱟᱹᱨᱟ᱾ ᱢᱮᱱᱮᱫ ᱠᱟᱱᱟᱭ ᱯᱨᱚᱵᱷᱩ ᱟᱹᱣᱨᱤᱭᱮ ᱦᱤᱡᱩᱜ ᱦᱟᱹᱵᱤᱡ ᱚᱱᱮ ᱩᱱᱤ ᱧᱩᱛ ᱨᱮᱭᱟᱜ ᱩᱠᱩᱣᱟᱜ ᱠᱚᱦᱚᱸ ᱢᱟᱨᱥᱟᱞ ᱛᱮᱭ ᱟᱹᱜᱩᱭ, ᱟᱨ ᱚᱱᱛᱚᱨ ᱠᱚ ᱨᱮᱭᱟᱜ ᱢᱚᱱᱮ ᱡᱚᱝᱟᱜ ᱦᱚᱸᱭ ᱥᱚᱫᱚᱨ, ᱟᱨ ᱩᱱᱨᱮ ᱢᱤᱢᱤᱫ ᱦᱚᱲ ᱤᱥᱥᱚᱨ ᱴᱷᱮᱱ ᱠᱷᱚᱱ ᱥᱟᱨᱦᱟᱣ ᱠᱚ ᱧᱟᱢᱟ᱾ ᱚᱱᱟᱛᱮ ᱱᱤᱛᱚᱜ ᱫᱚ ᱟᱵᱚ ᱫᱚ ᱯᱟᱹᱛᱭᱟᱹᱣ ᱠᱟᱜ ᱵᱚᱱ ᱛᱟᱦᱮᱱ, ᱡᱤᱥᱩᱭ ᱦᱤᱡᱩᱜ ᱠᱟᱱᱟ᱾ ᱛᱤᱱᱨᱮ ᱩᱱᱤ ᱦᱤᱡᱩᱜ, ᱛᱚᱵᱮ ᱜᱮ ᱥᱟᱱᱟᱢᱟᱜ ᱫᱚ ᱪᱤᱠᱟᱹᱜᱼᱟ? ᱯᱩᱥᱴᱟᱹᱣ ᱛᱮ ᱥᱚᱫᱚᱨᱚᱜᱼᱟ᱾ ᱱᱤᱛᱚᱜ ᱫᱚ ᱚᱱᱮ ᱵᱚᱭᱦᱟ ᱡᱩᱱᱮᱥ ᱞᱟᱹᱭ ᱠᱮᱫ ᱞᱮᱠᱟ, ᱟᱹᱨᱥᱤ ᱞᱮᱠᱟ ᱵᱚᱱ ᱧᱮᱞᱮᱫ ᱠᱟᱱᱟ ᱱᱤᱛᱚᱜ ᱫᱚ᱾ ᱦᱮᱸ, ᱢᱤᱫᱴᱮᱡ ᱫᱚ ᱫᱷᱩᱸᱫᱽᱞᱟᱹ ᱜᱮ, ᱯᱩᱥᱴᱟᱹᱣ ᱛᱮᱫᱚ ᱵᱟᱝ ᱧᱮᱞᱚᱜ ᱠᱟᱱᱟ᱾ ᱢᱮᱱᱠᱷᱟᱱ ᱟᱵᱚ ᱫᱚ ᱵᱤᱥᱣᱟᱹᱥ ᱢᱮᱱᱟᱜ ᱛᱟᱵᱚᱱᱟ, ᱡᱤᱥᱩᱭ ᱦᱤᱡᱩᱜ ᱨᱮ ᱥᱟᱱᱟᱢᱟᱜ ᱫᱚ ᱪᱮᱠᱟ ᱵᱚᱱᱟ? ᱥᱚᱫᱚᱨ ᱵᱚᱱᱟᱭ, ᱯᱩᱥᱴᱟᱹᱣ ᱵᱚᱱᱟᱭ᱾ ᱛᱤᱱᱟᱹᱜ ᱠᱩᱠᱞᱤ ᱢᱮᱱᱟᱜ ᱟᱵᱚᱣᱟᱜ ᱡᱤᱭᱚᱱ ᱨᱮ ᱱᱤᱭᱟᱹ ᱚᱠᱛᱮ ᱨᱮ, ᱥᱟᱱᱟᱢᱟᱜ ᱨᱮᱭᱟᱜ ᱨᱚᱲ ᱨᱩᱣᱟᱹᱲ ᱫᱚ ᱦᱟᱸᱜ ᱩᱱᱤ ᱡᱤᱥᱩ ᱜᱮ ᱪᱮᱠᱟ ᱵᱚᱱᱟᱭ? ᱮᱢᱟ ᱵᱚᱱᱟᱭ᱾ ᱚᱱᱮ ᱩᱱ ᱨᱮᱜᱮ ᱦᱟᱸᱜ ᱱᱚᱣᱟ ᱠᱚᱫᱚ ᱵᱚᱱ ᱪᱮᱠᱟᱭᱟᱵᱚᱱ? ᱵᱟᱰᱟᱭᱟᱵᱚᱱ᱾ ᱢᱮᱱᱠᱷᱟᱱ ᱮᱸᱰᱮ ᱠᱷᱟᱱ ᱵᱚᱱ ᱵᱟᱰᱟᱭᱟ, ᱚᱱᱮ ᱩᱱ ᱨᱮᱵᱚᱱ ᱵᱟᱰᱟᱭᱟ ᱛᱤᱱᱨᱮ ᱡᱤᱥᱩᱭ ᱦᱤᱡᱩᱜ᱾ ᱦᱮᱸ, ᱛᱤᱱᱟᱹᱜ ᱠᱩᱠᱞᱤ ᱢᱮᱱᱟᱜ ᱱᱤᱛᱚᱜ, ᱥᱟᱱᱟᱢ ᱵᱚᱱ ᱪᱮᱠᱟ ᱫᱟᱲᱮᱭᱟᱜᱼᱟ, ᱩᱱ ᱨᱮᱵᱚᱱ ᱵᱟᱰᱟᱭ ᱫᱟᱲᱮᱭᱟᱜᱼᱟ᱾ ᱟᱹᱰᱤ ᱢᱚᱡᱽ ᱜᱮᱵᱚᱱ ᱪᱮᱫ ᱤᱫᱤᱭᱮᱫ ᱠᱟᱱᱟ ᱱᱤᱛ ᱫᱷᱟᱹᱨᱤᱡ ᱛᱮ᱾ ᱟᱫᱚ ᱫᱮᱞᱟ ᱱᱤᱛᱚᱜ ᱟᱨᱦᱚᱸ ᱞᱟᱦᱟ ᱥᱮᱫ ᱵᱚᱱ ᱧᱮᱞᱟ ᱟᱨ ᱵᱩᱫᱷᱵᱟᱨ ᱨᱮᱱᱟᱜ ᱯᱟᱴ ᱨᱮᱱᱟᱜ ᱨᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱫᱟᱨᱟᱠᱟᱱ ᱚᱠᱛᱮ ᱨᱮᱭᱟᱜ ᱥᱠᱩᱞ᱾ ᱟᱫᱚ ᱪᱮᱫ ᱞᱮᱠᱟ ᱵᱚᱱ ᱵᱩᱡᱷᱟᱹᱣ ᱫᱟᱲᱮ ᱠᱮᱭᱟ ᱚᱱᱟ ᱫᱚ ᱦᱤᱡᱩᱜ ᱠᱟᱱ ᱨᱮᱭᱟᱜ ᱥᱠᱩᱞ ᱥᱮ ᱫᱟᱨᱟᱠᱟᱱ ᱨᱮᱱᱟᱜ ᱥᱠᱩᱞ? ᱟᱫᱚ ᱟᱵᱚ ᱛᱟᱞᱟᱨᱮ ᱢᱟᱦᱟᱥᱚᱭ ᱵᱤᱧᱡᱩ ᱱᱚᱣᱟ ᱥᱚᱢᱚᱭ ᱮᱢᱟᱭ ᱠᱟᱱᱟ, ᱱᱚᱣᱟ ᱨᱮᱱᱟᱜ ᱮ ᱞᱟᱹᱭ ᱵᱩᱡᱷᱟᱹᱣ ᱵᱚᱱᱟ᱾ ᱥᱟᱹᱨᱤᱜᱮ ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱫᱚ ᱫᱮᱞᱟ ᱵᱚᱱ ᱧᱮᱞᱟ ᱱᱤᱭᱟᱹ ᱵᱩᱫᱷ ᱦᱤᱞᱳᱜ ᱨᱮᱱᱟᱜ ᱯᱟᱴ ᱨᱮ ᱢᱮᱱᱫᱟᱭ, ᱫᱟᱨᱟᱭ ᱠᱟᱱ ᱚᱠᱛᱮ ᱨᱮ ᱥᱠᱩᱞ᱾ ᱪᱮᱫ ᱞᱮᱠᱟ ᱧᱮᱞ ᱠᱮᱫᱟ ᱵᱚᱱ ᱢᱚᱝᱜᱚᱞ ᱦᱤᱞᱳᱜ ᱨᱮᱱᱟᱜ ᱢᱮᱱᱫᱟᱭ, ᱮᱸᱰᱮ ᱠᱷᱟᱱ ᱟᱵᱚᱣᱟᱜ ᱵᱟᱰᱟᱭ, ᱱᱤᱭᱟᱹ ᱵᱚᱱ ᱵᱟᱰᱟᱭ ᱢᱟ ᱡᱮ ᱮᱫᱮᱱ ᱵᱟᱜᱽᱣᱟᱱ ᱫᱚ ᱤᱥᱥᱚᱨ ᱵᱟᱵᱟ ᱱᱤᱭᱟᱹ ᱫᱷᱟᱹᱨᱛᱤ ᱨᱮᱱ ᱠᱚ ᱞᱟᱹᱜᱤᱫ, ᱟᱫᱟᱢ ᱟᱨ ᱦᱟᱣᱟ ᱞᱟᱹᱜᱤᱫ ᱥᱠᱩᱞᱮ ᱵᱮᱱᱟᱣ ᱞᱮᱫᱟᱭ᱾ ᱟᱨ ᱫᱟᱨᱟᱭ ᱠᱟᱱ ᱫᱤᱱ ᱨᱮᱦᱚᱸ ᱟᱵᱚ ᱞᱟᱹᱜᱤᱫ ᱢᱮᱱᱫᱟᱭ, ᱥᱮᱨᱢᱟ ᱫᱤᱥᱚᱢ ᱫᱚ ᱢᱤᱫᱴᱮᱱ ᱥᱠᱩᱞ ᱞᱮᱠᱟ ᱦᱩᱭᱩᱜ ᱛᱟᱵᱚᱱᱟ, ᱚᱠᱟᱨᱮ ᱟᱵᱚ ᱫᱚᱵᱚᱱ ᱪᱮᱫᱟ᱾ ᱪᱮᱫ ᱞᱮᱠᱟ ᱟᱭᱢᱟ ᱠᱩᱠᱞᱤ ᱵᱚᱱ ᱧᱮᱞ ᱠᱮᱫᱟ ᱢᱚᱝᱜᱚᱞ ᱦᱤᱞᱳᱜ ᱨᱮᱱᱟᱜ ᱯᱟᱴ ᱨᱮ, ᱢᱮᱱᱠᱷᱟᱱ ᱚᱱᱟ ᱠᱩᱠᱞᱤ ᱨᱮᱱᱟᱜ ᱨᱚᱲ ᱨᱩᱣᱟᱹᱲ ᱩᱱ ᱥᱚᱢᱚᱭ ᱨᱮ ᱤᱥᱥᱚᱨ ᱵᱟᱵᱟ ᱟᱵᱚᱭ ᱮᱢᱟ ᱵᱚᱱᱟᱭ᱾ ᱩᱱ ᱥᱚᱢᱚᱭ ᱨᱮ ᱚᱱᱟ ᱠᱩᱠᱞᱤ ᱨᱮᱱᱟᱜ ᱢᱟᱨᱥᱟᱞ ᱡᱚᱛᱚ ᱵᱚᱱ ᱩᱯᱨᱩᱢᱟ, ᱟᱵᱚᱭ ᱨᱚᱲ ᱨᱩᱣᱟᱹᱲ ᱟᱵᱚᱱᱟᱭ᱾ ᱪᱮᱫ ᱞᱮᱠᱟ ᱟᱵᱚ ᱱᱚᱰᱮ ᱵᱚᱱ ᱧᱮᱞᱟ, ᱢᱮᱱᱫᱟᱭ, ᱚᱠᱟ ᱠᱚ ᱡᱤᱱᱤᱥ ᱟᱵᱚ ᱢᱮᱫ ᱛᱮᱵᱚᱱ ᱧᱮᱞ ᱧᱟᱢ ᱮᱫᱟ ᱛᱤᱦᱤᱧ ᱱᱤᱭᱟᱹ ᱫᱷᱟᱹᱨᱛᱤ ᱨᱮ᱾ ᱪᱮᱫ ᱞᱮᱠᱟ ᱫᱚᱥᱟᱨ ᱠᱚᱨᱚᱱᱛᱷᱤ ᱚᱱᱟ 4 ᱨᱮᱱᱟᱜ 17 ᱟᱨ 17 ᱠᱷᱚᱱ 19 ᱫᱷᱟᱹᱵᱤᱡ ᱡᱩᱫᱤᱢ ᱯᱟᱲᱦᱟᱣᱟ, ᱢᱮᱱᱫᱟᱭ, ᱚᱠᱟ ᱠᱚᱫᱚ ᱡᱤᱱᱤᱥ ᱟᱵᱚ ᱢᱮᱫ ᱛᱮᱵᱚᱱ ᱧᱮᱞ ᱧᱟᱢ ᱮᱫᱟ, ᱚᱱᱟ ᱠᱚᱫᱚ ᱡᱟᱭᱡᱩᱜᱟᱜ ᱫᱚ ᱵᱟᱝ ᱠᱟᱱᱟ᱾ ᱚᱱᱟ ᱠᱚᱫᱚ ᱛᱷᱚᱲᱟ ᱫᱤᱱ ᱞᱟᱹᱜᱤᱫ ᱠᱟᱱ ᱜᱮᱭᱟ, ᱢᱮᱱᱠᱷᱟᱱ ᱚᱠᱟ ᱠᱚ ᱡᱤᱱᱤᱥ ᱵᱟᱝ ᱧᱮᱞ ᱧᱟᱢᱚᱜ ᱠᱟᱱᱟ, ᱚᱱᱟ ᱠᱚᱫᱚ ᱡᱟᱭᱡᱩᱜᱽ ᱞᱟᱹᱜᱤᱫ ᱜᱮ ᱠᱟᱱᱟ᱾ ᱢᱮᱱᱠᱷᱟᱱ ᱟᱵᱚ ᱚᱱᱟ ᱯᱟᱹᱛᱭᱟᱹᱨ ᱛᱮ ᱥᱮ ᱯᱟᱹᱛᱭᱟᱹᱣ ᱛᱮ ᱧᱮᱞ ᱦᱩᱭᱩᱜ ᱛᱟᱵᱚᱱᱟ᱾ ᱥᱟᱹᱨᱤᱜᱮ ᱤᱥᱥᱚᱨ ᱵᱟᱵᱟ ᱟᱵᱚ ᱜᱚᱜ ᱠᱟᱛᱷᱟᱭ ᱮᱢ ᱠᱟᱜ ᱵᱚᱱᱟᱭ, ᱢᱮᱱᱮᱫᱟᱭ ᱡᱮ ᱩᱱᱤ ᱱᱟᱣᱟ ᱥᱮᱨᱢᱟ ᱟᱨ ᱱᱟᱣᱟ ᱚᱛ ᱟᱵᱚᱭ ᱮᱢᱟᱵᱚᱱ ᱞᱟᱹᱜᱤᱫ ᱮ ᱜᱚᱜ ᱠᱟᱫᱟᱭ᱾ ᱟᱨ ᱩᱱᱤ ᱱᱟᱣᱟ ᱫᱤᱥᱚᱢ ᱟᱵᱚ ᱠᱮ ᱮᱢ ᱵᱚᱱ ᱞᱟᱹᱜᱤᱫ ᱮ ᱜᱚᱜ ᱠᱟᱫᱟᱭ᱾ ᱚᱠᱟ ᱱᱤᱭᱟᱹ ᱫᱷᱟᱹᱨᱛᱤ ᱨᱮ ᱟᱵᱚ ᱵᱚᱱ ᱟᱴᱠᱟᱨ ᱫᱟ ᱥᱮ ᱵᱩᱡᱷᱟᱹᱣ ᱫᱟᱵᱚᱱ ᱱᱤᱭᱟᱹ ᱫᱩᱠ, ᱥᱟᱥᱮᱛ, ᱦᱟᱨᱠᱮᱛ ᱟᱨ ᱨᱩᱣᱟᱹ ᱦᱟᱹᱥᱩ, ᱜᱩᱡᱩᱜ, ᱱᱤᱭᱟᱹ ᱥᱟᱱᱟᱢ ᱠᱚᱭ ᱩᱱᱤ ᱚᱪᱚᱜ ᱛᱟᱵᱚᱱᱟᱭ ᱟᱵᱚᱣᱟᱜ ᱡᱤᱭᱚᱱ ᱠᱷᱚᱱ᱾ ᱟᱵᱚᱣᱟᱜ ᱡᱤᱭᱚᱱ ᱠᱷᱚᱱ ᱩᱱᱤ ᱚᱪᱚᱜ ᱛᱟᱵᱚᱱᱟᱭ᱾ ᱫᱮᱞᱟ ᱟᱵᱚ ᱵᱚᱱ ᱯᱟᱲᱦᱟᱣᱟ ᱡᱮ ᱩᱱ ᱥᱚᱢᱚᱭ ᱨᱮᱫᱚ ᱪᱮᱫ ᱞᱮᱠᱟᱱ, ᱚᱠᱚᱭ ᱠᱚᱣᱟᱜ ᱦᱚᱲ ᱠᱚ ᱪᱟᱞᱟᱜᱼᱟ ᱟᱨ ᱩᱱᱠᱩ ᱠᱚᱣᱟᱜ ᱪᱮᱫ ᱞᱮᱠᱟᱱ ᱪᱚᱞᱚᱱ᱾ ᱟᱵᱚ ᱡᱚᱦᱚᱱ ᱥᱚᱫᱚᱨ ᱨᱮᱭᱟᱜ 7 ᱚᱫᱷᱭᱟᱭ ᱨᱮᱱᱟᱜ 14 ᱠᱷᱚᱱ 17 ᱵᱚᱱ ᱯᱟᱲᱦᱟᱜᱼᱟ᱾ ᱟᱫᱚ ᱢᱟᱦᱟᱥᱚᱭ ᱡᱩᱱᱟ ᱥᱤᱝ ᱱᱮᱦᱚᱨᱟᱭ ᱠᱟᱱᱟ, ᱯᱟᱲᱦᱟᱣ ᱛᱟᱵᱚᱱᱟᱭ᱾ ᱱᱚᱰᱮ ᱡᱚᱦᱚᱱ ᱥᱚᱫᱚᱨ 7 ᱨᱮᱭᱟᱜ 14 ᱠᱷᱚᱱ ᱢᱮᱱᱮᱫ ᱠᱟᱱᱟᱭ, ᱟᱫᱚᱧ ᱢᱮᱛᱟᱫᱮᱭᱟ, ᱮ ᱠᱤᱥᱟᱹᱬᱤᱧ, ᱟᱢᱜᱮᱢ ᱵᱟᱰᱟᱭᱟ᱾ ᱠᱷᱟᱱᱮ ᱢᱮᱛᱟᱫᱤᱧᱟ, ᱱᱩᱠᱩ ᱫᱚ ᱩᱱᱠᱩ ᱜᱮ ᱚᱠᱚᱭ ᱢᱟᱨᱟᱝ ᱥᱟᱱᱛᱟᱣ ᱠᱷᱚᱱ ᱠᱚ ᱩᱰᱩᱠ ᱦᱤᱡᱩᱜ ᱠᱟᱱ ᱟᱨ ᱵᱷᱮᱰᱟ ᱦᱚᱯᱚᱱ ᱨᱮᱭᱟᱜ ᱢᱟᱭᱟᱢ ᱛᱮ ᱟᱠᱚᱣᱟᱜ ᱚᱭᱚᱱ ᱟᱝᱜᱽᱨᱚᱵ ᱟᱹᱨᱩᱵ ᱠᱟᱛᱮ ᱠᱚ ᱯᱩᱸᱰ ᱟᱠᱟᱫᱟ᱾ ᱚᱱᱟ ᱤᱭᱟᱹᱛᱮ ᱤᱥᱚᱨᱟᱜ ᱥᱤᱝᱦᱟᱥᱚᱱ ᱥᱟᱢᱟᱝ ᱨᱮ ᱢᱮᱱᱟᱜ ᱠᱚᱣᱟ ᱟᱨ ᱥᱤᱸᱜᱮ ᱥᱤᱧ ᱥᱤᱸᱜᱮ ᱧᱤᱫᱟᱹ ᱩᱱᱤᱭᱟᱜ ᱢᱩᱱᱫᱤᱞ ᱨᱮ ᱩᱱᱤ ᱠᱚ ᱫᱮᱣᱟ ᱥᱮᱣᱟᱣᱟᱭ ᱠᱟᱱᱟ᱾ ᱟᱨ ᱥᱤᱝᱦᱟᱥᱚᱱ ᱨᱮ ᱫᱩᱲᱩᱵ ᱟᱠᱟᱱᱤᱡ ᱫᱚ ᱩᱱᱠᱩ ᱪᱮᱛᱟᱱ ᱨᱮᱭᱮ ᱪᱷᱟᱹᱣᱱᱤᱜᱼᱟ᱾ ᱟᱨ ᱫᱚ ᱵᱟᱝ ᱨᱮᱸᱜᱮᱡ ᱠᱚᱣᱟ ᱟᱨ ᱛᱮᱛᱟᱝ ᱦᱚᱸ ᱵᱟᱝ ᱛᱮᱛᱟᱝ ᱠᱚᱣᱟ᱾ ᱟᱨ ᱥᱤᱧ ᱪᱟᱸᱫᱚ ᱦᱚᱸ ᱵᱟᱭ ᱯᱟᱲᱟᱣ ᱟᱠᱚᱣᱟ ᱟᱨ ᱵᱟᱝ ᱫᱚ ᱡᱟᱦᱟᱱ ᱫᱟᱜᱽ ᱜᱮ᱾ ᱮᱱᱛᱮ ᱥᱤᱝᱦᱟᱥᱚᱱ ᱛᱟᱞᱟᱨᱮ ᱢᱮᱱᱟᱭᱤᱡ ᱵᱷᱮᱰᱟ ᱦᱚᱯᱚᱱ ᱫᱚ ᱩᱱᱠᱩᱭ ᱜᱩᱯᱤ ᱠᱚᱣᱟ ᱟᱨ ᱡᱤᱭᱚᱱ ᱫᱟᱜ ᱨᱮᱭᱟᱜ ᱡᱷᱟᱨᱱᱟ ᱠᱚ ᱴᱷᱮᱱᱮ ᱟᱹᱭᱩᱨ ᱠᱚᱣᱟ᱾ ᱟᱨ ᱤᱥᱚᱨ ᱫᱚ ᱩᱱᱠᱩᱣᱟᱜ ᱢᱮᱫ ᱠᱷᱚᱱ ᱥᱟᱱᱟᱢ ᱢᱮᱫ ᱫᱟᱜ ᱮ ᱡᱚᱫ ᱛᱟᱠᱚᱣᱟ᱾ ᱥᱟᱹᱨᱤᱜᱮ ᱱᱚᱰᱮ ᱵᱚᱱ ᱧᱮᱞ ᱠᱮᱫᱟ, ᱢᱮᱱᱫᱟᱭ ᱚᱠᱚᱭ ᱫᱚ ᱩᱱᱤ ᱵᱷᱮᱰᱟ ᱦᱚᱯᱚᱱᱟᱜ ᱢᱟᱭᱟᱢ ᱛᱮᱠᱚ ᱟᱹᱨᱩᱵ ᱥᱟᱯᱷᱟᱣ ᱠᱟᱱᱟ᱾ ᱩᱱᱤ ᱵᱷᱮᱰᱟ ᱦᱚᱯᱚᱱ ᱫᱚ ᱡᱤᱥᱩ ᱢᱟᱹᱥᱤ ᱟᱡ ᱛᱮᱜᱮ ᱛᱟᱦᱮᱸ ᱠᱟᱱᱟ, ᱟᱨ ᱩᱱᱤᱭᱟᱜ ᱢᱟᱭᱟᱢ ᱚᱠᱟ ᱫᱚ ᱠᱨᱩᱥ ᱠᱟᱴ ᱨᱮ ᱡᱚᱨᱚᱭᱮᱱᱟ, ᱚᱱᱟ ᱛᱮᱠᱚ ᱥᱟᱯᱷᱟᱣ ᱟᱠᱟᱱᱟ᱾ ᱟᱨ ᱩᱱᱠᱩ ᱫᱚ ᱱᱤᱭᱟᱹ ᱫᱷᱟᱹᱨᱛᱤ ᱨᱮᱱ ᱜᱮ, ᱛᱤᱦᱤᱧ ᱟᱵᱚ ᱡᱤᱱᱟᱹᱜ ᱱᱤᱭᱟᱹ ᱫᱷᱟᱹᱨᱛᱤ ᱨᱮ ᱢᱮᱱᱟᱜ ᱵᱚᱱᱟ, ᱢᱮᱱᱫᱟᱭ ᱱᱤᱭᱟᱹ ᱥᱟᱥᱮᱛ, ᱱᱤᱭᱟᱹ ᱫᱷᱟᱹᱨᱛᱤ ᱨᱮ ᱛᱤᱦᱤᱧ ᱪᱮᱫ ᱞᱮᱠᱟ ᱞᱟᱦᱟᱣᱟᱜ ᱫᱤᱱ ᱨᱮ ᱯᱟᱲᱦᱟᱣ ᱱᱟᱵᱚᱱ, ᱢᱮᱱᱫᱟᱭ 80 ᱥᱮ 70-80 ᱵᱚᱪᱷᱚᱨ ᱨᱮ ᱱᱤᱭᱟᱹ ᱦᱟᱨᱠᱮᱛ ᱥᱟᱥᱮᱛ ᱵᱚᱱ ᱡᱚᱢ ᱮᱫᱟ᱾ ᱱᱤᱭᱟᱹ ᱦᱟᱨᱠᱮᱛ ᱥᱟᱥᱮᱛ ᱛᱟᱞᱟᱛᱮ ᱟᱵᱚ ᱡᱩᱫᱤ ᱚᱠᱚᱭ ᱟᱵᱚ ᱞᱟᱹᱜᱤᱫ ᱢᱟᱭᱟᱢᱮ ᱟᱞᱟᱭ ᱮᱢ ᱟᱠᱟᱫᱟᱭ, ᱩᱱᱤ ᱡᱩᱫᱤ ᱵᱚᱱ ᱯᱟᱹᱛᱭᱟᱹᱣᱟᱭ, ᱩᱱᱤ ᱟᱵᱚ ᱠᱮ ᱡᱟᱭᱡᱩᱜᱽ ᱡᱤᱭᱚᱱ ᱮᱢᱚᱜ ᱞᱟᱹᱜᱤᱫ ᱥᱮ ᱩᱱᱤ ᱜᱚᱜ ᱟᱠᱟᱫᱟᱭ ᱚᱱᱟ ᱱᱟᱣᱟ ᱚᱛ ᱟᱨ ᱱᱟᱣᱟ ᱥᱮᱨᱢᱟ ᱮᱢᱚᱜ ᱞᱟᱹᱜᱤᱫ᱾ ᱪᱮᱫ ᱞᱮᱠᱟ ᱟᱵᱚ ᱡᱚᱦᱚᱱ ᱥᱚᱫᱚᱨ ᱨᱮᱭᱟᱜ 21 ᱨᱮᱵᱚᱱ ᱧᱟᱢ ᱮᱫᱟ, 21 ᱨᱮᱱᱟᱜ 1 ᱨᱮ ᱢᱮᱱ ᱮᱫᱟᱭ, ᱧᱮᱞ ᱠᱤᱫᱤᱧ ᱚᱱᱟ ᱱᱟᱣᱟ ᱚᱛ ᱟᱨ ᱱᱟᱣᱟ ᱥᱮᱨᱢᱟ᱾ ᱥᱟᱹᱨᱤᱜᱮ ᱟᱵᱚ ᱡᱩᱫᱤ ᱯᱟᱹᱛᱭᱟᱹᱨ ᱵᱚᱱ ᱛᱟᱦᱮᱱ ᱛᱤᱦᱤᱧ, ᱚᱱᱟ ᱱᱟᱣᱟ ᱚᱛ ᱟᱨ ᱱᱟᱣᱟ ᱥᱮᱨᱢᱟ ᱚᱸᱰᱮ ᱟᱵᱚ ᱵᱚᱱ ᱪᱮᱫᱟ᱾ ᱟᱨ ᱛᱤᱦᱤᱧ ᱚᱠᱚᱭ ᱵᱤᱜᱽᱜᱟᱱᱤᱠ ᱠᱚ ᱪᱮᱫ ᱫᱟᱠᱚ, ᱚᱠᱚᱭ ᱫᱚ ᱵᱤᱜᱽᱜᱟᱱᱤᱠ ᱨᱮ ᱩᱱᱠᱩ ᱯᱟᱹᱴᱷᱩᱣᱟᱹ ᱠᱚ ᱠᱟᱱᱟ ᱠᱚ, ᱛᱤᱦᱤᱧ ᱱᱤᱭᱟᱹ ᱫᱷᱟᱹᱨᱛᱤ ᱨᱮᱱᱟᱜ ᱟᱭᱢᱟ ᱠᱚ ᱵᱟᱰᱟᱭ ᱞᱟᱹᱜᱤᱫ ᱠᱚ ᱯᱟᱲᱦᱟᱜ ᱠᱟᱱᱟ, ᱤᱱᱟᱹ ᱦᱤᱞᱳᱜ ᱚᱱᱟ ᱱᱟᱣᱟ ᱚᱛ ᱟᱨ ᱱᱟᱣᱟ ᱥᱮᱨᱢᱟ ᱨᱮᱱᱟᱜ ᱵᱤᱥᱚᱭ ᱛᱮ ᱩᱱᱠᱩ ᱠᱚ ᱯᱟᱲᱦᱟᱣᱟ ᱡᱮ ᱪᱮᱫ ᱞᱮᱠᱟ ᱱᱤᱭᱟᱹ ᱫᱷᱟᱹᱨᱛᱤ ᱵᱮᱱᱟᱣ ᱞᱮᱱᱟ, ᱥᱮ ᱱᱤᱭᱟᱹ ᱫᱷᱟᱹᱨᱛᱤ ᱨᱮᱱ ᱚᱠᱚᱭ ᱫᱚ ᱵᱮᱵᱮᱱᱟᱣᱤᱡ ᱤᱥᱥᱚᱨ ᱵᱟᱵᱟ ᱟᱵᱚ ᱥᱟᱶᱛᱮ ᱛᱟᱦᱮᱱᱟᱭ, ᱩᱱ ᱥᱚᱢᱚᱭ ᱨᱮ ᱛᱤᱱᱟᱹᱜ ᱢᱚᱡᱽ ᱟᱵᱚ ᱚᱱᱟ ᱥᱠᱩᱞ ᱨᱮᱵᱚᱱ ᱪᱮᱫᱟ, ᱚᱱᱟ ᱥᱠᱩᱞ ᱨᱮᱵᱚᱱ ᱪᱮᱫᱟ᱾ ᱛᱤᱱᱟᱹᱜ ᱢᱚᱡᱽ ᱟᱵᱚ ᱱᱤᱭᱟᱹ ᱫᱷᱟᱹᱨᱛᱤ ᱨᱮ ᱪᱮᱫ ᱞᱮᱠᱟ ᱠᱟᱹᱭ ᱛᱮ ᱪᱮᱫ ᱞᱮᱠᱟ ᱵᱚᱱ ᱥᱟᱥᱮᱛ ᱮᱱᱟ, ᱱᱤᱭᱟᱹ ᱫᱷᱟᱹᱨᱛᱤ ᱨᱮᱱᱟᱜ ᱫᱩᱠ ᱠᱚᱥᱴᱚ ᱪᱮᱫ ᱞᱮᱠᱟ ᱵᱚᱱ ᱥᱟᱦᱟᱣ ᱠᱮᱫᱟ, ᱚᱱᱟ ᱛᱟᱭᱚᱢ ᱛᱮ ᱪᱮᱫ ᱥᱩᱠ ᱟᱵᱚᱨᱮ ᱦᱮᱡ ᱮᱱᱟ, ᱚᱱᱟ ᱵᱟᱵᱚᱛ ᱨᱮ ᱟᱵᱚ ᱡᱚᱛᱚᱣᱟᱜ ᱪᱮᱪᱮᱫ ᱟᱜ ᱵᱚᱱ ᱧᱟᱢᱟ, ᱪᱮᱪᱮᱫ ᱟᱜ ᱵᱚᱱ ᱧᱟᱢᱟ᱾ ᱥᱟᱹᱨᱤᱜᱮ ᱟᱵᱚ ᱟᱭᱢᱟ ᱦᱚᱲ ᱱᱤᱭᱟᱹ ᱫᱷᱟᱹᱨᱛᱤ ᱨᱮ ᱫᱩᱠ ᱠᱚᱥᱴᱚ ᱵᱚᱱ ᱛᱤᱦᱤᱧ ᱵᱚᱱ ᱟᱴᱠᱟᱨ ᱮᱫᱟ᱾ ᱫᱩᱠ ᱠᱚᱥᱴᱚ, ᱦᱟᱨᱠᱮᱛ ᱥᱟᱥᱮᱛ ᱟᱴᱠᱟᱨ ᱠᱟᱛᱮ ᱵᱚᱱ ᱛᱟᱲᱟᱢ ᱮᱫᱟ, ᱢᱮᱱᱠᱷᱟᱱ ᱤᱥᱥᱚᱨ ᱵᱟᱵᱟ ᱚᱠᱟᱴᱟᱜ ᱜᱚᱜ ᱠᱟᱛᱷᱟᱭ ᱮᱢ ᱠᱟᱫᱟᱭ, ᱢᱮᱱᱫᱟᱭ ᱚᱱᱟ ᱥᱤᱨᱡᱚᱱ ᱫᱚ ᱠᱟᱹᱭ ᱛᱟᱭᱚᱢ, ᱱᱤᱭᱟᱹ ᱠᱟᱹᱭ ᱫᱷᱟᱹᱨᱛᱤ ᱨᱮ, ᱱᱤᱭᱟᱹ ᱠᱟᱹᱭ ᱫᱚ ᱡᱤᱥᱩ ᱢᱟᱹᱥᱤ ᱦᱤᱡᱩᱜ ᱨᱮ ᱡᱚᱛᱚ ᱢᱮᱴᱟᱣ ᱪᱟᱵᱟᱜᱼᱟ᱾ ᱟᱨ ᱱᱟᱣᱟ ᱚᱛ, ᱱᱟᱣᱟ ᱥᱤᱨᱡᱚᱱ, ᱚᱱᱟ ᱨᱮᱫᱚ ᱫᱩᱞᱟᱹᱲ ᱟᱨ ᱫᱩᱞᱟᱹᱲ ᱮᱠᱮᱱ, ᱥᱩᱠ ᱟᱨ ᱥᱟᱱᱛᱤ ᱮᱠᱮᱱ, ᱤᱱᱟᱹᱜᱮ ᱦᱩᱭᱩᱜᱼᱟ᱾ ᱟᱨ ᱤᱥᱥᱚᱨ ᱵᱟᱵᱟ ᱩᱱᱤ ᱵᱷᱮᱰᱟ ᱦᱚᱯᱚᱱ ᱟᱵᱚ ᱥᱟᱶᱛᱮ ᱛᱟᱦᱮᱱᱟᱭ, ᱟᱨ ᱩᱱᱤ ᱫᱚ ᱟᱵᱚᱨᱮᱱ ᱵᱟᱵᱟ, ᱟᱨ ᱩᱱᱤ ᱫᱚ ᱟᱵᱚ ᱠᱚᱫᱚ ᱩᱱᱤ ᱨᱮᱱ ᱜᱤᱫᱽᱨᱟᱹ ᱯᱤᱫᱽᱨᱟᱹ ᱵᱚᱱ ᱦᱩᱭᱩᱜᱼᱟ᱾ ᱛᱤᱱᱟᱹᱜ ᱢᱚᱡᱽ ᱟᱨ ᱛᱤᱱᱟᱹᱜ ᱨᱟᱹᱥᱠᱟᱹ ᱨᱮᱱᱟᱜ ᱫᱤᱱ᱾ ᱫᱮᱞᱟ ᱟᱵᱚ ᱵᱚᱱ ᱠᱩᱨᱩᱢᱩᱴᱩᱭ, ᱡᱮᱢᱚᱱ ᱟᱵᱚᱣᱟᱜ ᱯᱟᱹᱛᱭᱟᱹᱣ ᱩᱱᱤ ᱵᱟᱵᱟᱧᱪᱟᱣᱤᱡ ᱡᱤᱥᱩ ᱢᱟᱹᱥᱤ ᱨᱮᱵᱚᱱ ᱫᱚᱦᱚᱭ ᱟᱨ ᱚᱱᱟ ᱵᱟᱧᱪᱟᱣ ᱨᱮᱱ ᱵᱷᱟᱜᱮᱫᱟᱨ ᱵᱚᱱ ᱦᱩᱭᱩᱜ᱾ ᱟᱫᱚ ᱱᱤᱭᱟᱹ ᱨᱮ ᱢᱟᱨᱥᱟᱞᱮ ᱮᱢᱟᱣ ᱛᱟᱵᱚᱱᱟᱭ, ᱯᱟᱥᱴᱚᱨᱤᱧ ᱱᱮᱦᱚᱨᱟᱭ ᱠᱟᱱᱟ᱾ ᱟᱹᱰᱤ ᱢᱚᱡᱽ ᱵᱚᱱ ᱟᱸᱡᱚᱢ ᱠᱮᱫ ᱵᱚᱭᱦᱟ ᱵᱤᱧᱡᱩ ᱦᱚᱛᱮᱛᱮ᱾ ᱥᱟᱹᱨᱤᱜᱮ ᱢᱤᱫ ᱜᱷᱟᱹᱲᱤ ᱞᱟᱹᱜᱤᱫ ᱵᱚᱱ ᱦᱩᱫᱤᱥ ᱠᱮᱭᱟ, ᱚᱱᱮ ᱚᱱᱟ ᱡᱤᱭᱚᱱ, ᱚᱱᱮ ᱫᱩᱠ ᱠᱚ ᱵᱟᱹᱱᱩᱜ, ᱡᱟᱦᱟᱱ ᱦᱟᱹᱥᱩ ᱵᱟᱹᱱᱩᱜ, ᱵᱚᱞᱮ ᱪᱮᱫ ᱞᱮᱠᱟ ᱦᱩᱭ ᱫᱟᱲᱮ ᱠᱚᱜᱼᱟ? ᱵᱚᱞᱮ ᱢᱤᱫ ᱜᱷᱟᱹᱲᱤ ᱵᱚᱱ ᱦᱩᱫᱤᱥ ᱠᱮᱭᱟ᱾ ᱪᱮᱫᱟᱜ ᱡᱮ ᱟᱵᱚᱣᱟᱜ ᱟᱴᱠᱟᱨ ᱢᱟ ᱱᱚᱣᱟ ᱫᱷᱟᱹᱨᱛᱤ ᱨᱮᱭᱟᱜ ᱢᱮᱱᱟᱜ, ᱚᱱᱮ ᱫᱩᱠ ᱛᱮ ᱯᱮᱨᱮᱡ, ᱨᱮᱸᱜᱮᱡ ᱛᱮᱛᱟᱝ, ᱵᱮᱥᱩᱞᱩᱠ, ᱟᱭᱢᱟ ᱚᱱᱠᱟᱱᱟᱜ ᱮᱠᱮᱱ ᱵᱟᱹᱲᱤᱡᱟᱜ ᱜᱮ ᱢᱮᱱᱟᱜ ᱱᱚᱣᱟ ᱡᱤᱭᱚᱱ ᱨᱮ᱾ ᱟᱫᱚ ᱱᱚᱣᱟ ᱡᱤᱭᱚᱱ ᱨᱮ ᱚᱱᱠᱟᱱᱟᱜ ᱵᱚᱱ ᱧᱮᱞ ᱟᱴᱠᱟᱨ ᱠᱟᱜ ᱠᱷᱟᱡ, ᱛᱚ ᱪᱮᱫ ᱞᱮᱠᱟ ᱵᱚᱱ ᱟᱴᱠᱟᱨ ᱠᱮᱭᱟ ᱚᱱᱟᱴᱟᱜ ᱡᱤᱭᱚᱱ? ᱚᱱᱮ ᱫᱩᱠ ᱠᱚᱫᱚ ᱵᱟᱹᱱᱩᱜ, ᱨᱮᱸᱜᱮᱡ ᱛᱮᱛᱟᱝ ᱫᱚ ᱵᱟᱹᱱᱩᱜ, ᱟᱨ ᱡᱟᱦᱟᱱ ᱨᱩᱣᱟᱹ ᱦᱟᱹᱥᱩ ᱜᱮ ᱵᱟᱹᱱᱩᱜ᱾ ᱛᱚᱵᱮ ᱦᱩᱫᱤᱥ ᱠᱮᱭᱟ ᱢᱤᱫ ᱜᱷᱟᱹᱲᱤᱡ ᱪᱮᱫ ᱞᱮᱠᱟ ᱦᱩᱭ ᱫᱟᱲᱮᱭᱟᱜᱼᱟ ᱚᱱᱟᱴᱟᱜ ᱡᱤᱭᱚᱱ ᱫᱚ᱾ ᱟᱨ ᱤᱥᱥᱚᱨ ᱵᱟᱵᱟ ᱫᱚ ᱚᱱᱮ ᱟᱡ ᱠᱚ ᱫᱩᱞᱟᱹᱲ ᱫᱮ ᱠᱟᱱ ᱩᱱᱠᱩ ᱞᱟᱹᱜᱤᱫ ᱚᱱᱮ ᱚᱱᱠᱟᱱ ᱴᱷᱟᱹᱭ ᱪᱤᱠᱟᱹᱭ ᱫᱟᱭ, ᱛᱮᱭᱟᱨᱮᱫ ᱠᱟᱱᱟᱭ᱾ ᱵᱟᱝ ᱫᱚ ᱢᱮᱫ ᱠᱚ ᱧᱮᱞ ᱠᱟᱜ, ᱵᱟᱝ ᱫᱚ ᱡᱟᱦᱟᱱ ᱞᱩᱛᱩᱨ ᱠᱚ ᱟᱸᱡᱚᱢ ᱠᱟᱜ, ᱵᱟᱝ ᱫᱚ ᱡᱟᱦᱟᱸᱭᱟᱜ ᱢᱚᱱᱮ ᱨᱮ ᱚᱱᱠᱟᱱᱟᱜ ᱵᱤᱪᱟᱹᱨ ᱠᱚᱫᱚ ᱵᱚᱞᱚ ᱟᱠᱟᱱ, ᱚᱱᱮ ᱚᱱᱠᱟᱱ ᱴᱷᱟᱹᱭ ᱤᱥᱥᱚᱨ ᱫᱚ ᱪᱤᱠᱟᱹᱭᱮᱫ ᱠᱟᱱᱟ, ᱟᱡᱨᱮᱱ ᱦᱚᱲ ᱠᱚ ᱞᱟᱹᱜᱤᱫ ᱮ ᱛᱮᱭᱟᱨᱮᱫ ᱠᱟᱱᱟ᱾ ᱢᱮᱱᱮᱫ ᱠᱟᱱᱟᱭ ᱱᱚᱰᱮ ᱡᱚᱦᱚᱱ ᱥᱚᱫᱚᱨ 2 ᱨᱮᱭᱟᱜ 7 ᱨᱮ ᱢᱮᱱᱫᱟ, ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ, ᱡᱤᱣᱤ ᱫᱚ ᱢᱟᱹᱱᱰᱤ ᱨᱮᱱ ᱠᱚ ᱪᱮᱫ ᱮ ᱢᱮᱛᱟ ᱠᱚ ᱠᱟᱱᱟ᱾ ᱡᱤᱛᱟᱹᱣᱤᱡ ᱫᱚᱧ ᱮᱢᱟᱭᱟ ᱡᱤᱭᱚᱱ ᱨᱮᱭᱟᱜ ᱫᱟᱨᱮ ᱨᱮᱭᱟᱜ ᱡᱚ ᱡᱚᱢ, ᱚᱱᱮ ᱚᱱᱟ ᱤᱥᱥᱚᱨᱟᱜ ᱯᱟᱨᱟᱫᱮᱥ ᱨᱮ ᱢᱮᱱᱟᱜ᱾ ᱛᱤᱱᱟᱹᱜ ᱢᱟᱨᱟᱝ ᱠᱟᱛᱷᱟ ᱠᱟᱱᱟ ᱱᱚᱣᱟ ᱫᱚ᱾ ᱚᱠᱚᱭ ᱡᱤᱛᱟᱹᱜ, ᱩᱱᱤ ᱫᱚ ᱪᱮᱫ ᱮᱢᱟᱭᱟ ᱤᱥᱥᱚᱨ ᱫᱚ? ᱡᱤᱭᱚᱱ ᱨᱮᱭᱟᱜ ᱫᱟᱨᱮ ᱨᱮᱭᱟᱜ ᱡᱚ ᱡᱚᱢ᱾ ᱢᱮᱛᱟᱜ ᱢᱮ, ᱛᱤᱥ ᱦᱚᱸ ᱵᱟᱵᱚᱱ ᱜᱩᱡᱩᱜ᱾ ᱡᱤᱭᱚᱱ ᱨᱮᱭᱟᱜ ᱫᱟᱨᱮ ᱨᱮᱭᱟᱜ ᱡᱚ ᱡᱚᱢ᱾ ᱛᱚᱵᱮ ᱟᱹᱰᱤ ᱦᱟᱦᱟᱲᱟ, ᱟᱹᱰᱤ ᱥᱚᱨᱚᱥ ᱯᱚᱱᱛᱷᱟ ᱠᱟᱱᱟ ᱤᱥᱥᱚᱨᱟᱜ ᱫᱚ᱾ ᱚᱱᱮ ᱠᱟᱹᱭ ᱢᱟᱱᱣᱟ ᱠᱟᱹᱭ ᱠᱮᱫ ᱨᱮᱦᱚᱸ, ᱟᱨ ᱢᱤᱫᱴᱮᱱ ᱢᱟᱨᱟᱝ ᱯᱚᱱᱛᱷᱟ, ᱚᱱᱮ ᱟᱡ ᱨᱮᱱ ᱦᱚᱯᱚᱱ ᱡᱤᱥᱩᱭ ᱠᱩᱞ ᱠᱮᱫᱮ, ᱡᱮᱢᱚᱱ ᱢᱤᱢᱤᱫ ᱦᱚᱲ ᱚᱸᱰᱮ ᱠᱚ ᱯᱟᱹᱛᱭᱟᱹᱜ ᱛᱮ ᱟᱞᱚ ᱠᱚ ᱱᱚᱥᱴᱚᱜ ᱟᱨ ᱚᱱᱟ ᱡᱟᱭᱡᱩᱜᱽ ᱡᱤᱭᱚᱱ ᱠᱚ ᱧᱟᱢ ᱫᱟᱲᱮᱭᱟᱜ᱾ ᱟᱨ ᱢᱤᱫᱴᱮᱡ ᱦᱟᱹᱴᱤᱧ ᱠᱟᱹᱞᱤ ᱯᱟᱲᱦᱟᱣᱤᱧ ᱢᱮᱱᱫᱟ ᱱᱚᱰᱮ, ᱚᱱᱟ ᱫᱚ ᱧᱟᱢᱚᱜ ᱠᱟᱱᱟ ᱫᱚᱥᱟᱨ ᱠᱚᱨᱤᱱᱛᱷᱤ 4 ᱨᱮᱭᱟᱜ 17 ᱠᱷᱚᱱ 19 ᱫᱷᱟᱹᱵᱤᱡ᱾ ᱢᱮᱱᱫᱟᱭ ᱱᱚᱝᱠᱟ ᱞᱮᱠᱟ, ᱮᱱᱛᱮ ᱟᱞᱮᱭᱟᱜ ᱢᱤᱫ ᱜᱷᱟᱹᱲᱤ ᱨᱮᱭᱟᱜ ᱨᱟᱣᱟᱞ ᱫᱩᱠ ᱫᱚ ᱟᱞᱮ ᱞᱟᱹᱜᱤᱫ ᱡᱟᱭᱡᱩᱜᱽ ᱵᱷᱟᱹᱨᱤ ᱴᱷᱚᱱᱚᱠ ᱟᱹᱰᱤ ᱟᱥᱟᱢ ᱵᱮᱲᱮ ᱦᱩᱭ ᱦᱚᱪᱚᱭᱮᱫᱟ᱾ ᱧᱮᱞᱚᱜ ᱠᱟᱱᱟᱜ ᱠᱚ ᱥᱮᱡ ᱢᱟ ᱵᱟᱝ, ᱢᱮᱱᱠᱷᱟᱱ ᱵᱟᱝ ᱧᱮᱞᱚᱜ ᱠᱟᱱᱟᱜ ᱠᱚ ᱥᱮᱡ ᱜᱮᱞᱮ ᱵᱮᱸᱜᱮᱫ ᱮᱫ ᱛᱮ᱾ ᱮᱱᱛᱮ ᱧᱮᱞᱚᱜ ᱠᱟᱱᱟᱜ ᱠᱚᱫᱚ ᱩᱨᱥᱤᱧ ᱵᱟᱹᱨᱥᱤᱧ ᱨᱮᱭᱟᱜ ᱜᱮ, ᱢᱮᱱᱠᱷᱟᱱ ᱵᱟᱝ ᱧᱮᱞᱚᱜ ᱠᱟᱱᱟᱜ ᱠᱚᱫᱚ ᱡᱟᱭᱡᱩᱜᱟᱜ ᱠᱟᱱᱟ᱾ ᱱᱚᱣᱟ ᱫᱷᱟᱹᱨᱛᱤ ᱨᱮ ᱱᱚᱣᱟ ᱫᱩᱠ ᱠᱚ ᱦᱟᱨᱠᱮᱛ ᱠᱚᱵᱚᱱ ᱧᱮᱞᱮᱫ ᱠᱟᱱᱟ, ᱟᱨ ᱵᱚᱱ ᱟᱴᱠᱟᱨᱮᱫ ᱠᱟᱱ, ᱢᱮᱱᱠᱷᱟᱱ ᱚᱱᱮ ᱫᱟᱨᱟ ᱠᱟᱱ, ᱚᱱᱮ ᱱᱟᱣᱟ ᱥᱮᱨᱢᱟ, ᱚᱱᱮ ᱚᱱᱟ ᱨᱮᱫᱚ ᱫᱩᱠ ᱦᱟᱨᱚᱱ ᱠᱚᱥᱴᱚ ᱫᱚ ᱵᱟᱹᱱᱩᱜ ᱟᱱᱟ᱾ ᱚᱱᱮ ᱚᱱᱟ ᱫᱚ ᱟᱵᱚ ᱫᱚ ᱵᱟᱵᱚᱱ ᱧᱮᱞ ᱧᱟᱢᱮᱫ ᱠᱟᱱᱟ ᱱᱚᱰᱮ ᱠᱷᱚᱱ, ᱢᱮᱱᱠᱷᱟᱱ ᱚᱱᱟ ᱫᱚ ᱡᱟᱭᱡᱩᱜᱽ ᱞᱟᱹᱜᱤᱫ ᱠᱟᱱᱟ᱾ ᱚᱱᱟ ᱫᱚ, ᱚᱱᱟᱴᱟᱜ ᱡᱤᱭᱚᱱ ᱫᱚ ᱡᱟᱭᱡᱩᱜᱽ ᱛᱟᱦᱮᱱᱟ᱾ ᱟᱫᱚ ᱵᱚᱱ ᱪᱮᱫ ᱮᱫ ᱠᱟᱱ ᱥᱟᱹᱨᱤᱜᱮ ᱱᱚᱜᱼᱚᱭ ᱫᱟᱨᱟ ᱠᱟᱱ ᱚᱠᱛᱮ ᱨᱮᱭᱟᱜ ᱥᱠᱩᱞ ᱵᱟᱵᱚᱫ ᱛᱮ, ᱚᱱᱮ ᱩᱱ ᱨᱮᱫᱚ ᱩᱱᱤ ᱚᱠᱚᱭ ᱥᱤᱥᱤᱨᱡᱟᱹᱣᱤᱡ, ᱚᱠᱚᱭ ᱫᱚ ᱢᱟᱨᱟᱝ ᱜᱩᱨᱩ ᱵᱚᱱ ᱢᱮᱱ ᱠᱮ, ᱚᱱᱮ ᱦᱟᱦᱟᱲ ᱞᱮᱠᱟᱛᱮ ᱥᱤᱨᱡᱟᱹᱣ ᱟᱠᱟᱫ, ᱩᱱᱤ ᱴᱷᱮᱱ ᱵᱚᱱ ᱠᱩᱞᱤ ᱡᱚᱝᱟ, ᱩᱱᱤ ᱴᱷᱮᱱ ᱵᱚᱱ ᱪᱮᱫᱟ᱾ ᱛᱤᱱᱟᱹᱜ ᱱᱚᱣᱟ ᱫᱷᱟᱹᱨᱛᱤ ᱨᱮᱭᱟᱜ ᱵᱤᱜᱽᱜᱟᱱ ᱥᱮ ᱟᱹᱠᱤᱞ ᱵᱚᱱ ᱦᱟᱢᱮᱴ ᱠᱟᱜ, ᱚᱱᱟ ᱠᱚ ᱠᱷᱚᱱ ᱫᱚ ᱚᱸᱰᱮ ᱫᱚ ᱪᱤᱠᱟ ᱜᱮᱭᱟ? ᱥᱚᱨᱚᱥ ᱜᱮᱭᱟ᱾ ᱚᱸᱰᱮ ᱫᱚ ᱚᱱᱠᱟ ᱠᱟᱹᱭ ᱨᱮᱭᱟᱜ ᱪᱮᱫ ᱧᱩᱛᱩᱢ ᱦᱚᱸ ᱵᱟᱝ ᱛᱟᱦᱮᱱᱟ᱾ ᱚᱸᱰᱮ ᱫᱚ ᱠᱟᱹᱭ ᱫᱚ ᱟᱫᱚ ᱵᱟᱝ ᱫᱤᱥᱟᱹᱜᱼᱟ᱾ ᱚᱸᱰᱮ ᱫᱚ ᱚᱱᱠᱟᱭ ᱢᱮᱱᱮᱫ ᱠᱟᱱᱟ ᱟᱵᱚᱣᱟᱜ ᱱᱚᱣᱟ ᱯᱟᱴ ᱨᱮ, ᱡᱮ ᱠᱟᱹᱭ ᱢᱮᱱᱛᱮ ᱡᱟᱦᱟᱱ ᱱᱤᱭᱚᱢ ᱜᱮ ᱚᱸᱰᱮ ᱫᱚ ᱵᱟᱝ ᱛᱟᱦᱮᱱᱟ᱾ ᱮᱠᱮᱱ ᱤᱥᱥᱚᱨ ᱟᱨ ᱥᱟᱱᱟᱢ ᱫᱷᱚᱨᱚᱢ ᱦᱚᱲ ᱠᱚ ᱛᱟᱦᱮᱱᱟ ᱚᱱᱟ ᱴᱷᱟᱹᱭ ᱨᱮᱫᱚ᱾ ᱫᱩᱠ ᱥᱮ ᱦᱟᱨᱚᱱ, ᱠᱚᱥᱴᱚ, ᱥᱟᱥᱮᱛ ᱪᱮᱫ ᱦᱚᱸ ᱵᱟᱝ ᱛᱟᱦᱮᱱᱟ᱾ ᱚᱱᱟ ᱵᱚᱱ ᱦᱩᱫᱤᱥ ᱫᱟᱲᱮ ᱜᱮᱭᱟ ᱠᱤ ᱱᱚᱣᱟ ᱫᱷᱟᱹᱨᱛᱤ ᱛᱟᱦᱮᱸ ᱠᱟᱛᱮ? ᱥᱟᱹᱨᱤᱜᱮ ᱟᱹᱰᱤ ᱦᱟᱦᱟᱲᱟ ᱜᱮᱭᱟ᱾ ᱟᱨ ᱟᱵᱚ ᱵᱚᱱ ᱠᱷᱚᱡᱚᱜ ᱠᱟᱱ ᱚᱱᱮ ᱚᱱᱠᱟᱱᱟᱜ ᱴᱷᱟᱹᱭ ᱨᱮᱵᱚᱱ ᱛᱟᱦᱮᱸ ᱫᱟᱲᱮᱭᱟᱜ, ᱜᱤᱨᱟᱹᱵᱟᱥ ᱫᱟᱲᱮᱭᱟᱜ ᱵᱚᱱ ᱡᱟᱭᱡᱩᱜᱽ ᱞᱟᱹᱜᱤᱫ᱾ ᱟᱹᱰᱤ ᱢᱚᱡᱽ ᱵᱚᱱ ᱵᱩᱡᱷᱟᱹᱣ ᱵᱟᱲᱟ ᱠᱮᱫᱟ᱾ ᱟᱫᱚ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱠᱟᱱᱟ᱾ ᱟᱨ ᱱᱚᱣᱟ ᱞᱚᱠᱠᱷᱤᱵᱟᱨ ᱦᱤᱞᱳᱜ ᱨᱮᱱᱟᱜ ᱯᱟᱴ ᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚ ᱱᱚᱝᱠᱟᱭ ᱢᱮᱱᱫᱟ, ᱢᱟᱨᱟᱝ ᱪᱤᱪᱤᱫ ᱤᱡ᱾ ᱟᱫᱚ ᱱᱚᱣᱟ ᱢᱟᱨᱟᱝ ᱪᱤᱪᱤᱫ ᱤᱡ ᱫᱚ ᱚᱠᱚᱭ ᱛᱟᱦᱮᱸ ᱞᱮᱱᱟ ᱥᱮ ᱚᱠᱚᱭ ᱠᱟᱱᱟᱭ? ᱟᱫᱚ ᱱᱚᱣᱟ ᱢᱟᱦᱟᱥᱚᱭ ᱡᱩᱱᱟᱹᱥ ᱴᱷᱮᱡ ᱠᱷᱚᱡ ᱵᱚᱱ ᱵᱩᱡᱷᱟᱹᱣᱟ, ᱩᱱᱤ ᱱᱚᱰᱮᱭ ᱞᱟᱹᱭ ᱵᱩᱡᱷᱟᱹᱣ ᱵᱚᱱᱟ᱾ ᱴᱷᱤᱠ ᱜᱮᱭᱟ, ᱟᱹᱰᱤ ᱥᱟᱨᱦᱟᱣ᱾ ᱪᱮᱫ ᱞᱮᱠᱟ ᱵᱚᱱ ᱪᱮᱫ ᱟᱹᱜᱩᱭᱮᱫ ᱠᱟᱱ ᱛᱟᱭᱚᱢ ᱫᱟᱨᱟᱢ ᱵᱟᱵᱚᱛ ᱨᱮᱭᱟᱜ, ᱟᱨ ᱟᱵᱚ ᱱᱚᱰᱮ ᱮᱛᱚᱦᱚᱵ ᱠᱷᱚᱱ ᱵᱚᱱ ᱧᱮᱞ ᱟᱹᱜᱩ ᱠᱮᱫᱟ ᱪᱮᱫ ᱞᱮᱠᱟ ᱛᱟᱭᱚᱢ ᱫᱟᱨᱟᱢ ᱚᱠᱛᱮ ᱨᱮᱵᱚᱱ ᱪᱮᱫ ᱟᱵᱚᱱ ᱡᱤᱭᱚᱱ ᱵᱟᱵᱚᱛ ᱨᱮ, ᱥᱮ ᱜᱚᱡ ᱠᱚᱣᱟᱜ ᱵᱷᱟᱹᱜᱽ, ᱱᱟᱣᱟ ᱛᱮ ᱜᱤᱨᱟᱹᱵᱟᱥᱚᱜ, ᱟᱨ ᱮᱸᱰᱮᱠᱷᱟᱱ ᱵᱚᱱ ᱵᱟᱰᱟᱭᱟ ᱤᱱᱟᱹ ᱛᱟᱭᱚᱢ ᱥᱠᱩᱞ ᱨᱮᱭᱟᱜ ᱛᱟᱭᱚᱢ ᱫᱟᱨᱟᱢ ᱥᱠᱩᱞ, ᱚᱠᱟ ᱫᱚ ᱦᱟᱯᱮᱱ ᱵᱚᱱ ᱪᱮᱫᱟ ᱱᱟᱦᱟᱜ, ᱱᱤᱛᱚᱜ ᱫᱚ ᱵᱟᱵᱚᱱ ᱵᱟᱰᱟᱭᱟ ᱯᱩᱥᱴᱟᱹᱣ ᱛᱮ᱾ ᱢᱮᱱᱠᱷᱟᱱ ᱱᱚᱰᱮ ᱟᱨᱦᱚᱸ ᱢᱮᱱᱮᱫ ᱠᱟᱱᱟ ᱢᱟᱨᱟᱝ ᱪᱮᱪᱮᱫ ᱤᱡ᱾ ᱛᱮᱦᱮᱧᱟᱜ ᱯᱟᱴ ᱨᱮ ᱥᱮ ᱵᱚᱦᱚᱜ ᱠᱟᱛᱷᱟᱭ ᱢᱮᱱᱮᱫ ᱠᱟᱱᱟ ᱢᱟᱨᱟᱝ ᱪᱮᱪᱮᱫ ᱤᱡ, ᱟᱨ ᱚᱱᱟ ᱢᱟᱨᱟᱝ ᱪᱮᱪᱮᱫ ᱤᱡ ᱫᱚ ᱚᱠᱚᱭ ᱠᱟᱱᱟᱭ? ᱫᱮᱞᱟ ᱵᱚᱱ ᱧᱮᱞᱟ᱾ ᱛᱮᱦᱮᱧ ᱡᱩᱫᱤ ᱟᱵᱚ ᱱᱚᱣᱟ ᱫᱷᱟᱹᱨᱛᱤ ᱨᱮ ᱡᱤᱥᱩ ᱢᱟᱹᱥᱤᱭᱟᱜ ᱥᱟᱵ ᱫᱟᱵ ᱠᱟᱹᱢᱤ ᱨᱮᱵᱚᱱ ᱧᱮᱞ ᱞᱮᱠᱷᱟᱱ, ᱩᱱᱤᱭᱟᱜ ᱥᱟᱵ ᱫᱟᱵ ᱠᱟᱹᱢᱤ ᱨᱮᱭᱟᱜ ᱢᱤᱫᱴᱮᱱ ᱢᱟᱨᱟᱝ ᱦᱤᱸᱥ ᱫᱚ ᱛᱟᱦᱮᱸ ᱠᱟᱱᱟ ᱪᱮᱪᱮᱫ ᱤᱡ ᱞᱮᱠᱟᱛᱮ᱾ ᱟᱨ ᱩᱱᱤ ᱫᱚ ᱮᱛᱚᱦᱚᱵ ᱠᱷᱚᱱ ᱜᱮ, ᱡᱚᱠᱷᱚᱱ ᱟᱭᱟᱜ ᱠᱟᱹᱢᱤᱭᱮ ᱮᱦᱚᱵ ᱮᱱ, ᱩᱱ ᱠᱷᱚᱱ ᱜᱮ ᱟᱭᱟᱜ ᱠᱟᱹᱢᱤ ᱦᱚᱛᱮ ᱛᱮ ᱥᱮ ᱪᱮᱫ ᱠᱚᱭ ᱪᱤᱠᱟ ᱠᱮᱫ ᱚᱱᱟ ᱠᱚ ᱦᱚᱛᱮ ᱛᱮ ᱩᱱᱤ ᱫᱚ ᱟᱡ ᱨᱮᱱ ᱯᱟᱸᱡᱟ ᱠᱚ ᱥᱮ ᱟᱡ ᱨᱮᱱ ᱪᱮᱞᱟ ᱠᱚ ᱩᱱᱤ ᱫᱚ ᱥᱟᱹᱨᱤᱭᱟᱜ ᱵᱟᱵᱚᱛ ᱨᱮᱭ ᱪᱮᱫ ᱟᱠᱚ ᱠᱟᱱᱟ, ᱟᱨ ᱟᱡ ᱵᱟᱵᱚᱛ ᱨᱮᱭ ᱪᱮᱫ ᱟᱠᱚ ᱠᱟᱱᱟ, ᱟᱨ ᱵᱟᱵᱟ ᱵᱟᱵᱚᱛ ᱨᱮᱭ ᱪᱮᱫ ᱠᱟᱱᱟ, ᱟᱨ ᱵᱟᱧᱪᱟᱣ ᱨᱮᱭᱟᱜ ᱩᱯᱟᱹᱭ ᱵᱟᱵᱚᱛ ᱨᱮᱭ ᱪᱮᱫ ᱟᱠᱚ ᱠᱟᱱᱟ, ᱟᱨ ᱱᱚᱣᱟ ᱚᱠᱟᱴᱟᱜ ᱫᱟᱢ ᱟᱱᱟᱜ ᱟᱸᱥ ᱟᱵᱚ ᱵᱚᱱ ᱛᱟᱺᱜᱤ ᱟᱠᱟᱫ, ᱚᱱᱟ ᱵᱟᱵᱚᱛ ᱨᱮᱭ ᱪᱮᱫ ᱟᱠᱚ ᱠᱟᱱᱟ᱾ ᱟᱨ ᱩᱱᱤ ᱫᱚ ᱪᱮᱪᱮᱫ ᱟᱜ ᱨᱮᱜᱮ ᱢᱮᱱᱟᱭᱟ ᱥᱮ ᱪᱮᱫ ᱟᱠᱚ ᱠᱟᱱᱟᱭ ᱡᱟᱣᱜᱮ᱾ ᱟᱨ ᱟᱵᱚ ᱡᱩᱫᱤ ᱵᱚᱱ ᱯᱟᱲᱦᱟᱣ ᱞᱮᱠᱷᱟᱱ ᱱᱚᱰᱮ ᱵᱟᱭᱵᱮᱞ ᱨᱮ ᱟᱭᱢᱟ ᱦᱟᱹᱴᱤᱧ ᱨᱮᱵᱚᱱ ᱧᱟᱢ ᱫᱟᱲᱮᱭᱟᱜᱼᱟ, ᱚᱠᱟ ᱨᱮᱫᱚ ᱡᱤᱥᱩ ᱢᱟᱹᱥᱤ ᱫᱚ ᱩᱱᱠᱩᱭ ᱪᱮᱫ ᱟᱠᱚ ᱠᱟᱱ᱾ ᱟᱨ ᱩᱱᱤ ᱫᱚ ᱟᱡ ᱨᱮᱱ ᱪᱮᱞᱟ ᱠᱚ ᱞᱟᱹᱭ ᱦᱚᱛᱮ ᱛᱮᱭ ᱪᱮᱫ ᱟᱠᱚ ᱠᱟᱱ ᱛᱟᱦᱮᱱᱟ, ᱠᱟᱛᱷᱟ ᱦᱚᱛᱮ ᱛᱮᱭ ᱪᱮᱫ ᱟᱠᱚ ᱠᱟᱱ ᱛᱟᱦᱮᱱᱟ, ᱟᱨ ᱚᱱᱠᱟ ᱜᱮ ᱪᱮᱫ ᱟᱠᱚ ᱠᱟᱱ ᱛᱟᱦᱮᱱᱟ᱾ ᱱᱚᱰᱮ ᱢᱤᱫᱴᱮᱱ ᱯᱟᱲᱦᱟᱣ ᱤᱧ ᱢᱮᱱᱮᱫ ᱠᱟᱱᱟ, ᱡᱚᱦᱚᱱ ᱵᱷᱟᱹᱜᱤ ᱥᱚᱢᱵᱟᱫ 6 ᱨᱮᱭᱟᱜ ᱨᱮ ᱢᱮᱱᱮᱫ ᱠᱟᱱᱟ, 6 ᱨᱮᱭᱟᱜ 59 ᱨᱮ ᱢᱮᱱᱮᱫ ᱠᱟᱱᱟ, ᱱᱚᱣᱟ ᱠᱚᱫᱚ ᱥᱩᱱᱟᱜᱚᱜᱽ ᱨᱮ ᱨᱚᱲ ᱠᱮᱫᱟ, ᱠᱟᱯᱟᱨᱱᱟᱦᱩᱢ ᱨᱮᱭᱮ ᱪᱮᱫ ᱟᱠᱚ ᱠᱟᱱ ᱛᱟᱦᱮᱸ ᱠᱟᱱ ᱨᱮ᱾ ᱛᱚ ᱩᱱᱤ ᱫᱚ ᱚᱸᱰᱮ ᱪᱮᱫ ᱟᱠᱚ ᱠᱟᱱ ᱛᱟᱦᱮᱸ ᱠᱟᱱᱟ᱾ ᱟᱨ ᱚᱱᱠᱟᱜᱮ ᱞᱩᱠ 19 ᱨᱮᱭᱟᱜ 47 ᱨᱮ ᱢᱮᱱᱟᱜᱼᱟ, ᱢᱟᱨᱠ 4 ᱨᱮᱭᱟᱜ 2 ᱨᱮ, ᱢᱟᱛᱷᱟᱭ 5 ᱨᱮᱭᱟᱜ 2 ᱨᱮ, ᱚᱱᱟ ᱠᱚᱨᱮ ᱫᱚ ᱩᱱᱤ ᱫᱚᱭ ᱪᱮᱫ ᱟᱠᱚ ᱠᱟᱱᱟ᱾ ᱟᱵᱚ ᱡᱩᱫᱤ ᱛᱤᱱᱟᱹᱜ ᱵᱷᱟᱹᱜᱤ ᱥᱚᱢᱵᱟᱫ ᱚᱞ ᱢᱮᱱᱟᱜ, ᱵᱷᱟᱹᱜᱤ ᱥᱚᱢᱵᱟᱫ, ᱢᱤᱫᱴᱮᱡ ᱵᱷᱟᱹᱜᱤ ᱥᱚᱢᱵᱟᱫ ᱥᱮ ᱮᱴᱟᱜᱟᱜ ᱵᱷᱟᱹᱜᱤ ᱥᱚᱢᱵᱟᱫ, ᱡᱚᱛᱚ ᱵᱷᱟᱹᱜᱤ ᱥᱚᱢᱵᱟᱫ ᱵᱚᱱ ᱧᱮᱞ ᱞᱮᱠᱷᱟᱱ ᱟᱵᱚ ᱵᱚᱱ ᱧᱟᱢᱮᱫ ᱠᱟᱱᱟ ᱡᱮ ᱡᱤᱥᱩ ᱫᱚᱭ ᱪᱮᱫ ᱟᱠᱚ ᱠᱟᱱᱟ᱾ ᱟᱨ ᱮᱠᱮᱱ ᱤᱱᱟᱹ ᱚᱠᱛᱮ ᱨᱮᱫᱚ ᱵᱟᱝ, ᱛᱤᱦᱤᱧ ᱚᱱᱟ ᱠᱚ ᱵᱷᱟᱹᱜᱤ ᱥᱚᱢᱵᱟᱫ ᱦᱚᱛᱮ ᱛᱮ ᱡᱤᱥᱩ ᱢᱟᱹᱥᱤ ᱫᱚ ᱟᱵᱚ ᱦᱚᱸᱭ ᱪᱮᱫ ᱟᱵᱚᱱ ᱠᱟᱱᱟ᱾ ᱡᱤᱥᱩ ᱢᱟᱹᱥᱤ ᱫᱚ ᱟᱡ ᱨᱮᱱ ᱪᱮᱞᱟ ᱠᱚ ᱜᱟᱞᱢᱟᱨᱟᱣ ᱦᱚᱛᱮ ᱛᱮ ᱪᱮᱫ ᱟᱠᱚᱣᱟ, ᱟᱨ ᱚᱱᱟ ᱵᱷᱟᱹᱜᱤ ᱥᱚᱢᱵᱟᱫ ᱨᱮᱭᱟᱜ ᱠᱟᱛᱷᱟ ᱦᱚᱛᱮ ᱛᱮ ᱟᱵᱚ ᱦᱚᱸ ᱛᱮᱦᱮᱧᱮ ᱪᱮᱫ ᱟᱵᱚᱱ ᱠᱟᱱᱟ᱾ ᱟᱨ ᱱᱚᱣᱟ ᱫᱚ ᱪᱮᱪᱮᱫᱟᱜ ᱫᱚ ᱪᱤᱠᱟ? ᱛᱟᱭᱚᱢ ᱫᱟᱨᱟᱢ ᱫᱷᱟᱹᱵᱤᱡ, ᱚᱱᱟ ᱡᱟᱭᱡᱩᱜᱽ ᱦᱟᱹᱵᱤᱡ ᱛᱟᱦᱮᱱᱟ᱾ ᱟᱨ ᱛᱤᱱᱨᱮ ᱟᱵᱚ ᱱᱚᱣᱟ ᱫᱷᱟᱹᱨᱛᱤ ᱨᱮᱭᱟᱜ ᱚᱠᱟᱴᱟᱜ ᱱᱤᱛᱚᱜ ᱟᱵᱚ ᱢᱮᱱᱟᱜ ᱵᱚᱱ, ᱱᱚᱣᱟ ᱫᱷᱟᱹᱨᱛᱤ ᱪᱟᱵᱟᱜᱼᱟ, ᱛᱤᱱᱨᱮ ᱡᱤᱥᱩ ᱢᱟᱹᱥᱤᱭᱟᱜ ᱫᱚᱥᱟᱨ ᱪᱷᱚᱴ ᱦᱤᱡᱩᱜᱼᱟ, ᱟᱨ ᱩᱱᱨᱮ ᱱᱚᱰᱮ ᱮᱞᱮᱱ ᱡᱤ ᱦᱳᱣᱟᱭᱤᱴ ᱯᱩᱛᱷᱤ ᱨᱮᱭᱟᱜ ᱚᱠᱟ ᱫᱚ ᱜᱨᱮᱴ ᱠᱚᱱᱴᱨᱳᱵᱷᱟᱨᱥᱤ ᱠᱚ ᱢᱮᱛᱟᱜ ᱠᱟᱱ, ᱚᱱᱟ ᱯᱩᱛᱷᱤ ᱨᱮ ᱱᱚᱰᱮᱭ ᱢᱮᱱᱮᱫ ᱠᱟᱱᱟ ᱡᱮ ᱚᱠᱟᱴᱟᱜ ᱢᱟᱨᱟᱝ ᱞᱟᱹᱲᱦᱟᱹᱭ, ᱚᱱᱟ ᱫᱚ ᱪᱟᱵᱟᱭᱮᱱᱟ, ᱟᱨ ᱠᱟᱹᱭ ᱟᱨ ᱠᱟᱹᱭᱟᱱ ᱠᱚᱦᱚᱸ ᱵᱟᱹᱱᱩᱜ ᱠᱚᱣᱟ᱾ ᱟᱨ ᱜᱚᱴᱟ ᱱᱚᱣᱟ ᱫᱷᱟᱹᱨᱛᱤ ᱟᱨ ᱜᱚᱴᱟ ᱥᱮᱨᱢᱟ ᱠᱚᱫᱚ ᱪᱤᱠᱟ? ᱥᱟᱯᱷᱟᱭᱮᱱᱟ᱾ ᱟᱨ ᱡᱚᱛᱚ ᱫᱚ ᱪᱤᱠᱟ? ᱥᱟᱱᱟᱢᱟᱜ ᱵᱷᱟᱹᱜᱤ ᱨᱩᱣᱟᱹᱲ ᱮᱱᱟ᱾ ᱟᱨ ᱱᱚᱰᱮ ᱢᱮᱱᱮᱫ ᱠᱟᱱᱟ, ᱩᱱᱤ ᱠᱷᱚᱱ ᱫᱚ ᱪᱤᱠᱟ? ᱚᱠᱚᱭᱴᱟᱜ ᱱᱚᱣᱟ ᱫᱷᱟᱹᱨᱛᱤ ᱥᱤᱨᱡᱟᱹᱣ ᱠᱮᱫ, ᱩᱱᱤ ᱴᱷᱮᱱ ᱠᱷᱚᱱ ᱫᱚ ᱪᱮᱫ? ᱡᱤᱭᱚᱱ ᱟᱨ ᱢᱟᱨᱥᱟᱞ ᱟᱨ ᱨᱟᱹᱥᱠᱟᱹ ᱵᱷᱩᱸᱵᱩᱜᱚᱜ ᱠᱟᱱᱟ᱾ ᱟᱨ ᱥᱟᱱᱟᱢ ᱠᱚ ᱴᱷᱮᱱ ᱱᱚᱣᱟ ᱫᱷᱟᱹᱨᱛᱤ ᱨᱮᱭᱟᱜ ᱚᱠᱟᱴᱟᱜ ᱵᱤᱱ ᱢᱩᱪᱟᱹᱫ ᱟᱜ ᱢᱮᱱᱟᱜᱼᱟ, ᱥᱟᱱᱟᱢ ᱠᱚ ᱴᱷᱮᱱ ᱩᱱᱤ ᱴᱷᱮᱱ ᱠᱷᱚᱱ ᱫᱚ ᱡᱤᱭᱚᱱ ᱟᱨ ᱢᱟᱨᱥᱟᱞ ᱟᱨ ᱨᱟᱹᱥᱠᱟᱹ ᱵᱟᱢᱮᱨᱚᱜ ᱠᱟᱱᱟ᱾ ᱟᱨ ᱱᱚᱰᱮ ᱢᱮᱱᱮᱫ ᱠᱟᱱᱟ, ᱚᱠᱟᱴᱟᱜ ᱠᱟᱹᱴᱤᱡ, ᱚᱠᱟ ᱵᱟᱝ ᱧᱮᱞᱚᱜᱼᱟ ᱡᱤᱱᱤᱥ ᱠᱷᱚᱱ ᱢᱟᱨᱟᱝ ᱞᱟᱹᱴᱩᱣᱟᱜ ᱡᱤᱱᱤᱥ ᱫᱷᱟᱹᱵᱤᱡ ᱛᱮ, ᱱᱚᱣᱟ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱩᱛᱟᱹᱨᱟᱜ ᱫᱷᱟᱹᱵᱤᱡ ᱛᱮ, ᱟᱨ ᱚᱠᱟᱴᱟᱜ ᱪᱟᱞᱟᱜ ᱠᱟᱱ, ᱵᱟᱝ ᱪᱟᱞᱟᱜ ᱠᱟᱱ, ᱚᱠᱟᱴᱟᱜ ᱩᱢᱩᱞ ᱨᱮ ᱢᱮᱱᱟᱜ, ᱚᱠᱟᱴᱟᱜ ᱡᱚᱛᱚᱣᱟᱜ ᱠᱚᱫᱚ ᱪᱤᱠᱟ? ᱥᱟᱱᱟᱢᱟᱜ ᱫᱚ ᱤᱥᱚᱨᱟᱜ ᱫᱩᱞᱟᱹᱲ ᱩᱱᱨᱮᱭ ᱥᱚᱫᱚᱨᱮᱫ ᱠᱟᱱᱟ᱾ ᱩᱱ ᱨᱮᱫᱚ ᱤᱥᱚᱨᱟᱜ ᱫᱩᱞᱟᱹᱲᱮ ᱥᱚᱫᱚᱨᱮᱫ ᱠᱟᱱᱟ᱾ ᱟᱨ ᱟᱵᱚ ᱫᱚ ᱩᱱᱨᱮ ᱚᱱᱟ ᱠᱚ ᱡᱤᱱᱤᱥ ᱵᱚᱱ ᱪᱮᱫᱟ᱾ ᱟᱨ ᱱᱚᱰᱮ ᱢᱮᱱᱮᱫ ᱠᱟᱱᱟ, ᱚᱱᱟ ᱠᱷᱚᱱ ᱢᱟᱲᱟᱝ ᱥᱮ ᱢᱟᱨᱟᱝ ᱢᱟᱨᱟᱝᱟᱜ ᱫᱚ ᱠᱟᱱᱟ ᱱᱚᱣᱟ ᱜᱮ ᱡᱮ ᱚᱱᱟ ᱠᱚ ᱡᱤᱱᱤᱥ ᱚᱠᱟ ᱠᱚᱵᱚᱱ ᱪᱮᱫ, ᱚᱱᱟ ᱠᱚ ᱠᱷᱚᱱ ᱢᱟᱨᱟᱝ ᱟᱨᱦᱚᱸ ᱪᱮᱪᱮᱫᱟᱜ ᱨᱮ ᱥᱮ ᱟᱵᱚ ᱵᱚᱱ ᱢᱚᱜᱚᱱᱚᱜᱼᱟ ᱫᱚ ᱱᱚᱣᱟ ᱠᱟᱱᱟ ᱡᱮ ᱡᱤᱥᱩ ᱢᱟᱹᱥᱤ ᱪᱮᱫ ᱞᱮᱠᱟ ᱟᱵᱚ ᱵᱟᱧᱪᱟᱣ ᱵᱚᱱ ᱞᱟᱹᱜᱤᱫ ᱛᱮ ᱟᱡ ᱜᱮ ᱫᱟᱲᱮ ᱮᱢ ᱮᱱᱟ᱾ ᱟᱨ ᱱᱚᱣᱟ ᱨᱮ ᱟᱵᱚ ᱵᱚᱱ ᱢᱚᱜᱚᱱᱚᱜᱼᱟ ᱥᱮ ᱱᱚᱣᱟ ᱫᱚ ᱟᱵᱚ ᱵᱮᱥ ᱚᱠᱚᱡ ᱛᱮᱵᱚᱱ ᱟᱹᱨᱤ ᱵᱟᱸᱫᱮᱭᱟ, ᱚᱱᱟ ᱵᱟᱵᱚᱫ ᱨᱮᱵᱚᱱ ᱵᱟᱰᱟᱭ ᱩᱨᱩᱢᱟ ᱩᱱ ᱦᱤᱞᱳᱜ᱾ ᱟᱨ ᱚᱱᱟ ᱛᱮᱜᱮ ᱡᱤᱥᱩ ᱢᱟᱹᱥᱤ ᱫᱚ ᱟᱵᱚᱨᱮᱱ ᱢᱟᱨᱟᱝ ᱪᱮᱪᱮᱫᱤᱡ ᱠᱟᱱᱟᱭ, ᱡᱮ ᱩᱱᱤᱭᱟᱜ ᱡᱤᱭᱚᱱ ᱦᱚᱛᱮ ᱛᱮ ᱟᱵᱚ ᱵᱚᱱ ᱪᱮᱫᱟ ᱪᱮᱫ ᱞᱮᱠᱟ ᱟᱵᱚ ᱞᱟᱹᱜᱤᱫ ᱛᱮ ᱟᱡ ᱜᱮ ᱮᱢᱮᱱ᱾ ᱩᱱᱨᱮ ᱱᱚᱣᱟ ᱫᱷᱟᱹᱨᱛᱤ ᱨᱮᱭᱟᱜ ᱥᱟᱱᱟᱢᱟᱜ ᱠᱚᱨᱮᱱᱟᱜ ᱵᱚᱱ ᱪᱮᱫ ᱜᱮ, ᱢᱮᱱᱠᱷᱟᱱ ᱟᱭᱟᱜ ᱡᱤᱭᱚᱱ ᱨᱮᱭᱟᱜ ᱦᱚᱸ ᱚᱠᱟᱴᱟᱜ ᱫᱚ ᱱᱚᱣᱟ ᱵᱟᱵᱟᱧᱪᱟᱣ ᱨᱮᱭᱟᱜ ᱩᱯᱟᱹᱭ ᱨᱮᱭᱟᱜ ᱚᱠᱟᱴᱟᱜ ᱱᱚᱣᱟ ᱦᱟᱦᱟᱲᱟᱣᱟᱜ ᱟᱨ ᱩᱠᱩᱣᱟᱜ, ᱩᱱ ᱦᱤᱞᱳᱜ ᱟᱵᱚ ᱵᱚᱱ ᱵᱟᱰᱟᱭ ᱧᱟᱢᱟ᱾ ᱟᱨ ᱚᱱᱟ ᱛᱮᱜᱮ ᱱᱚᱰᱮ ᱡᱤᱥᱩ ᱢᱟᱹᱥᱤ ᱫᱚ ᱢᱟᱨᱟᱝ ᱪᱮᱪᱮᱫᱤᱡ ᱢᱮᱱ ᱠᱟᱛᱮ ᱢᱮᱱ ᱦᱚᱪᱚ ᱠᱟᱱᱟ᱾ ᱟᱫᱚ ᱱᱤᱭᱟᱹ ᱜᱮ ᱤᱧ ᱥᱮᱫ ᱠᱷᱚᱱ ᱞᱟᱹᱞᱟᱹᱭᱟᱜ ᱫᱚ᱾ ᱟᱫᱚ ᱟᱨᱦᱚᱸ ᱯᱟᱥᱴᱚᱨᱤᱧ ᱱᱮᱦᱚᱨᱟᱭ ᱠᱟᱱᱟ, ᱱᱚᱣᱟ ᱵᱟᱵᱚᱛ ᱨᱮ ᱟᱨᱦᱚᱸ ᱯᱩᱥᱴᱟᱹᱣ ᱛᱮ ᱟᱨᱦᱚᱸᱭ ᱞᱟᱹᱭ ᱵᱩᱡᱷᱟᱹᱣ ᱵᱚᱱᱟ ᱟᱨ ᱞᱟᱦᱟ ᱥᱮᱫ ᱤᱫᱤ ᱵᱚᱱᱟ᱾ ᱥᱟᱹᱨᱤᱜᱮ ᱟᱹᱰᱤ ᱢᱚᱡᱽ ᱵᱚᱱ ᱪᱮᱪᱮᱫ ᱠᱟᱱ, ᱟᱭᱢᱟ ᱠᱟᱛᱷᱟ ᱵᱚᱱ ᱪᱮᱫ ᱮᱫ ᱠᱟᱱ, ᱟᱨ ᱱᱚᱣᱟ ᱦᱚᱸᱵᱚᱱ ᱵᱟᱰᱟᱭ ᱠᱟᱜ ᱢᱟ ᱡᱮ ᱚᱱᱟ ᱫᱟᱨᱟ ᱠᱟᱱ ᱡᱤᱭᱚᱱ ᱚᱸᱰᱮ ᱦᱚᱸᱵᱚᱱ ᱪᱮᱫᱟ᱾ ᱱᱚᱣᱟ ᱦᱚᱸ ᱯᱩᱥᱴᱟᱹᱣ ᱠᱟᱱᱟ ᱛᱮᱦᱮᱧᱟᱜ ᱱᱚᱣᱟ ᱦᱟᱯᱛᱟ ᱨᱮᱭᱟᱜ ᱯᱟᱴ ᱦᱚᱛᱮ ᱛᱮ, ᱡᱮ ᱫᱟᱨᱟ ᱠᱟᱱ ᱡᱤᱭᱚᱱ ᱢᱮᱛᱟᱜ ᱢᱮ ᱱᱟᱣᱟ ᱥᱤᱨᱡᱚᱱ, ᱱᱟᱣᱟ ᱥᱮᱨᱢᱟ, ᱚᱱᱮ ᱡᱟᱭᱡᱩᱜᱽ ᱵᱚᱱ ᱛᱟᱦᱮᱱ, ᱚᱸᱰᱮ ᱦᱚᱸᱵᱚᱱ ᱪᱮᱫᱟ᱾ ᱡᱚᱛᱚ ᱵᱤᱥᱚᱭ ᱵᱚᱱ ᱪᱮᱫᱟ᱾ ᱛᱤᱱᱟᱹᱜ ᱠᱩᱠᱞᱤ ᱠᱚ ᱥᱟᱱᱟᱢ ᱩᱱᱤ ᱢᱟᱨᱟᱝ ᱪᱮᱪᱮᱫ ᱵᱚᱱ ᱪᱤᱠᱟᱹᱭᱟ, ᱦᱟᱸᱜ ᱵᱚᱱ ᱠᱩᱞᱤᱭᱮᱭᱟ, ᱩᱱᱤ ᱜᱮ ᱪᱤᱠᱟ ᱵᱚᱱᱟ, ᱞᱟᱹᱭ ᱯᱩᱥᱴᱟᱹᱣ ᱵᱚᱱᱟᱭ᱾ ᱥᱟᱹᱨᱤᱜᱮ ᱱᱚᱰᱮ ᱵᱚᱱ ᱪᱮᱫ ᱠᱮᱫ, ᱵᱚᱭᱦᱟ ᱡᱩᱱᱟᱥ ᱚᱱᱮ ᱞᱟᱹᱭᱟᱫ ᱵᱚᱱ, ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱ ᱨᱮ ᱩᱱᱤ ᱫᱚ ᱢᱟᱨᱟᱝ ᱜᱩᱨᱩ ᱞᱮᱠᱟᱛᱮ ᱠᱟᱹᱢᱤ ᱠᱮᱫᱟ᱾ ᱟᱭᱢᱟᱭ ᱪᱮᱫ ᱟᱫ ᱠᱚᱣᱟ, ᱡᱟᱦᱟᱸ ᱨᱮᱜᱮ ᱪᱟᱞᱟᱣᱱᱟ, ᱢᱤᱫ ᱟᱛᱳ ᱠᱷᱚᱱ ᱮᱴᱟᱜ ᱟᱛᱳ, ᱢᱤᱫ ᱱᱟᱜᱽᱨᱟ ᱠᱷᱚᱱ ᱮᱴᱟᱜ ᱱᱟᱜᱽᱨᱟ ᱦᱟᱛᱮ ᱩᱱᱤ ᱪᱟᱞᱟᱣᱱᱟ ᱟᱨ ᱪᱮᱫ ᱟᱫ ᱠᱚᱣᱟ, ᱟᱭᱢᱟᱭ ᱪᱮᱫ ᱟᱫ ᱠᱚᱣᱟ᱾ ᱩᱱᱤᱭᱟᱜ ᱮᱛᱚᱦᱚᱵ ᱠᱟᱹᱢᱤ ᱠᱷᱚᱱ ᱜᱮ ᱟᱭᱟᱜ ᱨᱚᱲ ᱛᱮ ᱥᱮ ᱟᱭᱟᱜ ᱠᱟᱹᱢᱤ ᱦᱚᱛᱮ ᱛᱮ ᱩᱱᱤ ᱠᱷᱟᱹᱞᱤ ᱠᱩᱨᱩᱢᱩᱴᱩ ᱠᱮᱫᱟ ᱡᱮ ᱥᱟᱹᱨᱤᱭᱟᱜ ᱪᱮᱫ, ᱥᱟᱹᱨᱤᱭᱟᱜ ᱪᱮᱫ ᱠᱚ ᱞᱟᱹᱜᱤᱫ᱾ ᱟᱡ ᱨᱮᱱ ᱛᱤᱱᱟᱹᱜ ᱪᱮᱞᱟ ᱠᱚ ᱛᱟᱦᱮᱸ ᱠᱟᱱ, ᱥᱟᱹᱨᱤᱭᱟᱜ ᱵᱟᱵᱚᱛ ᱨᱮ ᱥᱮ ᱤᱥᱚᱨ ᱵᱟᱵᱟ ᱵᱟᱵᱚᱛ ᱨᱮ ᱟᱨ ᱚᱱᱟ ᱡᱟᱭᱡᱩᱜᱽ ᱡᱤᱭᱚᱱ ᱵᱟᱵᱚᱛ ᱨᱮ ᱟᱨ ᱚᱱᱟ ᱢᱟᱨᱟᱝ ᱟᱸᱥ ᱵᱟᱵᱚᱛ ᱨᱮ ᱪᱮᱫ ᱠᱚ ᱠᱟᱱ ᱛᱟᱦᱮᱸ ᱠᱟᱱᱟ, ᱱᱚᱣᱟ ᱵᱚᱱ ᱧᱮᱞ ᱠᱮᱫᱟ᱾ ᱟᱨ ᱥᱟᱹᱨᱤᱜᱮ ᱢᱮᱱᱮᱫ ᱠᱟᱱᱟᱭ, ᱚᱱᱮ ᱡᱟᱭᱡᱩᱜᱽ ᱚᱱᱮ ᱵᱚᱱ ᱛᱟᱦᱮᱱ, ᱚᱸᱰᱮ ᱫᱚ ᱪᱮᱫ ᱞᱮᱠᱟ ᱦᱩᱭ ᱫᱟᱲᱮᱭᱟᱜᱼᱟ? ᱟᱹᱰᱤ ᱢᱟᱨᱟᱝ ᱠᱩᱠᱞᱤ ᱠᱟᱱᱟ ᱱᱤᱛᱚᱜ ᱫᱚ, ᱢᱮᱱᱠᱷᱟᱱ ᱛᱤᱱᱨᱮ ᱚᱸᱰᱮ ᱵᱚᱱ ᱥᱮᱴᱮᱨᱚᱜ? ᱟᱨ ᱚᱱᱟ ᱞᱟᱹᱜᱤᱫ ᱫᱚ ᱠᱩᱨᱩᱢᱩᱴᱩ ᱦᱩᱭᱩᱜ ᱛᱟᱵᱚᱱᱟ᱾ ᱤᱥᱚᱨᱟᱜ ᱦᱩᱠᱩᱢ ᱵᱟᱛᱟᱣ ᱛᱩᱞᱩᱡ ᱛᱚᱵᱮ ᱜᱮ ᱚᱸᱰᱮ ᱵᱚᱱ ᱪᱤᱠᱟᱹᱜ ᱵᱚᱱ ᱥᱮᱴᱮᱨ ᱫᱟᱲᱮᱭᱟᱜ ᱵᱚᱱ ᱟᱨ ᱵᱚᱱ ᱠᱩᱞᱤ ᱫᱟᱲᱮᱭᱟᱭᱟ ᱥᱮ ᱵᱚᱱ ᱧᱮᱞ ᱫᱟᱲᱮ ᱠᱮᱭᱟ ᱪᱮᱫ ᱞᱮᱠᱟᱱᱟᱜ ᱴᱷᱟᱹᱭ ᱠᱟᱱᱟ ᱚᱸᱰᱮ ᱫᱚ, ᱦᱮᱸ ᱥᱮ ᱵᱟᱝ? ᱮᱱᱛᱮ ᱥᱚᱥᱛᱨᱚ ᱨᱮ ᱢᱮᱱᱮᱫ ᱠᱟᱱ, ᱵᱟᱝ ᱫᱚ ᱡᱟᱦᱟᱸᱭᱟᱜ ᱢᱮᱫ ᱠᱚ ᱧᱮᱞ ᱠᱟᱜ, ᱵᱟᱝ ᱫᱚ ᱞᱩᱛᱩᱨ ᱠᱚ ᱟᱸᱡᱚᱢ ᱟᱠᱟᱫ, ᱵᱟᱝ ᱫᱚ ᱡᱟᱦᱟᱸᱭᱟᱜ ᱢᱚᱱᱮ ᱨᱮ ᱚᱱᱠᱟᱱᱟᱜ ᱠᱟᱛᱷᱟ ᱠᱚ ᱦᱮᱡ ᱟᱠᱟᱱ, ᱦᱩᱫᱤᱥ ᱵᱤᱪᱟᱹᱨ ᱠᱚ, ᱚᱱᱠᱟᱱᱟᱜ ᱴᱷᱮᱱ᱾ ᱟᱫᱚ ᱟᱹᱰᱤ ᱢᱟᱨᱟᱝ ᱠᱩᱠᱞᱤ ᱠᱟᱱᱟ, ᱟᱹᱰᱤ ᱢᱟᱨᱟᱝ ᱵᱟᱰᱟᱭ ᱡᱚᱝ ᱥᱟᱱᱟ ᱨᱮᱭᱟᱜ ᱠᱟᱛᱷᱟ ᱠᱟᱱᱟ ᱱᱚᱣᱟ ᱫᱚ, ᱦᱮᱸ ᱥᱮ ᱵᱟᱝ? ᱟᱫᱚ ᱥᱟᱹᱨᱤᱜᱮ ᱡᱤᱥᱩ ᱢᱟᱹᱥᱤ ᱚᱱᱮ ᱱᱚᱣᱟ ᱫᱷᱟᱹᱨᱛᱤ ᱨᱮ ᱦᱮᱡ ᱮᱱ, ᱩᱱᱤ ᱫᱚ ᱟᱵᱚ ᱥᱟᱱᱟᱢ ᱠᱟᱹᱭ ᱢᱟᱱᱣᱟ ᱞᱟᱹᱜᱤᱫ, ᱵᱟᱧᱪᱟᱣ ᱵᱚᱱ ᱞᱟᱹᱜᱤᱫ, ᱟᱨ ᱚᱱᱮ ᱡᱟᱭᱡᱩᱜᱽ ᱡᱤᱭᱚᱱ ᱴᱷᱮᱡ ᱤᱫᱤ ᱵᱚᱱ ᱞᱟᱹᱜᱤᱫ᱾ ᱟᱫᱚ ᱫᱮᱞᱟ ᱵᱚᱱ ᱧᱮᱞᱟ ᱟᱨ ᱛᱷᱚᱲᱟ ᱜᱟᱱ, ᱡᱮᱞᱮᱠᱟ ᱮᱦᱚᱵ ᱠᱷᱚᱡ ᱵᱚᱱ ᱧᱮᱞ ᱠᱟᱱ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ, ᱚᱱᱮ ᱥᱮᱨᱢᱟ ᱪᱮᱪᱮᱫᱟᱜ ᱠᱚ, ᱤᱱᱟᱹ ᱠᱟᱛᱮ ᱡᱟᱭᱡᱩᱜᱽ ᱥᱤᱠᱷᱱᱟᱹᱛ ᱠᱚ ᱵᱟᱵᱚᱛ ᱨᱮ ᱚᱱᱮ ᱵᱚᱱ ᱪᱮᱫ ᱠᱮᱫ᱾ ᱟᱨ ᱭᱟᱫ ᱟᱭᱟᱛ ᱦᱚᱸᱵᱚᱱ ᱧᱮᱞ ᱠᱮᱫ, ᱥᱟᱹᱨᱤᱜᱮ ᱟᱹᱰᱤ ᱥᱚᱨᱚᱥ, ᱟᱹᱰᱤ ᱢᱚᱡᱟᱜ ᱜᱮ, ᱚᱱᱮ ᱚᱠᱚᱭᱟᱜ ᱢᱮᱫ ᱦᱚᱸ ᱵᱟᱭ ᱧᱮᱞ ᱟᱠᱟᱫ, ᱵᱟᱝ ᱫᱚ ᱞᱩᱛᱩᱨ ᱦᱚᱸᱭ ᱟᱸᱡᱚᱢ ᱟᱠᱟᱫ, ᱚᱱᱠᱟᱱᱟᱜ ᱠᱚ ᱤᱥᱚᱨ ᱫᱚ ᱪᱮᱠᱟᱭᱮᱫ ᱠᱟᱱᱟᱭ, ᱟᱡᱨᱮᱱ ᱦᱚᱲ ᱠᱚ ᱞᱟᱹᱜᱤᱫ ᱮ ᱛᱮᱭᱟᱨ ᱫᱟ ᱢᱤᱫᱴᱮᱱ ᱴᱷᱟᱹᱭ, ᱚᱱᱮ ᱜᱤᱨᱟᱹᱵᱟᱥᱚᱜ ᱞᱟᱹᱜᱤᱫ ᱢᱮᱱᱮᱫ ᱠᱟᱱᱟ᱾ ᱤᱱᱟᱹ ᱠᱟᱛᱮ ᱵᱚᱱ ᱧᱮᱞ ᱠᱮᱫᱟ, ᱚᱱᱮ ᱜᱚᱡ ᱠᱚᱣᱟᱜ ᱪᱮᱫ ᱵᱷᱟᱹᱜᱽ, ᱪᱮᱫ ᱫᱚᱥᱟ ᱦᱩᱭ ᱫᱟᱲᱮ ᱠᱚᱜᱼᱟ, ᱢᱮᱱᱠᱷᱟᱡ ᱵᱚᱱ ᱪᱮᱫ ᱠᱮᱫᱟ ᱚᱱᱟ ᱦᱚᱸ, ᱡᱟᱦᱟᱸᱭ ᱚᱱᱮ ᱯᱟᱹᱛᱭᱟᱹᱣ ᱠᱟᱱ ᱡᱤᱥᱩ ᱢᱟᱹᱥᱤ ᱨᱮ, ᱩᱱᱤ ᱫᱚ ᱜᱚᱡ ᱞᱮᱱ ᱦᱚᱸ ᱪᱮᱠᱟ, ᱩᱱᱤ ᱫᱚ ᱡᱤᱣᱮᱫ ᱵᱮᱨᱮᱫᱚᱜᱼᱟᱭ᱾ ᱟᱨ ᱚᱱᱟ ᱡᱤᱣᱮᱫ ᱵᱮᱨᱮᱫᱚᱜ ᱠᱷᱟᱡ ᱫᱚ ᱪᱮᱠᱟ ᱞᱟᱹᱜᱤᱫ? ᱡᱟᱭᱡᱩᱜᱽ ᱞᱟᱹᱜᱤᱫ, ᱡᱟᱭᱡᱩᱜᱽ ᱡᱤᱭᱚᱱ ᱞᱟᱹᱜᱤᱫ᱾ ᱩᱱᱤ ᱫᱚ ᱚᱱᱮ 50, 60, 70, 80 ᱵᱚᱪᱷᱚᱨ ᱡᱤᱣᱮᱫ ᱮ ᱛᱟᱦᱮᱸ ᱠᱟᱱᱟ ᱱᱚᱣᱟ ᱫᱷᱟᱹᱨᱛᱤ ᱨᱮ ᱫᱩᱠ ᱛᱮ ᱯᱮᱨᱮᱡ, ᱚᱱᱠᱟᱱᱟᱜ ᱡᱤᱭᱚᱱ ᱞᱟᱹᱜᱤᱫ ᱫᱚ ᱵᱟᱝ᱾ ᱱᱤᱪᱠᱚᱢ ᱦᱟᱢᱮᱥᱟ ᱥᱮ ᱡᱟᱭᱡᱩᱜᱽ ᱡᱤᱭᱚᱱ ᱞᱟᱹᱜᱤᱫ᱾ ᱤᱱᱟᱹ ᱠᱟᱛᱮ ᱱᱟᱣᱟ ᱜᱤᱨᱟᱹᱵᱟᱥᱚᱜ, ᱱᱟᱣᱟ ᱜᱤᱨᱟᱹᱵᱟᱥᱚᱜ ᱫᱚ ᱪᱮᱫ? ᱱᱚᱜᱼᱚ ᱱᱚᱣᱟ ᱫᱷᱟᱹᱨᱛᱤ ᱨᱮ ᱢᱮᱱᱟᱜ ᱵᱚᱱ, ᱚᱱᱮ ᱛᱤᱱᱟᱹᱜ ᱫᱩᱠ ᱦᱟᱨᱠᱮᱛ ᱥᱟᱱᱛᱟᱣ ᱵᱚᱱ ᱡᱚᱢ, ᱚᱱᱟ ᱠᱚ ᱥᱟᱱᱟᱢ ᱦᱤᱲᱤᱧ ᱜᱤᱰᱤ ᱠᱟᱜ ᱦᱩᱭᱩᱜᱼᱟ᱾ ᱚᱱᱟ ᱠᱚᱫᱚ ᱮᱠᱮᱱ ᱥᱩᱠ ᱥᱩᱞᱩᱠ ᱟᱨ ᱨᱟᱹᱥᱠᱟᱹ ᱚᱸᱰᱮ ᱫᱚ ᱦᱩᱭᱩᱜᱼᱟ᱾ ᱚᱱᱮ ᱚᱱᱠᱟᱱᱟᱜ ᱡᱟᱭᱜᱟ ᱫᱚ ᱚᱱᱮ ᱱᱟᱣᱟ ᱜᱤᱨᱟᱹᱵᱟᱥᱚᱜ ᱴᱷᱟᱹᱭ ᱦᱩᱭ ᱫᱟᱲᱮᱭᱟᱜᱼᱟ ᱟᱵᱚ ᱠᱚ ᱞᱟᱹᱜᱤᱫ᱾ ᱤᱱᱟᱹ ᱠᱟᱛᱮ ᱮ ᱢᱮᱱᱮᱫ ᱠᱟᱱ, ᱮᱸᱰᱮ ᱠᱷᱟᱱ ᱵᱚᱱ ᱵᱟᱰᱟᱭᱟ ᱥᱟᱹᱨᱤᱜᱮ ᱛᱤᱱ ᱨᱮᱵᱚᱱ ᱥᱮᱴᱮᱨᱚᱜ ᱠᱟᱱᱟ ᱥᱮᱨᱢᱟ ᱨᱮ, ᱚᱸᱰᱮ ᱜᱮᱵᱚᱱ ᱵᱟᱰᱟᱭ ᱫᱟᱲᱮᱭᱟᱜᱼᱟ ᱥᱟᱱᱟᱢ ᱯᱩᱥᱴᱟᱹᱣ ᱛᱮ᱾ ᱱᱤᱛᱚᱜ ᱫᱚᱵᱚᱱ ᱧᱮᱞ ᱮᱫᱟ ᱫᱷᱩᱸᱫ ᱜᱮ, ᱟᱹᱨᱥᱤ ᱛᱮ ᱥᱟᱯᱷᱟ ᱵᱟᱝ ᱧᱮᱞᱚᱜ ᱠᱟᱱᱟ, ᱢᱤᱫᱴᱮᱡ ᱩᱢᱩᱞ ᱞᱮᱠᱟ ᱵᱚᱱ ᱧᱮᱞᱮᱫ ᱠᱟᱱᱟ᱾ ᱢᱮᱱᱠᱷᱟᱱ ᱚᱱᱮ ᱚᱸᱰᱮ ᱫᱚ ᱪᱤᱠᱟᱹᱭᱟᱵᱚᱱ? ᱵᱟᱰᱟᱭ ᱫᱟᱲᱮᱭᱟᱜ ᱵᱚᱱ ᱥᱟᱱᱟᱢᱟᱜ, ᱦᱮᱸ ᱥᱮ ᱵᱟᱝ? ᱟᱨ ᱤᱱᱟᱹ ᱠᱟᱛᱮ ᱵᱚᱱ ᱪᱮᱫ ᱠᱮᱫᱟ ᱫᱟᱨᱟᱭ ᱠᱟᱱ ᱚᱠᱛᱮ ᱨᱮᱭᱟᱜ ᱥᱠᱩᱞ, ᱚᱱᱟ ᱦᱚᱸ ᱚᱱᱮ ᱥᱟᱱᱟᱢᱟᱜ ᱚᱸᱰᱮ ᱫᱚ ᱯᱩᱥᱴᱟᱹᱜᱼᱟ᱾ ᱩᱱᱤ ᱪᱮᱪᱮᱫ ᱤᱡ ᱮ ᱛᱟᱦᱮᱱᱟ, ᱢᱟᱨᱟᱝ ᱜᱩᱨᱩ ᱚᱱᱮ ᱛᱟᱦᱮᱱ, ᱢᱟᱨᱟᱝ ᱪᱮᱪᱮᱫ ᱤᱡ, ᱚᱱᱮ ᱚᱠᱚᱭ ᱫᱚ ᱟᱭᱟᱜ ᱡᱤᱣᱤ ᱟᱞᱟᱭ ᱠᱮᱫ, ᱚᱸᱰᱮ ᱵᱚᱱ ᱧᱮᱞ ᱞᱮᱠᱷᱟᱱ ᱩᱱᱤᱭᱟᱜ ᱛᱤ ᱨᱮ ᱚᱱᱮ ᱜᱷᱟᱹᱞ, ᱚᱱᱟ ᱦᱚᱸᱵᱚᱱ ᱧᱮᱞ ᱫᱟᱲᱮᱭᱟᱜᱼᱟ, ᱚᱱᱮ ᱡᱟᱸᱜᱟ ᱨᱮ ᱥᱟᱱᱟᱢ ᱚᱱᱟ ᱠᱚᱵᱚᱱ ᱧᱮᱞ ᱫᱟᱲᱮᱭᱟᱜᱼᱟ ᱩᱱᱨᱮ᱾ ᱚᱱᱮ ᱚᱱᱠᱟᱱᱟᱜ ᱥᱠᱩᱞ ᱨᱮ ᱩᱱᱤ ᱪᱮᱫ ᱵᱚᱱᱟ ᱟᱵᱚ᱾ ᱤᱱᱟᱹ ᱠᱟᱛᱮ ᱵᱚᱱ ᱧᱮᱞᱟ, ᱱᱚᱜᱼᱚᱭ ᱢᱩᱪᱟᱹᱫ ᱥᱮᱫ ᱢᱮᱱᱮᱫ ᱠᱟᱱᱟ, ᱱᱚᱣᱟᱧ ᱯᱟᱲᱦᱟᱣ ᱟᱸᱡᱚᱢ ᱢᱮᱱᱮᱫ ᱠᱟᱱ, ᱡᱮᱥᱟᱭᱟ 11 ᱨᱮᱭᱟᱜ ᱱᱚᱰᱮ ᱢᱮᱱᱮᱫ ᱠᱟᱱᱟ, ᱚᱱᱮ ᱚᱱᱟ ᱱᱟᱣᱟ ᱥᱤᱨᱡᱚᱱ, ᱢᱮᱛᱟᱜ ᱢᱮ ᱱᱟᱣᱟ ᱴᱷᱟᱹᱭ, ᱚᱠᱟᱨᱮ ᱵᱚᱱ ᱜᱤᱨᱟᱹᱵᱟᱥᱚᱜ ᱥᱮ ᱫᱷᱚᱨᱚᱢ ᱦᱚᱲ ᱠᱚ ᱛᱟᱦᱮᱱ, ᱢᱮᱱᱮᱫ ᱠᱟᱱᱟᱭ, ᱫᱷᱚᱨᱚᱢ ᱫᱚ ᱩᱱᱤᱭᱟᱜ ᱰᱟᱸᱰᱟ ᱨᱮᱭᱟᱜ ᱯᱟᱴᱷᱮ ᱟᱜ ᱦᱩᱭᱩᱜᱼᱟ, ᱟᱨ ᱯᱟᱹᱛᱭᱟᱹᱣ ᱫᱚ ᱩᱱᱤᱭᱟᱜ ᱫᱩᱠ ᱨᱮᱭᱟᱜ ᱯᱟᱴᱷᱮ ᱟᱜ ᱜᱮ᱾ ᱦᱩᱸᱰᱟᱹᱲ ᱫᱚ ᱵᱷᱤᱰᱤ ᱦᱚᱯᱚᱱ ᱛᱩᱞᱩᱡ ᱮ ᱵᱟᱥᱟᱜᱼᱟ, ᱟᱨ ᱛᱟᱹᱨᱩᱵ ᱫᱚ ᱢᱮᱨᱚᱢ ᱦᱚᱯᱚᱱ ᱛᱩᱞᱩᱡ ᱮ ᱵᱩᱨᱩᱢᱚᱜᱼᱟ, ᱟᱨ ᱢᱤᱦᱩ ᱟᱨ ᱫᱷᱟᱹᱪᱨᱤ ᱠᱩᱞ ᱟᱨ ᱞᱚᱜᱱᱚ ᱫᱟᱢᱠᱚᱢ ᱫᱚ ᱢᱤᱫ ᱛᱮᱜᱮ, ᱟᱨ ᱢᱤᱫᱴᱮᱱ ᱦᱩᱰᱤᱧ ᱜᱤᱫᱽᱨᱟᱹ ᱫᱚ ᱩᱱᱠᱩᱭ ᱜᱩᱯᱤ ᱠᱚᱣᱟ᱾ ᱱᱚᱜᱼᱚ ᱱᱚᱣᱟ ᱠᱟᱛᱷᱟ ᱛᱤᱱᱟᱹᱜ ᱵᱚᱱ ᱜᱟᱞᱢᱟᱨᱟᱜ ᱠᱷᱟᱡ ᱫᱚ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ ᱠᱟᱱ ᱜᱮᱭᱟ᱾ ᱚᱱᱮ ᱚᱱᱟ ᱥᱮᱨᱢᱟ, ᱚᱱᱮ ᱱᱟᱣᱟ ᱥᱤᱨᱡᱚᱱ, ᱚᱱᱮ ᱢᱮᱱᱮᱫ ᱠᱟᱱ ᱡᱚ ᱢᱮᱫ ᱦᱚᱸ ᱵᱟᱭ ᱧᱮᱞ ᱠᱟᱜ, ᱞᱩᱛᱩᱨ ᱦᱚᱸ ᱵᱟᱭ ᱟᱸᱡᱚᱢ ᱠᱟᱜ, ᱚᱱᱟ ᱨᱮᱜᱮ ᱱᱚᱣᱟ ᱛᱷᱚᱲᱟ ᱜᱟᱱ ᱵᱤᱵᱚᱨᱚᱱ ᱵᱚᱱ ᱧᱟᱢᱮᱫ ᱠᱟᱱᱟ᱾ ᱚᱱᱟ ᱨᱮᱜᱮ ᱱᱟᱥᱮᱭᱟᱜ ᱚᱱᱟ ᱢᱤᱫ ᱡᱷᱟᱞᱟᱠ ᱚᱱᱟ ᱱᱚᱰᱮ ᱨᱚᱲ ᱵᱚᱱ ᱟᱸᱡᱚᱢᱮᱫ ᱠᱟᱱᱟ᱾ ᱢᱮᱱᱮᱫ ᱠᱟᱱᱟ ᱢᱤᱫᱴᱮᱱ ᱦᱩᱰᱤᱧ ᱜᱤᱫᱽᱨᱟᱹ ᱫᱚ ᱩᱱᱠᱩ ᱪᱤᱠᱟ ᱠᱚᱣᱟᱭ? ᱜᱩᱯᱤ ᱠᱚᱣᱟᱭ᱾ ᱱᱚᱜᱼᱚ ᱱᱟ ᱠᱟᱹᱭ ᱫᱷᱟᱹᱨᱛᱤ ᱨᱮ ᱪᱮᱫ ᱚᱱᱟ ᱠᱚ ᱦᱩᱭ ᱫᱟᱲᱮᱭᱟᱜᱼᱟ? ᱦᱮᱸ? ᱛᱮᱦᱮᱧ ᱢᱤᱫᱴᱮᱱ ᱫᱷᱟᱹᱪᱨᱤ ᱠᱩᱞ ᱵᱚᱱ ᱧᱮᱞ ᱞᱮᱠᱷᱟᱱ ᱪᱤᱠᱟᱹᱜ ᱵᱚᱱ? ᱫᱟᱹᱲ ᱵᱚᱱ᱾ ᱟᱨ ᱩᱱᱤ ᱦᱚᱸᱭ ᱞᱟᱜᱟ ᱵᱚᱱᱟ᱾ ᱢᱮᱱᱠᱷᱟᱱ ᱚᱸᱰᱮ ᱫᱚ ᱪᱮᱫ? ᱜᱟᱛᱮ᱾ ᱮᱱᱛᱮᱫ ᱥᱟᱱᱟᱢ ᱦᱚᱲᱟᱜ ᱢᱚᱱ ᱚᱱᱛᱚᱨ ᱨᱮ ᱤᱥᱥᱚᱨᱟᱜ ᱵᱟᱰᱟᱭ, ᱤᱥᱥᱚᱨᱟᱜ ᱟᱹᱠᱤᱞ, ᱤᱥᱥᱚᱨᱟᱜ ᱫᱩᱞᱟᱹᱲ ᱛᱮ ᱯᱮᱨᱮᱡ ᱛᱟᱦᱮᱱᱟ᱾ ᱚᱱᱟᱛᱮ ᱚᱠᱚᱭ ᱦᱚᱸ ᱢᱤᱫ ᱮᱴᱟᱜ ᱠᱚᱫᱚ ᱵᱟᱠᱚ ᱦᱟᱹᱱ ᱠᱚᱣᱟ ᱚᱸᱰᱮ ᱫᱚ᱾ ᱮᱱᱛᱮ ᱠᱟᱹᱭ ᱨᱮᱭᱟᱜ ᱪᱮᱫ ᱱᱟ ᱧᱩᱛᱩᱢ ᱜᱮ ᱵᱟᱝ ᱛᱟᱦᱮᱱᱟ ᱚᱸᱰᱮ ᱫᱚ᱾ ᱢᱮᱱᱮᱫ ᱠᱟᱱᱟᱭ, ᱜᱟᱹᱭ ᱟᱨ ᱵᱟᱱᱟ ᱫᱚ ᱢᱤᱫ ᱛᱮᱠᱤᱱ ᱟᱹᱛᱤᱧᱟ᱾ ᱩᱱᱠᱤᱱ ᱨᱮᱱ ᱦᱚᱯᱚᱱ ᱠᱚᱫᱚ ᱢᱤᱫ ᱨᱮᱜᱮ ᱠᱚ ᱵᱩᱨᱩᱢᱚᱜᱼᱟ᱾ ᱟᱨ ᱫᱷᱟᱹᱪᱨᱤ ᱠᱩᱞ ᱫᱚ ᱰᱟᱝᱨᱟ ᱞᱮᱠᱟ ᱵᱩᱥᱩᱵ ᱮ ᱡᱚᱢᱟ᱾ ᱱᱤᱛ ᱦᱚᱸ ᱵᱚᱞᱮ ᱟᱹᱰᱤ ᱦᱩᱫᱤᱥ ᱨᱮᱭᱟᱜ ᱠᱟᱛᱷᱟ ᱠᱟᱱᱟ ᱱᱚᱣᱟ ᱫᱚ, ᱦᱮᱸ ᱥᱮ ᱵᱟᱝ? ᱦᱮᱸ? ᱢᱮᱱᱮᱫ ᱠᱟᱱᱟ ᱫᱷᱟᱹᱪᱨᱤ ᱠᱩᱞ ᱫᱚ ᱰᱟᱝᱨᱟ ᱞᱮᱠᱟ ᱪᱮᱫ ᱮ ᱡᱚᱢᱟ? ᱵᱩᱥᱩᱵ ᱮ ᱡᱚᱢᱟ᱾ ᱦᱮᱸ? ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱱᱩᱱᱩ ᱜᱤᱫᱽᱨᱟᱹ ᱫᱚ ᱠᱟᱹᱨᱤ ᱱᱟᱹᱝᱜᱤᱧ ᱨᱮᱭᱟᱜ ᱵᱷᱩᱜᱟᱹᱜ ᱴᱷᱮᱱᱮ ᱮᱱᱮᱡ ᱡᱚᱝᱟ, ᱟᱨ ᱱᱩᱱᱩ ᱵᱟᱹᱜᱤ ᱜᱤᱫᱽᱨᱟᱹ ᱫᱚ ᱟᱭᱟᱝ ᱵᱤᱧ ᱨᱮᱭᱟᱜ ᱵᱷᱩᱜᱟᱹᱜ ᱮ ᱥᱩᱜᱟ᱾ ᱵᱟᱠᱚ ᱦᱟᱹᱦᱟᱹᱱᱟ, ᱵᱟᱠᱚ ᱱᱚᱱᱚᱥᱴᱚᱣᱟ ᱜᱚᱴᱟ ᱤᱧᱟᱜ ᱥᱚᱱᱚᱛ ᱵᱩᱨᱩ ᱨᱮ᱾ ᱮᱱᱛᱮ ᱫᱷᱟᱹᱨᱛᱤ ᱫᱚ ᱯᱨᱚᱵᱷᱩ ᱨᱮᱭᱟᱜ ᱵᱟᱰᱟᱭ ᱛᱮ ᱯᱮᱨᱮᱡ ᱟᱠᱟᱱ ᱛᱟᱦᱮᱱᱟ, ᱫᱟᱜ ᱡᱟᱞᱟᱯᱩᱨᱤᱭᱮ ᱯᱮᱨᱮᱡ ᱮᱫ ᱞᱮᱠᱟᱜᱮ᱾ ᱧᱮᱞ ᱫᱟᱵᱚᱱ ᱛᱤᱱᱟᱹᱜ ᱯᱩᱥᱴᱟᱹᱣ ᱛᱮ ᱱᱚᱰᱮ ᱢᱮᱱᱮᱫ ᱠᱟᱱᱟ, ᱚᱱᱟ ᱢᱟᱨᱟᱝ ᱟᱸᱥ, ᱚᱱᱮ ᱡᱟᱭᱡᱩᱜᱽ ᱡᱤᱭᱚᱱ, ᱚᱸᱰᱮ ᱠᱚᱭᱚᱜ ᱦᱚᱨ ᱨᱮ ᱢᱮᱱᱟᱜ ᱵᱚᱱ, ᱤᱥᱥᱚᱨᱟᱜ ᱵᱟᱰᱟᱭ ᱛᱮ ᱢᱤᱢᱤᱫ ᱢᱟᱱᱣᱟ ᱠᱚ ᱚᱸᱰᱮ ᱚᱠᱟᱴᱟᱜ ᱱᱟᱣᱟ ᱥᱤᱨᱡᱚᱱ ᱨᱮᱠᱚ ᱛᱟᱦᱮᱱ ᱫᱚ ᱯᱮᱨᱮᱡ ᱛᱟᱦᱮᱱᱟ, ᱡᱟᱞᱟᱯᱩᱨᱤ ᱨᱮ ᱫᱟᱜ ᱢᱮᱱᱟᱜ ᱞᱮᱠᱟ, ᱚᱱᱮ ᱚᱱᱠᱟ ᱤᱥᱥᱚᱨᱟᱜ ᱫᱩᱞᱟᱹᱲ, ᱤᱥᱥᱚᱨᱟᱜ ᱟᱹᱠᱤᱞ, ᱚᱱᱟᱛᱮ ᱢᱤᱢᱤᱫ ᱦᱚᱲ ᱫᱚ ᱯᱮᱨᱮᱡ ᱠᱚ ᱛᱟᱦᱮᱱᱟ, ᱚᱱᱟᱛᱮ ᱵᱟᱠᱚ ᱦᱟᱹᱦᱟᱹᱱᱟ, ᱮᱠᱮᱱ ᱤᱥᱥᱚᱨᱟᱜ ᱫᱩᱞᱟᱹᱲ ᱜᱮ ᱛᱟᱦᱮᱱᱟ ᱢᱤᱢᱤᱫ ᱠᱚᱣᱟᱜ ᱢᱚᱱᱮ ᱚᱱᱛᱚᱨ ᱨᱮ᱾ ᱟᱫᱚ ᱚᱱᱮ ᱚᱱᱠᱟᱱᱟᱜ ᱥᱤᱨᱡᱚᱱ, ᱚᱱᱮ ᱚᱱᱠᱟᱱᱟᱜ ᱴᱷᱟᱹᱭ ᱞᱟᱹᱜᱤᱫ ᱟᱵᱚ ᱫᱚᱵᱚᱱ ᱥᱟᱯᱲᱟᱜ ᱠᱟᱱᱟ᱾ ᱢᱮᱱᱮᱫ ᱠᱟᱱ ᱱᱚᱰᱮ, ᱚᱱᱟ ᱴᱷᱟᱹᱭ ᱫᱚ ᱢᱤᱫᱴᱮᱱ ᱟᱹᱰᱤ ᱜᱮ ᱟᱹᱰᱤ ᱢᱚᱡᱽ ᱧᱮᱞᱚᱜ ᱨᱮᱦᱚᱸ ᱦᱩᱭᱩᱜᱼᱟ, ᱥᱟᱯᱷᱟ ᱱᱤᱨᱚᱞᱟ ᱛᱟᱦᱮᱱᱟ᱾ ᱜᱟᱰᱟ ᱫᱟᱜ ᱡᱩᱫᱤ ᱵᱚᱱ ᱧᱮᱞ ᱠᱷᱟᱱ, ᱚᱱᱟ ᱫᱚ ᱨᱤᱨᱤᱢ ᱨᱤᱨᱤᱢ, ᱦᱮᱸ, ᱢᱚᱡᱽ ᱜᱮ ᱛᱟᱦᱮᱱᱟ᱾ ᱟᱵᱚ ᱧᱮᱞ ᱞᱮᱠᱷᱟᱡ ᱪᱟᱥ ᱠᱚᱦᱚᱸ ᱚᱸᱰᱮ ᱫᱚ ᱵᱚᱞᱮ ᱦᱟᱹᱨᱭᱟᱹᱲ ᱜᱮ ᱧᱮᱞᱚᱜᱼᱟ ᱚᱸᱰᱮ ᱫᱚ᱾ ᱢᱮᱱᱮᱫ ᱠᱟᱱᱟ, ᱤᱱᱟᱹ ᱠᱟᱛᱮ ᱫᱟᱨᱮ ᱠᱚᱦᱚᱸ ᱮᱠᱟᱞ ᱟᱹᱰᱤ ᱢᱚᱡᱽ ᱞᱟᱲᱟᱜᱼᱟ ᱦᱚᱭ ᱛᱮ, ᱦᱤᱸᱥᱤᱫ ᱦᱚᱭ ᱛᱮ, ᱦᱮᱸ, ᱟᱨ ᱚᱸᱰᱮ ᱵᱚᱱ ᱧᱮᱞᱟ ᱢᱤᱫᱴᱮᱱ ᱡᱷᱟᱨᱱᱟ ᱵᱚᱱ ᱧᱮᱞᱟ ᱚᱸᱰᱮ, ᱚᱱᱮ ᱫᱟᱜ ᱟᱹᱛᱩᱜ ᱠᱟᱱ᱾ ᱟᱨ ᱚᱸᱰᱮᱱᱟᱜ ᱱᱟᱜᱽᱨᱟᱦᱟ ᱫᱚ ᱮᱠᱫᱚᱢ ᱡᱷᱟᱞᱠᱟᱣᱟᱭ ᱢᱮᱱᱮᱫ ᱠᱟᱱᱟ᱾ ᱟᱨ ᱚᱸᱰᱮ ᱚᱠᱚᱭ ᱠᱚ ᱥᱮᱨᱮᱧ ᱫᱩᱨᱟᱹᱝ, ᱩᱱᱠᱩ ᱫᱚ ᱯᱤᱬᱤᱫ ᱯᱤᱬᱤᱫ ᱯᱩᱸᱰ ᱠᱤᱪᱨᱤᱡ ᱛᱮᱠᱚ ᱥᱟᱡᱽ ᱠᱚᱜᱼᱟ᱾ ᱚᱱᱮ ᱚᱱᱟ ᱠᱟᱱᱟ ᱥᱮᱨᱢᱟ ᱨᱮᱭᱟᱜ ᱚᱲᱟᱜ ᱫᱚ᱾ ᱟᱨ ᱚᱱᱟᱛᱮ ᱢᱮᱱᱮᱫ ᱠᱟᱱᱟ, ᱥᱟᱹᱨᱤᱜᱮ ᱚᱱᱮ ᱚᱱᱟ ᱴᱷᱟᱹᱭ ᱫᱚ ᱩᱱᱤ ᱵᱮᱱᱟᱣᱟ, ᱚᱠᱚᱭ ᱞᱮᱠᱟ ᱫᱚ ᱟᱨ ᱚᱠᱚᱭ ᱵᱟᱠᱚ ᱦᱩᱭ ᱫᱟᱲᱮᱭᱟᱜ᱾ ᱩᱱᱤ ᱟᱡ ᱢᱚᱛᱚ ᱜᱮ ᱚᱱᱠᱟᱱᱟᱜ ᱴᱷᱟᱹᱭ ᱫᱚᱭ ᱵᱮᱱᱟᱣ ᱫᱟᱲᱮᱭᱟᱜᱼᱟ, ᱢᱮᱛᱟᱜ ᱢᱮ ᱤᱥᱚᱨ ᱵᱟᱵᱟ᱾ ᱩᱱᱤᱭᱟᱜ ᱠᱟᱹᱢᱤ ᱫᱚ ᱚᱠᱚᱭ ᱵᱟᱠᱚ ᱱᱚᱠᱚᱞ ᱫᱟᱲᱮᱭᱟᱜᱼᱟ ᱚᱱᱟ ᱴᱷᱟᱹᱭ ᱨᱮᱫᱚ᱾ ᱩᱱᱤ ᱟᱡ ᱛᱮᱜᱮ ᱢᱟᱨᱟᱝ ᱠᱟᱹᱨᱤᱜᱚᱞ ᱠᱟᱱᱟᱭ, ᱢᱟᱨᱟᱝ ᱵᱮᱵᱮᱱᱟᱭᱤᱡ ᱠᱟᱱᱟᱭ᱾ ᱚᱱᱮ ᱦᱟᱦᱟᱲᱟ ᱞᱮᱠᱟᱛᱮ ᱵᱮᱱᱟᱣ, ᱮᱠᱮᱱ ᱧᱮᱞ ᱛᱮᱜᱮ ᱟᱵᱚ ᱫᱚᱵᱚᱱ ᱦᱟᱦᱟᱲᱟᱜ ᱟᱨ ᱵᱚᱱ ᱵᱷᱟᱲᱚᱜ ᱟᱵᱚ ᱫᱚ᱾ ᱢᱮᱱᱮᱫ ᱠᱟᱱᱟ, ᱩᱱᱤ ᱞᱮᱠᱟᱱ ᱠᱚᱫᱚ ᱵᱟᱠᱚ ᱦᱩᱭ ᱫᱟᱲᱮᱭᱟᱜᱼᱟ᱾ ᱚᱱᱟᱛᱮ ᱮᱠᱮᱱ ᱟᱵᱚ ᱫᱚᱵᱚᱱ ᱦᱩᱫᱤᱥ ᱠᱮᱭᱟ ᱵᱚᱱ ᱱᱤᱛᱚᱜ ᱱᱚᱣᱟ ᱫᱷᱟᱹᱨᱛᱤ ᱨᱮ, ᱮᱠᱮᱱ ᱵᱚᱱ ᱢᱤᱫ ᱜᱷᱟᱹᱲᱤ ᱞᱟᱹᱜᱤᱫ ᱵᱚᱱ ᱧᱮᱞ ᱠᱮᱭᱟ ᱟᱹᱨᱥᱤ ᱨᱮ ᱞᱮᱠᱟ, ᱟᱨ ᱚᱱᱟ ᱫᱚ ᱵᱟᱝ ᱯᱩᱥᱴᱟᱹᱜᱼᱟ ᱛᱤᱱ ᱫᱷᱟᱹᱵᱤᱡ ᱚᱸᱰᱮ ᱵᱟᱵᱚᱱ ᱥᱮᱴᱮᱨᱚᱜ᱾ ᱟᱫᱚ ᱚᱱᱮ ᱚᱱᱠᱟᱱᱟᱜ ᱴᱷᱟᱹᱭ ᱟᱵᱚ ᱞᱟᱹᱜᱤᱫ ᱛᱮᱭᱟᱨᱮᱫ ᱠᱟᱱ, ᱢᱮᱱᱮᱫ ᱠᱟᱱᱟᱭ, ᱟᱵᱚ ᱢᱤᱢᱤᱫ ᱠᱚ ᱱᱚᱣᱟ ᱫᱷᱟᱹᱨᱛᱤ ᱨᱮ ᱢᱮᱱᱟᱜ ᱵᱚᱱ, ᱟᱵᱚ ᱡᱩᱫᱤ ᱚᱱᱟ ᱥᱮᱫ ᱵᱚᱱ ᱢᱚᱱᱮᱭᱟᱜ ᱠᱟᱱ ᱠᱷᱟᱡ, ᱤᱥᱚᱨᱟᱜ ᱴᱷᱟᱹᱭ ᱨᱮ ᱪᱟᱞᱟᱜ ᱞᱟᱹᱜᱤᱫ, ᱟᱵᱚ ᱫᱚ ᱢᱤᱫ ᱫᱤᱱ ᱚᱱᱟ ᱯᱟᱨᱟᱫᱮᱥ ᱨᱮᱵᱚᱱ ᱦᱩᱭᱩᱜᱼᱟ᱾ ᱟᱵᱚ ᱫᱚ ᱚᱸᱰᱮ ᱫᱚ ᱠᱟᱹᱭ ᱨᱮᱭᱟᱜ ᱧᱩᱛᱩᱢ ᱵᱟᱹᱱᱩᱜ, ᱮᱠᱮᱱ ᱤᱥᱚᱨ, ᱫᱷᱚᱨᱚᱢ ᱦᱚᱲ, ᱩᱱᱤ ᱨᱮᱱ ᱦᱚᱲ, ᱚᱱᱮ ᱠᱚ ᱵᱟᱧᱪᱟᱣ ᱟᱠᱟᱱ, ᱩᱱᱠᱩ ᱜᱮᱠᱚ ᱛᱟᱦᱮᱱᱟ᱾ ᱮᱠᱮᱱ ᱤᱥᱚᱨ ᱠᱚ ᱥᱮᱨᱮᱧ ᱟᱨ ᱠᱚ ᱚᱬᱦᱮᱭᱟ᱾ ᱱᱤᱭᱟᱹ ᱠᱚ ᱢᱮᱱᱟ ᱥᱤᱧ ᱪᱷᱟᱹᱴᱩᱵ, ᱦᱚᱥᱟᱱᱟ, ᱦᱟᱞᱮᱞᱩᱭᱟ, ᱤᱥᱚᱨ ᱜᱮ ᱥᱟᱨᱦᱟᱣ ᱠᱚᱜ ᱢᱟ᱾ ᱢᱟᱱᱚᱛᱟᱱ ᱵᱚᱭᱦᱟ ᱢᱤᱥᱨᱟ, ᱫᱮ ᱚᱱᱮ ᱚᱱᱟ ᱴᱷᱟᱹᱭ ᱞᱟᱹᱜᱤᱫ ᱵᱚᱱ ᱪᱤᱠᱟᱹᱜ ᱵᱚᱱ, ᱥᱟᱯᱲᱟᱜ ᱵᱚᱱ, ᱟᱨ ᱮᱴᱟᱜ ᱠᱚᱦᱚᱸ ᱵᱚᱱ ᱥᱟᱯᱲᱟᱣ ᱠᱚ᱾ ᱮᱱᱛᱮ ᱤᱥᱚᱨ ᱫᱚ ᱵᱟᱭ ᱠᱷᱚᱡᱚᱜ ᱠᱟᱱ ᱢᱟᱱᱣᱟ ᱱᱚᱥᱴᱚᱜ᱾ ᱟᱵᱚ ᱢᱟᱨᱟᱝ ᱠᱟᱹᱢᱤᱭ ᱮᱢ ᱟᱠᱟᱫ ᱵᱚᱱ, ᱢᱩᱪᱟᱹᱫ ᱪᱮᱦᱟᱣᱱᱟ ᱱᱚᱣᱟ ᱫᱷᱟᱹᱨᱛᱤ ᱨᱮ ᱮᱢᱟ ᱠᱚ ᱞᱟᱹᱜᱤᱫ, ᱡᱮ ᱚᱱᱮ ᱚᱱᱟ ᱫᱟᱨᱟ ᱠᱟᱱ ᱢᱟᱨᱟᱝ ᱥᱮ ᱱᱟᱣᱟ ᱥᱤᱨᱡᱚᱱ ᱞᱟᱹᱜᱤᱫ ᱚᱱᱮ ᱤᱥᱚᱨ ᱦᱚᱲ ᱠᱚ ᱦᱩᱭ ᱫᱟᱲᱮᱭᱟᱜ᱾ ᱚᱱᱟᱛᱮ ᱮᱠᱮᱱ ᱟᱵᱚ ᱢᱚᱛᱚ ᱫᱚ ᱟᱞᱚᱵᱚᱱ ᱥᱟᱯᱲᱟᱜ, ᱵᱤᱪᱠᱚᱢ ᱟᱨᱦᱚᱸ ᱵᱚᱱ ᱥᱟᱯᱲᱟᱣ ᱠᱚ᱾ ᱫᱮ ᱱᱚᱜᱼᱚ ᱱᱚᱣᱟ ᱠᱩᱨᱩᱢᱩᱴᱩ ᱛᱟᱦᱮᱱ ᱛᱟᱵᱚᱱ ᱢᱟ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱟᱨ ᱛᱮᱦᱮᱧᱟᱜ ᱯᱟᱴ ᱨᱮ ᱯᱟᱥᱮᱡ ᱵᱚᱱ ᱵᱩᱡᱷᱟᱹᱣ ᱠᱮᱫᱟ ᱰᱷᱮᱨ ᱠᱟᱛᱷᱟ ᱠᱚ, ᱮᱱ ᱨᱮᱦᱚᱸ ᱚᱱᱠᱟ ᱠᱩᱠᱞᱤ ᱠᱚ ᱥᱟᱨᱮᱡ ᱠᱟᱱ ᱠᱷᱟᱡ, ᱚᱱᱟ ᱪᱮᱴ ᱵᱚᱠᱥ ᱨᱮ, ᱤᱭᱩᱴᱤᱭᱩᱵᱽ ᱨᱮ, ᱥᱮ ᱚᱱᱟ ᱠᱩᱠᱞᱤ, ᱚᱱᱟ ᱱᱚᱢᱵᱚᱨ ᱦᱮᱱᱟᱜ, ᱯᱷᱳᱱ ᱱᱚᱢᱵᱚᱨ ᱡᱳᱜᱟᱡᱳᱜᱽ ᱫᱟᱲᱮᱭᱟᱜᱼᱟ᱾ ᱟᱨ ᱟᱯᱮᱭᱟᱜ ᱠᱩᱠᱞᱤ ᱯᱮ ᱫᱚᱦᱚ ᱫᱟᱲᱮᱭᱟᱜᱼᱟ, ᱡᱮᱢᱚᱱ ᱟᱞᱮ ᱥᱮᱱ ᱠᱷᱚᱱ ᱚᱱᱟ ᱨᱚᱲ ᱨᱩᱣᱟᱹᱲ ᱞᱮ ᱮᱢ ᱫᱟᱲᱮᱭᱟᱜ᱾ ᱟᱨ ᱢᱤᱫ ᱫᱚᱢ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱮᱞᱟ ᱵᱚᱱ ᱢᱩᱪᱟᱹᱫ ᱨᱮᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱢᱟᱭᱟᱛᱮ ᱯᱮᱨᱮᱡ, ᱟᱢ ᱫᱚ ᱡᱤᱣᱮᱫ ᱤᱥᱚᱨ ᱠᱟᱱᱟᱢ᱾ ᱟᱥᱟᱢ ᱵᱟᱲᱮᱢ ᱫᱩᱞᱟᱹᱲ ᱟᱠᱟᱫ ᱞᱮᱭᱟ ᱟᱞᱮ ᱢᱤᱫ ᱠᱚ᱾ ᱟᱞᱮ ᱫᱚ ᱠᱟᱹᱭᱟᱱ ᱢᱟᱱᱣᱟ ᱠᱟᱱ ᱨᱮᱦᱚᱸ ᱯᱨᱚᱵᱷᱩ, ᱟᱢ ᱫᱚᱢ ᱫᱟᱭᱟ ᱟᱠᱟᱫ ᱞᱮᱭᱟ᱾ ᱟᱨ ᱚᱱᱟ ᱛᱮᱜᱮ ᱡᱤᱣᱮᱫ ᱮᱢ ᱫᱚᱦᱚ ᱟᱠᱟᱫ ᱞᱮᱭᱟ ᱛᱮᱦᱮᱧ ᱫᱷᱟᱹᱵᱤᱡ ᱯᱨᱚᱵᱷᱩ, ᱡᱮᱢᱚᱱ ᱟᱢᱟᱜ ᱥᱚᱨᱚᱥ ᱜᱩᱱ ᱠᱚᱞᱮ ᱥᱚᱫᱚᱨ ᱫᱟᱲᱮᱭᱟᱜ, ᱟᱢᱟᱜ ᱠᱟᱛᱷᱟ ᱠᱚᱞᱮ ᱞᱟᱹᱭ ᱡᱟᱹᱦᱤᱨ ᱫᱟᱲᱮᱭᱟᱜ ᱯᱨᱚᱵᱷᱩ ᱤᱥᱚᱨ᱾ ᱟᱨ ᱚᱱᱠᱟ ᱞᱮᱠᱟᱛᱮ ᱚᱱᱮ ᱱᱟᱣᱟ ᱥᱤᱨᱡᱚᱱ, ᱱᱟᱣᱟ ᱥᱮᱨᱢᱟ, ᱱᱟᱣᱟ ᱜᱤᱨᱟᱹᱵᱟᱹᱥᱟᱜ ᱴᱷᱟᱹᱭ ᱚᱱᱮᱢ ᱛᱮᱭᱟᱨᱮᱫ ᱠᱟᱱ ᱯᱨᱚᱵᱷᱩ ᱤᱥᱚᱨ, ᱚᱱᱟ ᱴᱷᱟᱹᱭ ᱨᱮ ᱡᱮᱢᱚᱱ ᱟᱹᱰᱤ ᱟᱭᱢᱟ ᱦᱚᱲ ᱞᱮ ᱦᱩᱭ ᱫᱟᱲᱮᱭᱟᱜ᱾ ᱵᱟᱵᱟ ᱤᱥᱚᱨ, ᱟᱢ ᱫᱚ ᱟᱹᱰᱤ ᱢᱟᱨᱟᱝ ᱠᱟᱹᱢᱤᱢ ᱮᱢ ᱟᱠᱟᱫ ᱞᱮᱭᱟ, ᱡᱮᱢᱚᱱ ᱱᱚᱜᱼᱚ ᱱᱚᱣᱟ ᱵᱷᱟᱹᱜᱤ ᱠᱟᱛᱷᱟ, ᱵᱷᱟᱹᱜᱤ ᱥᱚᱢᱵᱟᱫ ᱞᱮ ᱦᱟᱹᱴᱤᱧ ᱫᱟᱲᱮᱭᱟᱜ, ᱟᱨ ᱚᱱᱠᱟ ᱞᱮᱠᱟᱛᱮ ᱥᱟᱱᱟᱢ ᱦᱚᱲ ᱵᱟᱧᱪᱟᱜ ᱨᱮᱭᱟᱜ ᱟᱹᱛ ᱟᱨ ᱚᱯᱥᱚᱨ ᱠᱚ ᱧᱟᱢ ᱫᱟᱲᱮᱭᱟᱜ᱾ ᱯᱨᱚᱵᱷᱩ ᱤᱥᱚᱨ, ᱟᱞᱚ ᱠᱚ ᱯᱟᱱᱫᱚᱞᱚᱜ ᱱᱚᱜᱼᱚ ᱱᱚᱣᱟ ᱵᱟᱧᱪᱟᱣ ᱠᱷᱚᱱ ᱫᱚ᱾ ᱱᱤᱡᱠᱚᱢ ᱟᱢᱮᱢ ᱟᱥᱚᱜ ᱠᱟᱱ ᱡᱮ ᱟᱹᱰᱤ ᱦᱚᱲ ᱟᱢᱟᱜ ᱨᱟᱡᱽ ᱨᱮᱠᱚ ᱥᱮᱴᱮᱨᱚᱜ, ᱯᱨᱚᱵᱷᱩ ᱤᱥᱚᱨ᱾ ᱛᱚ ᱚᱱᱟᱛᱮ ᱟᱞᱮ ᱢᱤᱢᱤᱫ ᱠᱚᱢ ᱜᱚᱲᱚ ᱞᱮᱭᱟ, ᱯᱨᱚᱵᱷᱩ ᱤᱥᱚᱨ, ᱟᱢᱟᱜ ᱠᱟᱛᱷᱟ ᱡᱟᱹᱦᱤᱨ ᱞᱟᱹᱜᱤᱫ᱾ ᱟᱨ ᱞᱮ ᱠᱚᱭᱮᱜ ᱠᱟᱱ ᱱᱚᱣᱟ ᱚᱠᱛᱮ ᱛᱤᱱᱟᱹᱜ ᱦᱚᱲ ᱛᱮᱦᱮᱧ ᱱᱚᱜᱼᱚ ᱱᱚᱣᱟ ᱯᱟᱴ ᱠᱚ ᱪᱮᱫ ᱮᱫ ᱠᱟᱱ, ᱥᱮᱠᱚ ᱟᱸᱡᱚᱢᱮᱫ ᱠᱟᱱ, ᱟᱨ ᱡᱩᱫᱟᱹ ᱡᱩᱫᱟᱹ ᱡᱟᱭᱜᱟ ᱠᱷᱚᱱ, ᱥᱩᱨ ᱥᱟᱺᱜᱤᱧ ᱠᱷᱚᱱ, ᱯᱨᱚᱵᱷᱩ, ᱩᱱᱠᱩ ᱦᱚᱸ ᱜᱚᱲᱚ ᱨᱮ ᱵᱷᱚᱨ ᱠᱚ ᱢᱮ, ᱡᱮᱢᱚᱱ ᱩᱱᱠᱩ ᱦᱚᱸ ᱠᱚ ᱥᱟᱯᱲᱟᱣ ᱫᱟᱲᱮ ᱠᱚ, ᱟᱠᱚ ᱦᱚᱸᱠᱚ ᱥᱟᱯᱲᱟᱜ, ᱟᱨ ᱚᱱᱠᱟ ᱞᱮᱠᱟᱛᱮ ᱥᱟᱱᱟᱢ ᱠᱚ ᱟᱢᱟᱜ ᱨᱟᱡᱽ ᱨᱮᱞᱮ ᱥᱮᱴᱮᱨ ᱫᱟᱲᱮᱭᱟᱜ, ᱟᱨ ᱟᱢ ᱜᱮᱞᱮ ᱥᱟᱨᱦᱟᱣ ᱟᱨ ᱞᱮ ᱚᱬᱦᱮ ᱥᱟᱨᱦᱟᱣ ᱫᱟᱲᱮᱭᱟᱢ᱾ ᱟᱞᱮ ᱠᱟᱹᱭᱟᱱ ᱢᱟᱱᱣᱟ ᱠᱟᱱᱟᱞᱮ, ᱟᱞᱮᱭᱟᱜ ᱢᱤᱫ ᱯᱟᱯ ᱫᱳᱥ ᱠᱚᱢ ᱤᱠᱟᱹ ᱠᱟᱜ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱟᱵᱚᱨᱮᱱ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱠᱚ ᱠᱟᱱᱟ, ᱪᱮᱫᱟᱜ ᱡᱮ ᱟᱵᱚ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ᱾ ᱟᱨ ᱟᱯᱮ ᱥᱟᱱᱟᱢ ᱠᱚᱦᱚᱸ ᱟᱹᱰᱤ ᱟᱭᱢᱟ ᱥᱟᱨᱦᱟᱣ ᱤᱧ ᱮᱢᱟᱯᱮ ᱠᱟᱱᱟ᱾ ᱟᱫᱚ ᱫᱟᱨᱟ ᱠᱟᱱ ᱱᱟᱣᱟ ᱵᱚᱪᱷᱚᱨ ᱨᱮᱭᱟᱜ ᱯᱟᱹᱦᱤᱞ ᱦᱟᱯᱛᱟ ᱨᱮᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾